ᱚᱠᱚᱭ ᱡᱩᱜᱤ ᱦᱚᱸ ᱟᱢᱟᱜ ᱪᱷᱟᱴᱠᱟ ᱨᱮᱧ ᱛᱤᱸᱜᱩ ᱟᱠᱟᱱ᱾ ᱮ ᱡᱤᱥᱩ, ᱤᱧ ᱫᱚ ᱚᱠᱚᱭ ᱡᱩᱜᱤ ᱦᱚᱸ ᱟᱢᱟᱜ ᱪᱷᱟᱴᱠᱟ ᱨᱮᱧ ᱛᱤᱸᱜᱩ ᱟᱠᱟᱱ᱾ ᱦᱚᱦᱚᱭᱤᱫᱟᱹᱧ ᱡᱤᱥᱩ ᱟᱢᱟᱜ ᱪᱷᱟᱴᱠᱟ ᱨᱮ, ᱛᱮᱸᱜᱚᱱᱤᱧ ᱢᱮ ᱡᱤᱥᱩ ᱢᱟᱹᱡᱷᱤ ᱛᱮ, ᱢᱟᱹᱡᱷᱤ ᱤᱧ ᱢᱮ ᱡᱤᱥᱩ ᱛᱮᱸᱜᱚᱱᱤᱧ ᱢᱮ᱾ ᱦᱚᱦᱚᱭᱤᱫᱟᱹᱧ ᱡᱤᱥᱩ ᱟᱢᱟᱜ ᱪᱷᱟᱴᱠᱟ ᱨᱮ, ᱛᱮᱸᱜᱚᱱᱤᱧ ᱢᱮ ᱡᱤᱥᱩ ᱢᱟᱹᱡᱷᱤ ᱛᱮ, ᱢᱟᱹᱡᱷᱤ ᱤᱧ ᱢᱮ ᱡᱤᱥᱩ ᱛᱮᱸᱜᱚᱱᱤᱧ ᱢᱮ᱾ ᱮ ᱡᱤᱥᱩ, ᱤᱧ ᱫᱚ ᱚᱠᱚᱭ ᱡᱩᱜᱤ ᱦᱚᱲ, ᱟᱢᱟᱜ ᱪᱷᱟᱴᱠᱟ ᱨᱮᱧ ᱛᱤᱸᱜᱩ ᱟᱠᱟᱱ᱾ ᱮ ᱡᱤᱥᱩ, ᱤᱧ ᱫᱚ ᱚᱠᱚᱭ ᱡᱩᱜᱤ ᱦᱚᱲ, ᱟᱢᱟᱜ ᱪᱷᱟᱴᱠᱟ ᱨᱮᱧ ᱛᱤᱸᱜᱩ ᱟᱠᱟᱱ᱾ ᱦᱚᱦᱚᱭᱤᱫᱟᱹᱧ ᱡᱤᱥᱩ ᱟᱢᱟᱜ ᱪᱷᱟᱴᱠᱟ ᱨᱮ, ᱛᱮᱸᱜᱚᱱᱤᱧ ᱢᱮ ᱡᱤᱥᱩ ᱢᱟᱹᱡᱷᱤ ᱛᱮ, ᱢᱟᱹᱡᱷᱤ ᱤᱧ ᱢᱮ ᱡᱤᱥᱩ ᱛᱮᱸᱜᱚᱱᱤᱧ ᱢᱮ᱾ ᱦᱚᱦᱚᱭᱤᱫᱟᱹᱧ ᱡᱤᱥᱩ ᱟᱢᱟᱜ ᱪᱷᱟᱴᱠᱟ ᱨᱮ, ᱛᱮᱸᱜᱚᱱᱤᱧ ᱢᱮ ᱡᱤᱥᱩ ᱢᱟᱹᱡᱷᱤ ᱛᱮ, ᱢᱟᱹᱡᱷᱤ ᱤᱧ ᱢᱮ ᱡᱤᱥᱩ ᱛᱮᱸᱜᱚᱱᱤᱧ ᱢᱮ᱾ ᱮ ᱡᱤᱥᱩ, ᱤᱧ ᱫᱚ ᱚᱠᱚᱭ ᱡᱩᱜᱤ ᱦᱚᱲ, ᱟᱢᱟᱜ ᱪᱷᱟᱴᱠᱟ ᱨᱮᱧ ᱛᱤᱸᱜᱩ ᱟᱠᱟᱱ᱾ ᱮ ᱡᱤᱥᱩ, ᱤᱧ ᱫᱚ ᱚᱠᱚᱭ ᱡᱩᱜᱤ ᱦᱚᱲ, ᱟᱢᱟᱜ ᱪᱷᱟᱴᱠᱟ ᱨᱮᱧ ᱛᱤᱸᱜᱩ ᱟᱠᱟᱱ᱾ ᱡᱤᱥᱩ ᱛᱮ ᱜᱚᱝᱮᱧ ᱢᱮ᱾ ᱦᱚᱦᱚᱭᱤᱫᱟᱹᱧ ᱡᱤᱥᱩ ᱟᱢᱟᱜ ᱪᱷᱟᱴᱠᱟ ᱨᱮ, ᱛᱮ ᱜᱚᱝᱮᱧ ᱢᱮ ᱡᱤᱥᱩ ᱢᱟᱹᱡᱷᱤ ᱛᱮ, ᱢᱟᱹᱡᱷᱤ ᱤᱧ ᱢᱮ ᱡᱤᱥᱩ ᱛᱮ ᱜᱚᱝᱮᱧ ᱢᱮ᱾ ᱦᱚᱦᱚᱭᱤᱫᱟᱹᱧ ᱡᱤᱥᱩ ᱟᱢᱟᱜ ᱪᱷᱟᱴᱠᱟ ᱨᱮ, ᱛᱮ ᱜᱚᱝᱮᱧ ᱢᱮ ᱡᱤᱥᱩ ᱢᱟᱹᱡᱷᱤ ᱛᱮ, ᱢᱟᱹᱡᱷᱤ ᱤᱧ ᱢᱮ ᱡᱤᱥᱩ ᱛᱮ ᱜᱚᱝᱮᱧ ᱢᱮ᱾ ᱢᱟᱨᱟᱱᱰᱤ ᱜᱷᱟᱨᱚᱸᱡᱽ ᱥᱮᱡ ᱠᱷᱚᱡ ᱟᱯᱮ ᱡᱚᱛᱚ ᱠᱚ ᱡᱚᱦᱟᱨ᱾ ᱡᱚᱦᱟᱨ᱾ ᱟᱨ ᱛᱮᱦᱮᱧᱟᱜ ᱱᱚᱣᱟ ᱵᱟᱭᱵᱮᱞ ᱥᱴᱟᱰᱤ ᱨᱮ ᱟᱯᱮ ᱡᱚᱛᱚ ᱠᱚᱞᱮ ᱱᱮᱣᱛᱟᱭᱮᱫ ᱯᱮᱭᱟ᱾ ᱟᱫᱚ ᱞᱟᱦᱟ ᱥᱮᱫ ᱪᱟᱞᱟᱜ ᱞᱟᱦᱟᱨᱮ ᱫᱮᱞᱟ ᱵᱚᱱ ᱠᱚᱭ ᱡᱚᱝᱟ᱾ ᱥᱮᱨᱢᱟ ᱵᱟᱵᱟ, ᱥᱟᱨᱦᱟᱣᱮᱫ ᱢᱮ ᱠᱟᱱᱟ, ᱛᱮᱦᱮᱧᱟᱜ ᱱᱚᱣᱟ ᱫᱤᱱᱮᱢ ᱮᱢ ᱟᱠᱟᱫ ᱞᱮ᱾ ᱟᱨ ᱯᱨᱚᱵᱷᱩ, ᱱᱚᱰᱮᱢ ᱡᱟᱨᱣᱟ ᱢᱤᱫ ᱴᱷᱮᱡ ᱦᱚᱪᱚ ᱟᱠᱟᱫ ᱞᱮ, ᱚᱱᱟ ᱤᱭᱟᱹᱛᱮ ᱟᱹᱰᱤ ᱟᱸᱴ ᱞᱮ ᱥᱟᱨᱦᱟᱣᱮᱫ ᱢᱮ ᱠᱟᱱᱟ᱾ ᱥᱩᱨ ᱥᱟᱺᱜᱤᱧ ᱨᱮ ᱯᱨᱚᱵᱷᱩ ᱢᱮᱱᱟᱜ ᱞᱮ, ᱟᱨ ᱱᱚᱰᱮ ᱛᱮᱦᱮᱧ ᱡᱩᱫᱟᱹ ᱡᱩᱫᱟᱹ ᱡᱟᱭᱜᱟ ᱠᱷᱚᱡ ᱞᱮ ᱡᱚᱲᱟᱣ ᱟᱠᱟᱱ, ᱯᱨᱚᱵᱷᱩ, ᱚᱱᱟ ᱤᱭᱟᱹ ᱛᱮᱞᱮ ᱥᱟᱨᱦᱟᱣᱮᱫ ᱢᱮ ᱠᱟᱱᱟ ᱟᱨ ᱞᱮ ᱠᱚᱭᱮᱫ ᱢᱮ ᱠᱟᱱᱟ᱾ ᱡᱩᱫᱟᱹ ᱡᱩᱫᱟᱹ ᱡᱟᱭᱜᱟ ᱨᱮ ᱢᱮᱱᱟᱜ ᱞᱮ ᱨᱮᱦᱚᱸ, ᱡᱮᱢᱚᱱ ᱟᱞᱮᱭᱟᱜ ᱢᱚᱱᱮ ᱫᱚ ᱢᱤᱫ ᱢᱚᱱᱚᱜ ᱟᱨ ᱢᱤᱫ ᱢᱚᱱ ᱛᱮ ᱡᱮᱢᱚᱱ ᱟᱢ ᱞᱮ ᱚᱬᱦᱮ ᱥᱟᱨᱦᱟᱣ᱾ ᱟᱨ ᱛᱮᱦᱮᱧᱟᱜ ᱱᱚᱣᱟ ᱯᱨᱳᱜᱨᱟᱢ ᱦᱚᱛᱮ ᱛᱮ ᱯᱨᱚᱵᱷᱩ, ᱟᱢ ᱜᱮ ᱟᱞᱮ ᱢᱤᱢᱤᱫ ᱠᱚᱢ ᱵᱷᱚᱨ ᱟᱞᱮᱭᱟ, ᱜᱚᱲᱚ ᱟᱞᱮ ᱢᱮ ᱟᱨ ᱵᱷᱚᱨ ᱟᱞᱮ ᱢᱮ᱾ ᱠᱚᱭ ᱠᱟᱫᱟᱞᱮ ᱡᱤᱥᱩ ᱢᱟᱹᱥᱤ ᱧᱩᱛᱩᱢ ᱛᱮ᱾ ᱟᱢᱮᱱ, ᱟᱢᱮᱱ᱾ ᱟᱫᱚ ᱟᱞᱮ ᱥᱮᱡ ᱠᱷᱚᱡ ᱢᱤᱫᱴᱮᱡ ᱥᱮᱨᱮᱧ ᱞᱮ ᱟᱸᱡᱚᱢ ᱟᱵᱚᱱᱟ, ᱡᱤᱭᱚᱱ ᱞᱟᱹᱣᱠᱟᱹᱧ ᱟᱹᱛᱩ ᱠᱮᱫᱟ᱾ ᱡᱤᱭᱚᱱ ᱞᱟᱹᱣᱠᱟᱹᱧ ᱡᱤᱭᱚᱱ ᱞᱟᱹᱣᱠᱟᱹᱧ ᱟᱹᱛᱩ ᱠᱮᱫᱟ, ᱟᱢᱟᱜ ᱜᱷᱟᱴ ᱨᱮ ᱨᱟᱠᱟᱵ ᱢᱮᱱᱛᱮ᱾ ᱫᱩᱠ ᱰᱷᱮᱣ ᱯᱟᱨᱚᱢ ᱠᱟᱛᱮ ᱡᱤᱥᱩ, ᱟᱢ ᱴᱷᱮᱱ ᱡᱤᱨᱟᱹᱣ ᱡᱚᱝᱟ ᱢᱮᱱᱛᱮ, ᱴᱷᱟᱹᱭᱟᱹᱧ ᱢᱮ ᱥᱮᱨᱢᱟ ᱨᱮ ᱫᱮ᱾ ᱟᱢᱨᱮᱱ ᱠᱚ ᱥᱟᱶᱛᱮᱧ ᱛᱟᱦᱮᱸ, ᱴᱷᱟᱹᱭᱟᱹᱧ ᱢᱮ ᱥᱮᱨᱢᱟ ᱨᱮ ᱫᱮ᱾ ᱟᱢᱨᱮᱱ ᱠᱚ ᱥᱟᱶᱛᱮᱧ ᱛᱟᱦᱮᱸ᱾ ᱵᱟᱹᱧ ᱥᱟᱢᱲᱟᱣ ᱨᱮ ᱥᱟᱢᱲᱟᱣᱤᱧ ᱢᱮ, ᱩᱱᱩᱢᱚᱜ ᱨᱮ ᱚᱣᱟᱨᱤᱧ ᱢᱮ᱾ ᱵᱟᱹᱧ ᱥᱟᱢᱲᱟᱣ ᱨᱮ ᱥᱟᱢᱲᱟᱣᱤᱧ ᱢᱮ, ᱩᱱᱩᱢᱚᱜ ᱨᱮ ᱚᱣᱟᱨᱤᱧ ᱢᱮ᱾ ᱴᱷᱟᱹᱭᱟᱹᱧ ᱢᱮ ᱥᱮᱨᱢᱟ ᱨᱮ ᱫᱮ᱾ ᱟᱢᱨᱮᱱ ᱠᱚ ᱥᱟᱶᱛᱮᱧ ᱛᱟᱦᱮᱸ, ᱴᱷᱟᱹᱭᱟᱹᱧ ᱢᱮ ᱥᱮᱨᱢᱟ ᱨᱮ ᱫᱮ᱾ ᱟᱢᱨᱮᱱ ᱠᱚ ᱥᱟᱶᱛᱮᱧ ᱛᱟᱦᱮᱸ᱾ ᱡᱤᱭᱚᱱ ᱞᱟᱹᱣᱠᱟᱹᱧ ᱟᱹᱛᱩ ᱠᱮᱫᱟ, ᱟᱢᱟᱜ ᱜᱷᱟᱴ ᱨᱮᱧ ᱨᱟᱠᱟᱵ ᱢᱮᱱᱛᱮ᱾ ᱫᱩᱠ ᱰᱷᱮᱣ ᱯᱟᱨᱚᱢ ᱠᱟᱛᱮ ᱡᱤᱥᱩ, ᱟᱢ ᱴᱷᱮᱱ ᱡᱤᱨᱟᱹᱣ ᱡᱚᱝᱟ ᱢᱮᱱᱛᱮ᱾ ᱡᱤᱭᱚᱱ ᱞᱟᱹᱣᱠᱟᱹᱧ ᱟᱹᱛᱩ ᱠᱮᱫᱟ, ᱟᱢᱟᱜ ᱜᱷᱟᱴ ᱨᱮᱧ ᱨᱟᱠᱟᱵ ᱢᱮᱱᱛᱮ᱾ ᱫᱩᱠ ᱰᱷᱮᱣ ᱯᱟᱨᱚᱢ ᱠᱟᱛᱮ ᱡᱤᱥᱩ, ᱟᱢ ᱴᱷᱮᱱ ᱡᱤᱨᱟᱹᱣ ᱡᱚᱝᱟ ᱢᱮᱱᱛᱮ᱾ ᱴᱷᱟᱹᱭᱟᱹᱧ ᱢᱮ ᱥᱮᱨᱢᱟ ᱨᱮ᱾ ᱥᱮᱨᱢᱟ ᱨᱮ ᱫᱮ, ᱟᱢᱨᱮᱱ ᱠᱚ ᱥᱟᱶᱛᱮᱧ ᱛᱟᱦᱮᱸ, ᱴᱷᱟᱹᱭᱟᱹᱧ ᱢᱮ ᱥᱮᱨᱢᱟ ᱨᱮ ᱫᱮ, ᱟᱢᱨᱮᱱ ᱠᱚ ᱥᱟᱶᱛᱮᱧ ᱛᱟᱦᱮᱸ᱾ ᱟᱫᱚ ᱥᱟᱹᱨᱤᱜᱮ ᱯᱨᱚᱵᱷᱩ ᱡᱤᱥᱩ ᱢᱟᱹᱥᱤ ᱫᱚ ᱢᱮᱱᱮᱫᱟ, "ᱟᱯᱮ ᱞᱟᱹᱜᱤᱫ ᱴᱷᱟᱹᱭ ᱛᱮᱭᱟᱨᱤᱧ ᱪᱟᱞᱟᱜ ᱠᱟᱱᱟ᱾" ᱯᱨᱚᱵᱷᱩ ᱡᱤᱥᱩ ᱢᱟᱹᱥᱤ ᱫᱚ ᱟᱵᱚ ᱞᱟᱹᱜᱤᱫ ᱴᱷᱟᱹᱭ ᱛᱮᱭᱟᱨ ᱞᱟᱹᱜᱤᱫ ᱮ ᱪᱟᱞᱟᱣ ᱠᱟᱱᱟ, ᱡᱮᱢᱚᱱ ᱡᱟᱦᱟᱸ ᱨᱮ ᱟᱡ ᱢᱮᱱᱟᱭ, ᱚᱸᱰᱮ ᱡᱮᱢᱚᱱ ᱟᱵᱚᱭ ᱤᱫᱤ ᱵᱚᱱ᱾ ᱟᱨ ᱛᱮᱦᱮᱧᱟᱜ ᱥᱟᱥᱛᱚᱨ ᱠᱟᱛᱷᱟ ᱠᱷᱚᱱ ᱚᱱᱟ ᱵᱟᱵᱚᱛ ᱜᱮᱵᱚᱱ ᱧᱮᱞᱟ, ᱧᱮᱞᱟᱵᱚᱱ ᱥᱮᱨᱢᱟ ᱨᱟᱡᱽ ᱵᱟᱵᱚᱛ ᱛᱮ᱾ ᱢᱮᱱᱠᱷᱟᱱ ᱥᱟᱥᱛᱚᱨ ᱠᱟᱛᱷᱟ ᱪᱟᱞᱟᱜ ᱞᱟᱦᱟᱨᱮ ᱢᱤᱫᱴᱮᱱ ᱰᱮᱫ ᱰᱮᱫ ᱵᱷᱤᱰᱤᱭᱳ ᱵᱚᱱ ᱧᱮᱞᱟ᱾ ᱱᱤᱭᱟᱹ ᱠᱚ ᱫᱤᱱ ᱟᱵᱚ ᱵᱷᱟᱨᱚᱛ ᱫᱤᱥᱚᱢ ᱨᱮ ᱫᱷᱚᱨᱢᱟᱱᱛᱚᱨᱚᱱ ᱥᱮ ᱫᱷᱚᱨᱚᱢ ᱵᱚᱫᱚᱞ ᱱᱤᱭᱟᱹᱛᱮ ᱟᱭᱢᱟ ᱨᱚᱠᱚᱢᱟᱜ ᱠᱟᱛᱷᱟ ᱨᱚᱲᱚᱜ ᱠᱟᱱᱟ᱾ ᱟᱨ ᱯᱟᱥᱮᱡ ᱢᱚᱴᱟᱢᱩᱴᱤ ᱟᱴᱴᱤ ᱨᱟᱡᱽᱡᱚ ᱨᱮ ᱱᱤᱛᱚᱜ ᱫᱷᱚᱨᱚᱢ ᱵᱚᱫᱚᱞ ᱵᱤᱨᱩᱫᱽ ᱛᱮ ᱠᱟᱹᱱᱩᱱ ᱠᱚ ᱟᱹᱜᱩ ᱟᱠᱟᱫᱟ᱾ ᱱᱚᱣᱟ ᱵᱟᱰᱟᱭ ᱞᱟᱦᱟᱨᱮ ᱡᱮ ᱱᱚᱣᱟ ᱠᱟᱹᱱᱩᱱ, ᱫᱷᱚᱨᱚᱢ ᱵᱚᱫᱚᱞ ᱵᱤᱨᱩᱫᱽ ᱨᱮ ᱚᱠᱟ ᱠᱟᱹᱱᱩᱱ ᱠᱚ ᱟᱹᱜᱩ ᱟᱠᱟᱫ, ᱚᱱᱟ ᱪᱮᱫ ᱠᱟᱱᱟ, ᱚᱱᱟ ᱞᱟᱦᱟᱨᱮ ᱱᱚᱣᱟ ᱵᱟᱰᱟᱭ ᱟᱹᱰᱤ ᱡᱟᱹᱨᱩᱲ ᱜᱮᱭᱟ ᱡᱮ ᱫᱷᱚᱨᱚᱢ ᱵᱚᱫᱚᱞ ᱵᱤᱨᱩᱫᱽ ᱨᱮ ᱚᱠᱟ ᱠᱟᱹᱱᱩᱱ ᱠᱚ ᱟᱹᱜᱩ ᱟᱠᱟᱫ, ᱚᱱᱟ ᱪᱮᱫ ᱵᱟᱝ ᱠᱟᱱᱟ ᱢᱮᱱᱛᱮ᱾ ᱵᱷᱟᱨᱚᱛ ᱫᱚ ᱢᱤᱫᱴᱮᱡ ᱥᱟᱹᱫᱷᱤᱱ ᱫᱤᱥᱚᱢ ᱠᱟᱱᱟ, ᱥᱮᱵᱚᱱ ᱢᱮᱱ ᱠᱮᱭᱟ ᱢᱤᱫᱴᱮᱡ ᱫᱷᱚᱨᱢ ᱱᱤᱨᱯᱮᱠᱷ ᱫᱤᱥᱚᱢ ᱠᱟᱱᱟ᱾ ᱚᱱᱟ ᱤᱭᱟᱹᱛᱮ ᱢᱤᱫᱴᱮᱱ ᱦᱚᱲ ᱡᱟᱦᱟᱸᱴᱟᱜ ᱫᱷᱚᱨᱚᱢ ᱜᱮ ᱢᱟᱱᱟᱣ ᱞᱟᱹᱜᱤᱫ ᱮ ᱥᱟᱹᱫᱷᱤᱱ ᱜᱮᱭᱟ᱾ ᱚᱱᱟᱛᱮ ᱡᱩᱫᱤ ᱢᱤᱫᱴᱮᱱ ᱦᱚᱲ ᱟᱭᱟᱜ ᱠᱩᱥᱤᱛᱮ ᱢᱤᱫᱴᱮᱡ ᱫᱷᱚᱨᱚᱢ ᱠᱷᱚᱡ ᱫᱚᱥᱟᱨ ᱫᱷᱚᱨᱚᱢ ᱛᱮ ᱪᱟᱞᱟᱜ ᱠᱟᱱᱟ, ᱛᱚᱵᱮ ᱚᱱᱟ ᱫᱚ ᱫᱷᱚᱨᱢᱟᱱᱛᱚᱨᱚᱱ ᱥᱮ ᱫᱷᱚᱨᱚᱢ ᱵᱚᱫᱚᱞ ᱫᱚ ᱵᱟᱝ ᱠᱟᱱᱟ᱾ ᱛᱚᱵᱮ ᱥᱟᱣᱟᱞ ᱨᱟᱠᱟᱵ ᱠᱟᱱᱟ ᱡᱮ ᱫᱷᱚᱨᱢᱟᱱᱛᱚᱨᱚᱱ ᱥᱮ ᱫᱷᱚᱨᱚᱢ ᱵᱚᱫᱚᱞ ᱨᱮᱱᱟᱝ ᱥᱟᱹᱦᱤ ᱯᱚᱨᱤᱵᱷᱟᱥᱟ ᱫᱚ ᱪᱮᱫ ᱠᱟᱱᱟ ᱢᱮᱱᱛᱮ᱾ ᱵᱷᱟᱨᱚᱛ ᱨᱮᱱᱟᱝ ᱚᱠᱟ ᱫᱷᱚᱨᱢᱟᱱᱛᱚᱨᱚᱱ ᱵᱤᱨᱳᱫᱷᱤ ᱠᱟᱹᱱᱩᱱ ᱠᱚ ᱟᱹᱜᱩ ᱟᱠᱟᱫ, ᱥᱮ ᱫᱷᱚᱨᱚᱢ ᱵᱚᱫᱚᱞ ᱵᱤᱨᱩᱫᱷ ᱨᱮ ᱚᱠᱟ ᱠᱟᱹᱱᱩᱱ ᱠᱚ ᱟᱹᱜᱩ ᱟᱠᱟᱫ, ᱚᱱᱟ ᱠᱟᱹᱱᱩᱱ ᱦᱤᱥᱟᱹᱵ ᱞᱮᱠᱟ ᱫᱷᱟᱨᱟᱛᱮ ᱢᱤᱫᱴᱮᱱ ᱦᱚᱲ ᱡᱩᱫᱤ ᱡᱟᱦᱟᱸ ᱞᱮᱠᱟᱱᱟᱜ ᱫᱟᱵᱟᱣ ᱮᱢ ᱠᱟᱛᱮ ᱥᱮ ᱡᱟᱦᱟᱸ ᱞᱮᱠᱟᱱᱟᱜ ᱞᱟᱞᱚᱪ ᱮᱢ ᱠᱟᱛᱮ ᱡᱩᱫᱤ ᱢᱤᱫᱴᱮᱡ ᱫᱷᱚᱨᱚᱢ ᱠᱷᱚᱡ ᱫᱚᱥᱟᱨ ᱫᱷᱚᱨᱚᱢ ᱛᱮᱢ ᱤᱫᱤᱭᱮᱫᱮ, ᱛᱚᱵᱮ ᱱᱚᱜᱼᱚᱭ ᱱᱚᱣᱟ ᱠᱟᱱᱟ ᱫᱷᱚᱨᱢᱟᱱᱛᱚᱨᱚᱱ ᱫᱚ ᱥᱮ ᱫᱷᱚᱨᱚᱢ ᱵᱚᱫᱚᱞ ᱫᱚ᱾ ᱟᱨ ᱟᱹᱰᱤ ᱩᱛᱟᱹᱨ ᱦᱚᱲ ᱱᱚᱣᱟ ᱵᱟᱝ ᱠᱚ ᱵᱟᱰᱟᱭ ᱠᱟᱨᱚᱱ ᱛᱮ ᱡᱟᱭᱜᱟ ᱡᱟᱭᱜᱟ ᱨᱮ ᱤᱥᱟᱹᱭ ᱦᱚᱲ ᱵᱤᱨᱩᱫᱽ ᱨᱮ ᱟᱭᱢᱟ ᱨᱚᱠᱚᱢᱟᱜ ᱠᱚᱪᱞᱚᱱ ᱠᱚ ᱟᱹᱜᱩᱭᱮᱫᱟ᱾ ᱟᱨ ᱪᱮᱫ ᱠᱚ ᱪᱤᱠᱟᱹᱣ ᱟᱠᱟᱫᱟ? ᱩᱱᱠᱩ ᱫᱚ ᱯᱟᱥᱮᱡ ᱱᱚᱣᱟ ᱠᱚ ᱦᱩᱫᱤᱥ ᱮᱫᱟ ᱡᱮ ᱢᱤᱫᱴᱮᱱ ᱦᱚᱲ ᱡᱩᱫᱤ ᱢᱤᱫᱴᱮᱡ ᱫᱷᱚᱨᱚᱢ ᱵᱟᱹᱜᱤ ᱠᱟᱛᱮ ᱫᱚᱥᱟᱨ ᱫᱷᱚᱨᱚᱢ ᱛᱮ ᱪᱟᱞᱟᱣᱮᱱ, ᱛᱚ ᱚᱱᱮ ᱚᱱᱟᱜᱮ ᱫᱷᱚᱨᱚᱢ ᱵᱚᱫᱚᱞ ᱫᱚ ᱦᱩᱭᱱᱟ᱾ ᱵᱟᱝ, ᱢᱤᱫᱴᱮᱱ ᱦᱚᱲ ᱡᱩᱫᱤ ᱟᱭᱟᱜ ᱠᱩᱥᱤᱛᱮ ᱢᱤᱫᱴᱮᱡ ᱫᱷᱚᱨᱚᱢ ᱠᱷᱚᱡ ᱫᱚᱥᱟᱨ ᱫᱷᱚᱨᱚᱢ ᱛᱮ ᱪᱟᱞᱟᱜ ᱠᱟᱱᱟ, ᱛᱚ ᱚᱱᱟ ᱫᱚ ᱫᱷᱚᱨᱚᱢ ᱵᱚᱫᱚᱞ ᱫᱚ ᱵᱟᱝ ᱠᱟᱱᱟ᱾ ᱟᱨ ᱱᱚᱝᱠᱟᱱ ᱦᱚᱲ, ᱢᱤᱫᱴᱮᱱ ᱦᱚᱲ ᱡᱩᱫᱤ ᱢᱤᱫᱴᱮᱡ ᱫᱷᱚᱨᱚᱢ ᱵᱟᱹᱜᱤ ᱠᱟᱛᱮ ᱫᱚᱥᱟᱨᱟᱜ ᱫᱷᱚᱨᱚᱢ ᱟᱭᱟᱜ ᱠᱩᱥᱤ ᱨᱟᱹᱡᱤ ᱛᱮ ᱪᱟᱞᱟᱜ ᱠᱟᱱ, ᱛᱚᱵᱮ ᱩᱱᱤ ᱵᱤᱨᱩᱫᱽ ᱨᱮ ᱡᱟᱦᱟᱸ ᱞᱮᱠᱟᱱ ᱠᱚᱪᱞᱚᱱ ᱵᱟᱢ ᱟᱹᱜᱩ ᱫᱟᱲᱮᱭᱟᱜᱼᱟ ᱟᱨ ᱡᱟᱦᱟᱸ ᱞᱮᱠᱟᱱ ᱫᱟᱵᱟᱣ ᱵᱟᱢ ᱟᱹᱜᱩ ᱫᱟᱲᱮᱭᱟᱜᱼᱟ ᱡᱮ ᱩᱱᱤ ᱢᱟᱨᱮᱭᱟᱜ ᱫᱷᱚᱨᱚᱢ ᱨᱮᱢ ᱟᱹᱜᱩ ᱨᱩᱣᱟᱹᱲᱮ᱾ ᱛᱚᱵᱮ ᱥᱟᱣᱟᱞ ᱨᱟᱠᱟᱵ ᱠᱟᱱᱟ, ᱪᱤᱠᱟ ᱤᱥᱟᱹᱭ ᱦᱚᱲ ᱫᱚ ᱡᱟᱦᱟᱸ ᱞᱮᱠᱟᱱ ᱫᱟᱵᱟᱣ ᱮᱢ ᱠᱟᱛᱮ ᱥᱮ ᱡᱟᱦᱟᱸ ᱞᱮᱠᱟᱱ ᱞᱟᱞᱚᱪ ᱮᱢ ᱠᱟᱛᱮ ᱦᱚᱲ ᱤᱥᱟᱹᱭ ᱠᱚ ᱵᱮᱱᱟᱣᱮᱫ ᱠᱚᱣᱟ? ᱪᱮᱠᱟ ᱱᱚᱝᱠᱟ ᱯᱮ ᱟᱸᱡᱚᱢ ᱟᱠᱟᱫᱟ ᱡᱮ ᱢᱤᱫᱴᱮᱡ ᱪᱩᱴᱤᱭᱟᱹ ᱫᱚ ᱦᱟᱹᱛᱤ ᱪᱮᱛᱟᱱ ᱨᱮ ᱱᱚᱝᱠᱟᱱ ᱡᱳᱨ ᱫᱟᱵᱟᱣ ᱮ ᱟᱹᱜᱩ ᱠᱮᱫᱟ ᱥᱮ ᱩᱱᱤ ᱢᱚᱡᱽᱵᱩᱨ ᱠᱮᱫᱮᱭᱟ ᱡᱮ ᱩᱱᱤ ᱵᱤᱨ ᱠᱷᱚᱱ ᱮ ᱫᱟᱹᱲ? ᱱᱚᱣᱟ ᱫᱚ ᱛᱤᱥ ᱦᱚᱸ ᱵᱟᱝ ᱦᱩᱭ ᱫᱟᱲᱮᱭᱟᱜᱼᱟ᱾ ᱢᱤᱫᱴᱮᱡ ᱪᱩᱴᱤᱭᱟᱹ ᱫᱚ ᱦᱟᱹᱛᱤ ᱪᱮᱛᱟᱱ ᱨᱮ ᱛᱤᱥ ᱦᱚᱸ ᱚᱱᱠᱟᱱ ᱞᱮᱠᱟᱱ ᱫᱟᱵᱟᱣ ᱵᱟᱭ ᱟᱹᱜᱩ ᱫᱟᱲᱮᱭᱟᱜᱼᱟ ᱡᱮ ᱩᱱᱤ ᱫᱚ ᱚᱱᱟ ᱵᱤᱨ ᱠᱷᱚᱱᱮ ᱞᱟᱜᱟ ᱧᱤᱨᱮ᱾ ᱛᱚᱵᱮ ᱱᱚᱣᱟ ᱪᱤᱠᱟᱛᱮ ᱦᱩᱭ ᱫᱟᱲᱮᱭᱟᱜᱼᱟ ᱡᱮ 2% ᱥᱮ 2% ᱢᱟᱹᱥᱤᱦᱤ ᱦᱚᱲ ᱠᱚᱫᱚ ᱵᱷᱟᱨᱚᱛ ᱫᱤᱥᱚᱢ ᱨᱮᱱ ᱦᱚᱲ ᱪᱮᱛᱟᱱ ᱨᱮ ᱱᱚᱝᱠᱟᱱ ᱫᱟᱵᱟᱣ ᱠᱚ ᱟᱹᱜᱩᱭᱮᱫᱟ ᱡᱮ ᱩᱱᱠᱩ ᱤᱥᱟᱹᱭ ᱠᱚ ᱵᱮᱱᱟᱣᱮᱫ ᱠᱚᱣᱟ? ᱤᱧᱟᱹᱜ ᱡᱚᱱᱚᱢ ᱫᱚ ᱢᱤᱫᱴᱮᱡ ᱵᱤᱫᱤᱱ ᱜᱷᱟᱨᱚᱸᱡᱽ ᱨᱮ ᱦᱩᱭ ᱞᱮᱱᱟ᱾ 1988 ᱨᱮ ᱤᱧ ᱫᱚ ᱯᱨᱚᱵᱷᱩ ᱡᱤᱥᱩ ᱢᱟᱹᱥᱤ ᱱᱚᱣᱟ ᱤᱭᱟᱹ ᱛᱮᱜᱮᱧ ᱟᱸᱜᱚᱪ ᱠᱮᱫᱮᱭᱟ, ᱮᱱᱛᱮ ᱩᱱᱤ ᱫᱚ ᱤᱧᱟᱹᱜ ᱡᱤᱵᱚᱱᱮ ᱵᱚᱫᱚᱞ ᱠᱮᱫᱟ᱾ ᱚᱱᱟ ᱠᱚ ᱫᱤᱱ ᱤᱧᱟᱹᱜ ᱡᱤᱵᱚᱱ ᱨᱮ ᱟᱭᱢᱟ ᱨᱚᱠᱚᱢᱟᱜ ᱵᱟᱹᱲᱤᱡ ᱥᱟᱱᱟ ᱠᱚ ᱥᱮ ᱵᱟᱹᱲᱤᱡ ᱟᱫᱚᱛ ᱠᱚ ᱛᱟᱦᱮᱸ ᱠᱟᱱᱟ᱾ ᱟᱨ ᱱᱚᱝᱠᱟ ᱞᱮᱠᱟᱛᱮ ᱤᱧᱟᱹᱜ ᱡᱤᱵᱚᱱ ᱫᱚ ᱢᱤᱫᱴᱮᱡ ᱱᱟᱥᱟᱜ ᱥᱮᱫ ᱪᱟᱞᱟᱣ ᱤᱫᱤᱜ ᱠᱟᱱ ᱛᱟᱦᱮᱸ ᱠᱟᱱᱟ᱾ ᱟᱨ ᱩᱱ ᱡᱚᱠᱷᱮᱡ ᱤᱧ ᱛᱮᱨᱮ ᱡᱤᱥᱩ ᱢᱟᱹᱥᱤ ᱴᱷᱮᱡ ᱤᱧ ᱠᱚᱭ ᱠᱮᱫᱟ᱾ ᱯᱨᱚᱵᱷᱩ ᱡᱤᱥᱩ ᱢᱟᱹᱥᱤ ᱫᱚ ᱤᱧᱟᱹᱜ ᱠᱚᱭᱮ ᱟᱸᱡᱚᱢ ᱠᱮᱫᱟ ᱟᱨ ᱤᱧᱟᱹᱜ ᱡᱤᱵᱚᱱᱮ ᱵᱚᱫᱚᱞ ᱠᱮᱫ ᱛᱤᱧᱟᱹ᱾ ᱤᱧ ᱫᱚ ᱱᱚᱣᱟ ᱤᱭᱟᱹ ᱛᱮᱫᱚ ᱤᱥᱟᱹᱭ ᱫᱚ ᱵᱟᱹᱧ ᱵᱮᱱᱟᱣ ᱟᱠᱟᱱᱟ ᱡᱮ ᱢᱤᱫᱴᱮᱱ ᱦᱚᱲ ᱤᱧ ᱪᱮᱛᱟᱱ ᱨᱮ ᱫᱟᱵᱟᱣ ᱮ ᱟᱹᱜᱩ ᱠᱮᱫᱟ ᱟᱨ ᱥᱮ ᱡᱟᱦᱟᱸ ᱞᱮᱠᱟᱱᱟᱜ ᱞᱟᱞᱚᱪ ᱠᱚ ᱮᱢᱟᱫᱤᱧᱟ᱾ ᱯᱨᱚᱵᱷᱩ ᱡᱤᱥᱩ ᱢᱟᱹᱥᱤᱭᱟᱜ ᱥᱤᱠᱷᱱᱟᱹᱛ ᱠᱚᱨᱮ ᱛᱤᱥ ᱦᱚᱸ ᱩᱱᱤ ᱱᱚᱣᱟ ᱠᱟᱛᱷᱟ ᱵᱟᱭ ᱨᱚᱲ ᱟᱠᱟᱫᱟ ᱡᱮ ᱟᱢ ᱫᱚ ᱢᱤᱫᱴᱮᱱ ᱦᱚᱲ ᱡᱟᱦᱟᱸ ᱞᱮᱠᱟᱱᱟᱜ ᱫᱟᱵᱟᱣ ᱮᱢ ᱠᱟᱛᱮ ᱥᱮ ᱡᱟᱦᱟᱱᱟᱜ ᱞᱟᱞᱚᱪ ᱮᱢ ᱠᱟᱛᱮ ᱢᱤᱫᱴᱮᱱ ᱫᱷᱚᱨᱚᱢ ᱠᱷᱚᱱ ᱫᱚᱥᱟᱨ ᱫᱷᱚᱨᱚᱢ ᱟᱹᱜᱩᱭ᱾ ᱵᱤᱪᱠᱚᱢ ᱯᱨᱚᱵᱷᱩ ᱡᱤᱥᱩ ᱢᱟᱹᱥᱤ ᱱᱚᱣᱟ ᱠᱟᱛᱷᱟᱭ ᱢᱮᱱ ᱟᱠᱟᱫᱟ, ᱵᱚᱛᱚᱨᱚᱜ ᱠᱚ ᱟᱨ ᱞᱟᱞᱚᱪᱚᱜ ᱠᱚ ᱫᱚ ᱛᱤᱥ ᱦᱚᱸ ᱥᱮᱨᱢᱟ ᱨᱮᱱᱟᱜ ᱨᱟᱡᱽ ᱨᱮᱫᱚ ᱵᱟᱠᱚ ᱵᱚᱞᱚ ᱫᱟᱲᱮᱭᱟᱜᱼᱟ᱾ ᱡᱚᱦᱚᱱ ᱥᱚᱫᱚᱨ ᱯᱩᱛᱷᱤ 21 ᱨᱮᱱᱟᱝ 8 ᱨᱮ ᱯᱨᱚᱵᱷᱩ ᱡᱤᱥᱩ ᱢᱟᱹᱥᱤ ᱥᱟᱯᱷᱟ ᱥᱟᱯᱷᱟᱭ ᱨᱚᱲ ᱟᱠᱟᱫᱟ, ᱢᱮᱱᱠᱷᱟᱱ ᱵᱚᱛᱚᱨᱚᱜ ᱠᱚ, ᱵᱮᱯᱟᱹᱛᱭᱟᱹᱨ ᱠᱚ, ᱦᱤᱨᱠᱷᱟᱹᱣᱟᱠᱚ ᱠᱚ, ᱜᱚᱜᱚᱡ ᱠᱚ, ᱞᱚᱴ ᱜᱷᱩᱴᱤ ᱠᱚ, ᱡᱟᱹᱫᱩ ᱩᱫᱩᱜ ᱠᱚ, ᱵᱚᱸᱜᱟ ᱢᱩᱴᱷᱟᱹᱱ ᱥᱮᱣᱟ ᱠᱚ, ᱟᱨ ᱡᱚᱛᱚ ᱞᱮᱠᱟᱱ ᱮᱲᱮ ᱠᱚᱣᱟᱜ ᱢᱩᱪᱟᱹᱫ ᱫᱚᱥᱟ ᱫᱚ ᱥᱮᱸᱜᱮᱞ ᱟᱨ ᱜᱚᱱᱫᱷᱚᱠ ᱨᱮᱭᱟᱜ ᱫᱟᱹᱨᱭᱟᱹᱣ ᱨᱮᱜᱮ᱾ ᱟᱨ ᱱᱚᱣᱟ ᱠᱟᱱ ᱜᱮᱭᱟ ᱫᱚᱥᱟᱨ ᱜᱩᱡᱩᱜ ᱫᱚ᱾ ᱟᱨ ᱯᱟᱹᱦᱤᱞ ᱠᱚᱨᱤᱱᱛᱷ 6 ᱟᱨ 9 ᱨᱮ ᱱᱚᱣᱟᱭ ᱢᱮᱱᱮᱫ ᱠᱟᱱᱟ, ᱟᱯᱮ ᱫᱚ ᱪᱮᱠᱟ ᱵᱟᱯᱮ ᱵᱟᱰᱟᱭᱟ ᱵᱮᱫᱷᱚᱨᱚᱢ ᱠᱚᱫᱚ ᱤᱥᱚᱨᱟᱜ ᱨᱟᱡᱽ ᱵᱟᱠᱚ ᱟᱭᱫᱟᱹᱨᱤ ᱡᱚᱝᱟ ᱢᱮᱱᱛᱮ? ᱟᱞᱚ ᱯᱮ ᱵᱩᱞᱟᱹᱣᱚᱜᱼᱟ, ᱵᱟᱝ ᱫᱚ ᱞᱚᱴ ᱜᱷᱩᱴᱤ ᱠᱚ, ᱵᱟᱝ ᱫᱚ ᱵᱚᱸᱜᱟ ᱥᱮᱣᱟ ᱠᱚ, ᱵᱟᱝ ᱫᱚ ᱞᱟᱴ ᱜᱷᱟᱴ ᱠᱚ, ᱵᱟᱝ ᱫᱚ ᱵᱟᱝ ᱪᱟᱸᱜᱤᱭᱟᱹ ᱠᱚ, ᱵᱟᱝ ᱫᱚ ᱡᱚᱡᱚᱜᱽᱱᱟ ᱠᱚ, ᱵᱟᱝ ᱫᱚ ᱠᱩᱢᱵᱽᱲᱩ ᱠᱚ, ᱵᱟᱝ ᱫᱚ ᱫᱷᱚᱱ ᱞᱟᱞᱚᱪᱤᱭᱟᱹ ᱠᱚ, ᱵᱟᱝ ᱫᱚ ᱵᱩᱞᱩᱜ ᱠᱚ, ᱵᱟᱝ ᱫᱚ ᱪᱚᱠᱟᱜ ᱵᱟᱠᱞᱟᱜ ᱨᱚᱨᱚᱲ ᱠᱚ, ᱵᱟᱝ ᱫᱚ ᱞᱩᱞᱩᱴ ᱠᱚ, ᱩᱱᱠᱩ ᱫᱚ ᱚᱠᱚᱭ ᱜᱮ ᱤᱥᱚᱨᱟᱜ ᱨᱟᱡᱽ ᱵᱟᱠᱚ ᱟᱭᱫᱟᱹᱨᱤ ᱡᱚᱝᱟ᱾ ᱚᱱᱟ ᱤᱭᱟᱹᱛᱮ ᱟᱢ ᱡᱩᱫᱤ ᱢᱤᱫᱴᱮᱡ ᱵᱚᱛᱚᱨᱚᱜ ᱦᱚᱲ ᱠᱟᱱᱮᱢ ᱟᱨ ᱢᱤᱫᱴᱮᱡ ᱞᱟᱞᱚᱪᱤᱭᱟᱹ ᱦᱚᱲ ᱠᱟᱱᱮᱢ, ᱛᱚᱵᱮ ᱟᱢ ᱞᱟᱹᱜᱤᱫ ᱫᱚ ᱜᱤᱨᱡᱟᱹ ᱠᱚᱨᱮ ᱫᱚ ᱪᱮᱫ ᱦᱚᱸ ᱡᱟᱭᱜᱟ ᱵᱟᱹᱱᱩᱜᱼᱟ᱾ ᱡᱚᱛᱚ ᱠᱚ ᱯᱨᱚᱵᱷᱩ ᱡᱤᱥᱩ ᱢᱟᱹᱥᱤ ᱧᱩᱛᱩᱢ ᱛᱮ ᱡᱚᱦᱟᱨ᱾ ᱡᱤᱥᱩ ᱢᱟᱨᱟᱝ᱾ ᱟᱹᱰᱤ ᱟᱭᱢᱟ ᱦᱚᱲ ᱱᱚᱰᱮᱧ ᱧᱮᱞᱮᱫ ᱵᱚᱱᱟ, ᱡᱩᱫᱟᱹ ᱡᱩᱫᱟᱹ ᱡᱟᱭᱜᱟ ᱠᱷᱚᱱ ᱵᱚᱱ ᱱᱚᱰᱮ ᱵᱚᱱ ᱡᱚᱭᱮᱱ ᱟᱠᱟᱫᱟ᱾ ᱫᱚ ᱧᱮᱞᱮ ᱠᱟᱱᱟ ᱮᱢᱟᱱᱩᱭᱮᱞ, ᱫᱤᱯᱟᱞᱤ ᱢᱩᱨᱢᱩ, ᱳᱠᱮ, ᱯᱤᱞᱟᱥ ᱢᱩᱨᱢᱩ, ᱚᱠᱟ ᱠᱚᱨᱮ ᱠᱷᱚᱱ ᱪᱚᱯᱮ ᱡᱚᱭᱮᱱ ᱟᱠᱟᱫ ᱛᱟᱵᱚᱱ᱾ ᱟᱫᱚ ᱟᱹᱰᱤ ᱟᱭᱢᱟ ᱥᱟᱨᱦᱟᱣ, ᱯᱮ ᱡᱚᱭᱮᱱ ᱟᱠᱟᱫ, ᱚᱱᱟ ᱞᱟᱹᱜᱤᱫ ᱛᱮ ᱟᱹᱰᱤ ᱛᱮᱫ ᱟᱹᱰᱤ ᱥᱟᱨᱦᱟᱣ ᱟᱨ ᱟᱹᱰᱤ ᱠᱩᱥᱤ ᱟᱨ ᱨᱟᱹᱥᱠᱟᱹᱧ ᱟᱹᱭᱠᱟᱹᱣ ᱮᱫᱟ᱾ ᱮᱱᱛᱮ ᱱᱚᱰᱮ ᱵᱚᱱ ᱡᱟᱨᱣᱟ ᱢᱤᱫ ᱟᱠᱟᱱᱟ, ᱟᱨ ᱱᱚᱰᱮ ᱵᱚᱱ ᱡᱟᱨᱣᱟ ᱢᱤᱫ ᱟᱠᱟᱱ ᱨᱮᱱᱟᱝ ᱡᱚᱥ ᱟᱨ ᱢᱚᱛᱞᱚᱵ ᱫᱚ ᱱᱚᱣᱟ ᱠᱟᱱ ᱜᱮᱭᱟ, ᱡᱮᱢᱚᱱ ᱪᱮᱫ ᱞᱮᱠᱟᱛᱮ ᱟᱵᱚ ᱤᱥᱥᱚᱨ ᱵᱟᱵᱚᱫ ᱛᱮ ᱟᱨᱜᱮ ᱵᱟᱹᱲᱛᱤ ᱵᱚᱱ ᱵᱟᱰᱟᱭ ᱫᱟᱲᱮᱭᱟᱜᱼᱟ, ᱫᱷᱚᱨᱚᱢ ᱨᱮᱭᱟᱜ ᱛᱟᱲᱟᱢ ᱥᱮᱫ ᱞᱮᱠᱟᱛᱮ ᱟᱨᱦᱚᱸ ᱞᱟᱦᱟ ᱥᱮᱫ ᱵᱚᱱ ᱞᱟᱦᱟ ᱪᱟᱞᱟᱜ᱾ ᱟᱨ ᱚᱱᱟ ᱪᱷᱟᱰᱟ ᱠᱟᱛᱮ ᱟᱵᱚᱨᱮᱱ ᱦᱚᱲ ᱦᱚᱯᱚᱱ ᱠᱚ ᱛᱮᱦᱮᱧ ᱟᱹᱰᱤ ᱩᱛᱟᱹᱨ ᱩᱱᱤ ᱯᱨᱚᱵᱷᱩ ᱡᱤᱥᱩ ᱢᱟᱹᱥᱤ ᱵᱟᱠᱚ ᱵᱟᱰᱟᱭ ᱟᱠᱟᱫᱮ, ᱩᱱᱤ ᱡᱮᱢᱚᱱ ᱵᱚᱱ ᱩᱱᱠᱩ ᱫᱷᱟᱹᱵᱤᱡ ᱵᱚᱱ ᱤᱫᱤ ᱫᱟᱲᱮᱭᱟᱭ᱾ ᱟᱫᱚ ᱪᱟᱞᱟᱣᱮᱱ ᱫᱤᱱ ᱠᱚᱨᱮ, ᱵᱤᱥᱮᱥ ᱠᱟᱨ ᱡᱷᱟᱲᱠᱷᱚᱸᱰ ᱨᱮ ᱟᱨ ᱮᱴᱟᱜ ᱮᱴᱟᱜ ᱥᱴᱮᱴ ᱠᱚᱨᱮ ᱟᱭᱢᱟ ᱨᱚᱠᱚᱢᱟᱜ ᱱᱚᱝᱠᱟᱱ ᱠᱟᱛᱷᱟ ᱨᱟᱠᱟᱵ ᱮᱱᱟ ᱡᱮ ᱪᱮᱫᱟᱜ ᱦᱚᱲ ᱠᱚ ᱤᱥᱟᱹᱭᱚᱜ ᱠᱟᱱᱟ᱾ ᱟᱨ ᱱᱚᱣᱟ ᱫᱚ ᱱᱤᱛᱟᱜ ᱥᱟᱣᱟᱞ ᱫᱚ ᱵᱟᱝ ᱠᱟᱱᱟ, ᱟᱹᱰᱤ ᱫᱤᱱ ᱠᱷᱚᱱ ᱱᱚᱝᱠᱟᱱᱟᱜ ᱥᱟᱣᱟᱞ ᱨᱟᱠᱟᱵ ᱦᱮᱡ ᱟᱠᱟᱱᱟ᱾ ᱟᱪᱪᱷᱟ, ᱦᱚᱲ ᱫᱚ ᱪᱮᱫᱟᱜ ᱡᱤᱥᱩ ᱢᱟᱹᱥᱤ ᱠᱚ ᱯᱟᱸᱡᱟᱭᱮᱫᱮᱭᱟ? ᱟᱫᱚ ᱮᱱᱟᱱ ᱥᱮᱛᱟᱜ ᱟᱹᱰᱤ ᱨᱮᱧ ᱵᱮᱨᱮᱫ ᱠᱟᱛᱮ ᱪᱷᱟᱛ ᱨᱮ ᱪᱟᱞᱟᱣ ᱠᱟᱛᱮ ᱛᱷᱚᱲᱟᱧ ᱦᱩᱫᱤᱥᱮᱫ ᱛᱟᱦᱮᱸ ᱠᱟᱱᱟ᱾ ᱟᱫᱚᱧ ᱢᱮᱱᱫᱟ, ᱟᱪᱪᱷᱟ, ᱪᱮᱫ ᱠᱚᱧ ᱜᱟᱞᱢᱟᱨᱟᱣᱟ ᱛᱮᱦᱮᱧ ᱫᱚ? ᱟᱫᱚ ᱜᱟᱞᱢᱟᱨᱟᱣ ᱜᱟᱞᱢᱟᱨᱟᱣ ᱛᱮ ᱢᱤᱫᱴᱮᱱ ᱟᱹᱰᱤ ᱛᱷᱚᱲᱟ ᱦᱟᱦᱟᱲᱟ ᱡᱤᱱᱤᱥ ᱵᱚᱦᱚᱜ ᱨᱮ ᱦᱮᱡ ᱮᱱᱟ᱾ ᱟᱫᱚ ᱚᱱᱟᱧ ᱞᱟᱹᱭ ᱟᱯᱮᱭᱟ᱾ ᱢᱮᱱᱫᱟ, ᱢᱤᱫ ᱫᱚᱢ ᱠᱟᱛᱷᱟᱭ ᱢᱤᱫᱴᱮᱡ ᱵᱟᱱᱟ, ᱩᱱᱤ ᱵᱟᱱᱟ ᱫᱚ ᱱᱚᱣᱟ ᱵᱟᱰᱟᱭ ᱥᱟᱱᱟ ᱠᱮᱫᱮᱭᱟ ᱡᱮ ᱪᱮᱫᱟᱜ ᱦᱚᱲ ᱠᱚ ᱤᱥᱟᱹᱭᱚᱜ ᱠᱟᱱᱟ᱾ ᱢᱤᱫᱴᱮᱡ ᱵᱟᱱᱟ ᱱᱚᱣᱟ ᱵᱟᱰᱟᱭ ᱥᱟᱱᱟ ᱠᱮᱫᱮᱭᱟ, ᱪᱮᱫᱟᱜ ᱦᱚᱲ ᱠᱚ ᱤᱥᱟᱹᱭᱚᱜ ᱠᱟᱱᱟ᱾ ᱟᱫᱚ ᱛᱚᱵᱮ ᱩᱱᱤ ᱫᱚ ᱪᱟᱞᱟᱣ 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 ᱛᱮ ᱢᱤᱫᱴᱮᱡ ᱜᱟᱹᱬᱤᱭ ᱧᱮᱞ ᱧᱟᱢ ᱠᱮᱫᱮᱭᱟ᱾ ᱟᱫᱚ ᱜᱟᱹᱬᱤ ᱴᱷᱮᱡ ᱪᱟᱞᱟᱣ ᱮᱱᱟ ᱟᱨ ᱜᱟᱹᱬᱤᱭ ᱠᱩᱞᱤ ᱠᱮᱫᱮᱭᱟ, "ᱦᱮᱸᱫᱟ ᱦᱳ, ᱟᱢᱮᱢ ᱵᱟᱰᱟᱭᱟ, ᱟᱪᱪᱷᱟ, ᱦᱚᱲ ᱪᱮᱫᱟᱜ ᱠᱚ ᱤᱥᱟᱹᱭᱚᱜ ᱠᱟᱱᱟ ᱢᱮᱱᱛᱮ?" ᱟᱫᱚᱭ ᱢᱮᱱᱫᱟ, "ᱠᱟᱭᱨᱟ ᱦᱳ, ᱩᱱᱠᱩ ᱫᱚ ᱠᱟᱭᱨᱟ ᱠᱚ ᱮᱢᱟ ᱠᱚ ᱠᱟᱱᱟ, ᱚᱱᱟ ᱛᱮᱠᱚ ᱤᱥᱟᱹᱭᱚᱜ ᱠᱟᱱᱟ᱾" ᱟᱫᱚ ᱵᱟᱱᱟ ᱫᱚ ᱛᱷᱚᱲᱟ ᱵᱚᱦᱚᱜ ᱮ ᱜᱟᱹᱫᱩᱨ ᱮᱱᱟ ᱟᱨ ᱜᱟᱹᱫᱩᱨ ᱠᱟᱛᱮ ᱢᱮᱱᱫᱟ, "ᱱᱚᱣᱟ ᱫᱚ ᱪᱮᱫ ᱞᱮᱠᱟᱱ ᱡᱚᱵᱟᱵ? ᱠᱟᱭᱨᱟ? ᱟᱪᱪᱷᱟ, ᱴᱷᱤᱠ ᱜᱮᱭᱟ᱾" ᱞᱟᱦᱟ ᱥᱮᱫ ᱪᱟᱞᱟᱣ ᱧᱚᱜ ᱠᱟᱛᱮ ᱢᱤᱫᱴᱮᱡ ᱠᱤᱥᱱᱤ ᱪᱮᱬᱮᱭ ᱧᱮᱞ ᱧᱟᱢ ᱠᱮᱫᱮᱭᱟ᱾ ᱠᱤᱥᱱᱤ ᱪᱮᱬᱮ᱾ ᱟᱫᱚ ᱠᱤᱥᱱᱤ ᱪᱮᱬᱮ ᱦᱚᱸᱭ ᱠᱩᱞᱤ ᱠᱮᱫᱮᱭᱟ, "ᱟᱢ ᱫᱚ ᱦᱟᱱᱛᱮ ᱱᱟᱛᱮᱢ ᱩᱰᱟᱹᱣ ᱵᱟᱲᱟᱭᱟ, ᱟᱸᱡᱚᱢ ᱫᱟᱹᱧ ᱵᱩᱜᱤᱛᱮ ᱦᱚᱲ ᱠᱚ ᱤᱥᱟᱹᱭᱚᱜ ᱠᱟᱱᱟ, ᱪᱮᱫᱟᱜ ᱠᱚ ᱤᱥᱟᱹᱭᱚᱜ ᱠᱟᱱᱟ?" ᱟᱫᱚᱭ ᱢᱮᱱᱫᱟ, "ᱥᱚᱥᱨᱚᱡ, ᱥᱚᱥᱨᱚᱡ ᱠᱟᱨᱚᱱ ᱛᱮ, ᱩᱱᱠᱩ ᱫᱚ ᱥᱚᱥᱨᱚᱡ ᱠᱚ ᱮᱢᱟ ᱠᱚ ᱠᱟᱱᱟ, ᱚᱱᱟ ᱛᱮᱠᱚ ᱤᱥᱟᱹᱭᱚᱜ ᱠᱟᱱᱟ᱾" ᱛᱚ ᱚᱸᱰᱮ ᱠᱷᱚᱱ ᱟᱨᱦᱚᱸ ᱛᱷᱚᱲᱟᱭ ᱞᱟᱦᱟ ᱧᱚᱜ ᱮᱱᱟ ᱵᱟᱱᱟ ᱫᱚ, ᱛᱚᱵᱮ ᱚᱱᱛᱮ ᱨᱮ ᱴᱳᱴᱳ ᱮ ᱧᱮᱞ ᱧᱟᱢ ᱠᱮᱫᱮᱭᱟ᱾ ᱟᱫᱚ ᱴᱳᱴᱳ ᱮ ᱧᱮᱞ ᱧᱟᱢ ᱠᱮᱫᱮ ᱠᱷᱟᱡ ᱩᱱᱤ ᱦᱚᱸᱭ ᱠᱩᱞᱤ ᱠᱮᱫᱮᱭᱟ, ᱢᱮᱱᱫᱟ, "ᱦᱮᱸᱫᱟ ᱦᱳᱧ ᱟᱸᱡᱚᱢ ᱟᱠᱟᱫ ᱵᱩᱜᱤᱛᱮ ᱦᱚᱲ ᱠᱚ ᱤᱥᱟᱹᱭᱚᱜ ᱠᱟᱱ, ᱪᱮᱫᱟᱜ ᱠᱚ ᱤᱥᱟᱹᱭᱚᱜ ᱠᱟᱱᱟ?" ᱟᱫᱚᱭ ᱢᱮᱱᱫᱟ, "ᱥᱤᱢ ᱦᱳ, ᱥᱤᱢ ᱠᱚ ᱮᱢᱟ ᱠᱚ ᱠᱟᱱᱟ ᱩᱱᱠᱩ ᱫᱚ, ᱚᱱᱟ ᱛᱮᱜᱮ ᱩᱱᱠᱩ ᱫᱚᱠᱚ ᱤᱥᱟᱹᱭᱚᱜ ᱠᱟᱱᱟ᱾" ᱟᱫᱚ ᱱᱚᱣᱟ ᱫᱚ ᱢᱤᱫᱴᱮᱡ ᱛᱷᱚᱲᱟ ᱞᱟᱸᱫᱟ ᱞᱮᱠᱟᱱ ᱠᱟᱛᱷᱟᱧ ᱨᱚᱲ ᱠᱮᱫ ᱛᱟᱵᱚᱱᱟ᱾ ᱢᱮᱱ ᱨᱮᱱᱟᱝ ᱢᱚᱱᱮ ᱫᱚ ᱱᱚᱣᱟ ᱠᱟᱱᱟ, ᱢᱤᱫᱴᱮᱱ ᱦᱚᱲ ᱡᱟᱦᱟᱸᱴᱟᱜ ᱜᱮ ᱟᱹᱰᱤ ᱟᱸᱴᱮ ᱠᱩᱥᱤᱭᱟᱜ, ᱟᱨ ᱟᱹᱰᱤ ᱟᱸᱴᱮ ᱠᱩᱥᱤᱭᱟᱜ ᱟᱨ ᱚᱱᱟ ᱞᱟᱹᱜᱤᱫ ᱫᱚ ᱡᱟᱦᱟᱱᱟᱜ ᱜᱮ ᱪᱮᱠᱟ ᱫᱟᱲᱮᱭᱟᱜ, ᱢᱤᱫᱴᱮᱱ ᱮᱴᱟᱜ ᱦᱚᱲ ᱡᱩᱫᱤ ᱱᱚᱝᱠᱟᱱᱟᱜ ᱮ ᱧᱮᱞ ᱠᱮᱫᱮ ᱡᱮ ᱱᱚᱣᱟ ᱫᱷᱚᱨᱚᱢ ᱠᱷᱚᱱ ᱦᱟᱱᱟ ᱫᱷᱚᱨᱚᱢᱮ ᱪᱟᱞᱟᱣᱮᱱ, ᱛᱚᱵᱮ ᱫᱚ ᱯᱟᱥᱮᱡ ᱢᱚᱱᱮ ᱢᱚᱱᱮ ᱛᱮ ᱦᱩᱫᱤᱥᱟ, ᱚᱱᱮ ᱚᱱᱟ ᱡᱤᱱᱤᱥᱮ ᱧᱟᱢ ᱟᱠᱟᱫᱟ ᱱᱩᱭ ᱫᱚ, ᱚᱱᱮ ᱚᱱᱟ ᱵᱷᱟᱹᱜᱤ ᱡᱤᱱᱤᱥ ᱠᱚ ᱮᱢ ᱟᱠᱟᱣᱫᱮᱭᱟ᱾ ᱦᱮᱸ, ᱱᱚᱣᱟ ᱟᱵᱚ ᱵᱷᱟᱨᱚᱛ ᱫᱤᱥᱚᱢ ᱨᱮ ᱱᱤᱛᱚᱜ ᱟᱹᱰᱤ ᱩᱛᱟᱹᱨ ᱦᱚᱲ ᱫᱚ ᱯᱚᱭᱥᱟ ᱴᱟᱠᱟ, ᱯᱚᱭᱥᱟ ᱴᱟᱠᱟ ᱞᱟᱹᱜᱤᱫ ᱜᱮᱠᱚ ᱡᱤᱣᱮᱫ ᱠᱚ ᱛᱟᱦᱮᱱ ᱠᱟᱱᱟ᱾ ᱩᱱᱠᱩᱣᱟᱜ ᱡᱤᱣᱮᱫ ᱛᱟᱦᱮᱱ ᱨᱮᱱᱟᱜ, ᱩᱱᱠᱩᱣᱟᱜ ᱡᱤᱵᱚᱱ ᱨᱮᱱᱟᱜ ᱢᱚᱠᱥᱚᱫ, ᱢᱩᱞ ᱡᱚᱥ ᱜᱮ ᱪᱮᱫ ᱠᱟᱱᱟ? ᱡᱮᱢᱚᱱ ᱯᱚᱭᱥᱟ ᱠᱚ ᱠᱟᱢᱟᱣ᱾ ᱥᱟᱹᱦᱤ ᱛᱟᱹᱨᱤᱠᱟ ᱛᱮ ᱵᱟᱠᱚ ᱠᱟᱢᱟᱣ ᱫᱟᱲᱮᱭᱟᱜ ᱠᱷᱟᱱ ᱜᱟᱞᱟᱛ ᱛᱟᱹᱨᱤᱠᱟ ᱛᱮ, ᱡᱟᱦᱟᱸ ᱞᱮᱠᱟ ᱛᱮᱜᱮ ᱡᱮᱢᱚᱱ ᱯᱚᱭᱥᱟᱧ ᱠᱟᱢᱟᱣ, ᱯᱚᱭᱥᱟᱧ ᱠᱟᱢᱟᱣ, ᱟᱨ ᱯᱚᱭᱥᱟ, ᱯᱚᱭᱥᱟ ᱜᱮ ᱩᱱᱠᱩ ᱞᱟᱹᱜᱤᱫ ᱫᱚ ᱡᱚᱛᱚ ᱡᱤᱱᱤᱥ ᱠᱟᱱᱟ᱾ ᱟᱨ ᱚᱱᱟ ᱤᱭᱟᱹ ᱛᱮᱜᱮ ᱟᱹᱰᱤ ᱩᱛᱟᱹᱨ ᱦᱚᱲ ᱫᱚ ᱱᱚᱣᱟ ᱠᱚ ᱢᱮᱱᱟ, ᱪᱮᱫᱟᱜ ᱠᱚ ᱤᱥᱟᱹᱭᱚᱜ ᱠᱟᱱᱟ ᱦᱚᱲ? ᱡᱟᱹᱨᱩᱲ ᱯᱚᱭᱥᱟ ᱠᱚ ᱮᱢᱟ ᱠᱚ ᱠᱟᱱᱟ᱾ ᱢᱤᱫᱴᱮᱡ ᱵᱮᱜᱚᱨ ᱯᱚᱭᱥᱟ ᱧᱟᱢ ᱛᱮ ᱪᱤᱠᱟᱹᱛᱮ ᱢᱤᱫᱴᱮᱡ ᱦᱚᱲ ᱟᱭᱟᱜ ᱫᱷᱚᱨᱚᱢᱮ ᱵᱟᱹᱜᱤᱭᱟᱜᱼᱟ, ᱫᱚᱥᱟᱨ ᱫᱷᱚᱨᱚᱢ ᱛᱮ ᱪᱟᱞᱟᱜᱼᱟ? ᱡᱟᱹᱨᱩᱲ ᱯᱚᱭᱥᱟ ᱠᱚ ᱮᱢᱟ ᱠᱚ ᱠᱟᱱᱟ᱾ ᱟᱨ ᱱᱚᱝᱠᱟ ᱞᱮᱠᱟᱱᱟᱜ ᱟᱭᱢᱟ ᱨᱚᱠᱚᱢ ᱦᱩᱫᱤᱥ ᱟᱵᱚ ᱵᱷᱟᱨᱚᱛ ᱨᱮᱱ ᱮᱠᱮᱱ ᱠᱟᱹᱴᱤᱡ ᱢᱟᱹᱴᱤᱡ ᱦᱚᱲ ᱫᱚ ᱵᱟᱝ, ᱞᱟᱹᱴᱩ ᱞᱟᱹᱴᱩ ᱦᱚᱲ ᱛᱟᱞᱟᱨᱮ ᱱᱚᱝᱠᱟᱱᱟᱜ ᱦᱩᱫᱤᱥ ᱛᱮᱦᱮᱧ ᱢᱮᱱᱟᱜᱼᱟ ᱡᱮ ᱯᱚᱭᱥᱟ ᱠᱟᱨᱚᱱ ᱛᱮ ᱦᱚᱲ ᱫᱚᱠᱚ ᱤᱥᱟᱹᱭᱚᱜ ᱠᱟᱱᱟ᱾ ᱟᱨ ᱚᱱᱟ ᱤᱭᱟᱹᱛᱮ ᱟᱭᱢᱟ ᱱᱚᱝᱠᱟᱱ ᱞᱟᱹᱴᱩ ᱞᱟᱹᱴᱩ ᱦᱩᱫᱟᱹ ᱨᱮ ᱫᱩᱲᱩᱵ ᱟᱠᱟᱱ ᱦᱚᱲ ᱠᱚ ᱦᱩᱫᱤᱥ ᱠᱮᱫᱟ, ᱱᱩᱠᱩ ᱢᱤᱥᱚᱱᱟᱨᱤ ᱠᱚ ᱥᱮ ᱱᱩᱠᱩ ᱜᱤᱨᱡᱟᱹ ᱨᱮᱱ ᱦᱚᱲ ᱠᱚᱫᱚ ᱡᱩᱫᱤ ᱵᱟᱦᱨᱮ ᱫᱤᱥᱚᱢ ᱨᱮᱱᱟᱜ ᱯᱚᱭᱥᱟ ᱵᱚᱱ ᱵᱚᱱᱫᱚ ᱞᱮᱠᱷᱟᱡ, ᱛᱚᱵᱮ ᱩᱱᱠᱩ ᱫᱚ ᱦᱚᱲ ᱵᱟᱠᱚ ᱤᱥᱟᱹᱭ ᱫᱟᱲᱮᱭᱟᱠᱚᱣᱟ, ᱵᱟᱠᱚ ᱤᱥᱟᱹᱭ ᱫᱟᱲᱮᱭᱟᱠᱚᱣᱟ᱾ ᱮᱱᱛᱮ ᱚᱠᱟ ᱠᱷᱚᱡ ᱯᱚᱭᱥᱟ ᱠᱚ ᱮᱢᱟ ᱠᱚᱣᱟ? ᱯᱚᱭᱥᱟ ᱠᱚ ᱮᱢᱟ ᱠᱚ ᱠᱟᱱ ᱛᱮᱜᱮ ᱛᱚᱠᱚ ᱤᱥᱟᱹᱭᱚᱜ ᱠᱟᱱᱟ᱾ ᱛᱚᱵᱮ ᱥᱟᱣᱟᱞ ᱱᱚᱣᱟ ᱨᱟᱠᱟᱵ ᱠᱟᱱᱟ ᱡᱮ ᱪᱤᱠᱟ ᱥᱟᱹᱨᱤ ᱜᱮ ᱦᱚᱲ ᱫᱚ ᱚᱱᱟ ᱯᱚᱭᱥᱟ ᱠᱟᱨᱚᱱ ᱛᱮᱠᱚ ᱤᱥᱟᱹᱭᱚᱜ ᱠᱟᱱᱟ ᱥᱮ ᱪᱮᱫ ᱠᱟᱨᱚᱱ ᱛᱮᱠᱚ ᱤᱥᱟᱹᱭᱚᱜ ᱠᱟᱱᱟ? ᱛᱚᱵᱮ ᱢᱤᱫ ᱜᱷᱟᱹᱲᱤ ᱱᱚᱰᱮ ᱥᱚᱢᱚᱭ ᱵᱚᱱ ᱵᱤᱛᱟᱹᱣᱟ ᱟᱨ ᱧᱮᱞ ᱞᱟᱹᱜᱤᱫ ᱵᱚᱱ ᱠᱩᱨᱩᱢᱩᱴᱩᱭᱟ ᱡᱮ ᱪᱮᱫ ᱠᱟᱨᱚᱱ ᱛᱮ ᱦᱚᱲ ᱫᱚ ᱠᱚ ᱤᱥᱟᱹᱭᱚᱜ ᱠᱟᱱᱟ, ᱪᱮᱫ ᱠᱟᱨᱚᱱ ᱛᱮ ᱦᱚᱲ ᱫᱚ ᱯᱨᱚᱵᱷᱩ ᱡᱤᱥᱩ ᱢᱟᱹᱥᱤ ᱠᱚ ᱯᱟᱸᱡᱟᱭᱮᱫᱮ ᱠᱟᱱᱟ᱾ ᱟᱨ ᱟᱭᱢᱟ ᱩᱛᱟᱹᱨ, ᱟᱭᱢᱟ ᱡᱟᱭᱜᱟ ᱨᱮᱫᱚ ᱱᱩᱱᱟᱹᱜ ᱦᱚᱸ ᱦᱩᱭ ᱫᱟᱲᱮᱭᱟᱜᱼᱟ, ᱯᱨᱚᱵᱷᱩ ᱡᱤᱥᱩ ᱢᱟᱹᱥᱤ ᱯᱟᱸᱡᱟᱭ ᱞᱟᱹᱜᱤᱫ ᱟᱭᱢᱟ ᱦᱟᱨᱠᱮᱛ ᱥᱟᱥᱮᱛ ᱦᱚᱸᱠᱚ ᱥᱟᱦᱟᱣᱮᱫ ᱠᱟᱱᱟ᱾ ᱯᱨᱚᱵᱷᱩ ᱡᱤᱥᱩ ᱢᱟᱹᱥᱤ, ᱡᱟᱦᱟᱸᱭ ᱫᱷᱚᱱ ᱠᱚ ᱞᱟᱞᱚᱪᱟ, ᱡᱟᱦᱟᱸᱭ ᱫᱷᱚᱱ ᱠᱚ ᱞᱟᱞᱚᱪᱟ, ᱩᱱᱠᱩ ᱵᱟᱵᱚᱫ ᱪᱮᱫ ᱮ ᱢᱮᱱ ᱟᱠᱟᱫᱟ? ᱱᱚᱰᱮ ᱵᱚᱱ ᱧᱮᱞ ᱠᱮᱫᱟ, ᱟᱹᱰᱤ ᱩᱛᱟᱹᱨ ᱦᱚᱲ ᱡᱟᱦᱟᱸᱭ ᱫᱷᱚᱱ ᱠᱚ ᱞᱟᱞᱚᱪᱟᱜ ᱦᱚᱲ ᱫᱚ ᱱᱚᱣᱟ ᱠᱚ ᱦᱩᱫᱤᱥ ᱮᱫᱟ ᱡᱮ ᱱᱩᱠᱩ ᱦᱚᱲ ᱫᱚ ᱯᱚᱭᱥᱟ ᱠᱚ ᱮᱢᱟ ᱠᱚ ᱠᱟᱱᱟ, ᱚᱱᱟ ᱛᱮᱠᱚ ᱤᱥᱟᱹᱭᱚᱜ ᱠᱟᱱᱟ᱾ ᱛᱚᱵᱮ ᱵᱚᱱ ᱧᱮᱞᱟ ᱡᱮ ᱯᱨᱚᱵᱷᱩ ᱡᱤᱥᱩ ᱢᱟᱹᱥᱤ ᱡᱟᱦᱟᱸᱭ ᱦᱚᱲ ᱫᱷᱚᱱ ᱠᱚ ᱞᱟᱞᱚᱪᱟ, ᱩᱱᱠᱩ ᱞᱟᱹᱜᱤᱫ ᱪᱮᱫ ᱦᱩᱫᱤᱥ ᱢᱮᱱᱟᱜ ᱛᱟᱭᱟ? ᱟᱨ ᱢᱤᱫᱴᱮᱱ ᱦᱚᱲ ᱡᱩᱫᱤ ᱫᱷᱚᱱ ᱞᱟᱞᱚᱪ ᱠᱟᱨᱚᱱ ᱛᱮ ᱯᱨᱚᱵᱷᱩ ᱡᱤᱥᱩ ᱢᱟᱹᱥᱤ ᱴᱷᱮᱱ ᱦᱤᱡᱩᱜ ᱠᱟᱱ ᱠᱷᱟᱡ, ᱛᱚᱵᱮ ᱯᱨᱚᱵᱷᱩ ᱡᱤᱥᱩ ᱢᱟᱹᱥᱤ ᱫᱚ ᱩᱱᱤ ᱫᱚ ᱪᱮᱫ ᱞᱮᱠᱟᱭ ᱧᱮᱞᱮᱭᱟ? ᱡᱩᱫᱤ ᱵᱚᱱ ᱧᱮᱞ ᱞᱮᱠᱷᱟᱡ, ᱞᱩᱠ ᱮ ᱚᱞ ᱟᱠᱟᱫ ᱵᱷᱟᱜᱮ ᱥᱚᱢᱵᱟᱫ, ᱞᱩᱠ ᱮ ᱚᱞ ᱟᱠᱟᱫ ᱵᱷᱟᱜᱮ ᱥᱚᱢᱵᱟᱫ, ᱚᱱᱟ ᱨᱮᱱᱟᱝ 12 ᱦᱟᱹᱴᱤᱧ, 12 ᱦᱟᱹᱴᱤᱧ, 13 ᱠᱟᱹᱞᱤ ᱠᱷᱚᱱ 21 ᱠᱟᱹᱞᱤ ᱫᱷᱟᱹᱵᱤᱡ ᱵᱚᱱ ᱯᱟᱲᱦᱟᱣ ᱤᱫᱤᱭᱟ᱾ ᱞᱩᱠ ᱮ ᱚᱞ ᱟᱠᱟᱫ ᱵᱷᱟᱜᱮ ᱥᱚᱢᱵᱟᱫ, ᱞᱩᱠ, ᱚᱱᱟ ᱨᱮᱱᱟᱝ 12 ᱦᱟᱹᱴᱤᱧ, 12 ᱦᱟᱹᱴᱤᱧ, 13 ᱠᱟᱹᱞᱤ ᱠᱷᱚᱱ 21 ᱠᱟᱹᱞᱤ ᱫᱷᱟᱹᱵᱤᱡ ᱵᱚᱱ ᱯᱟᱲᱦᱟᱣ ᱤᱫᱤᱭᱟ᱾ ᱟᱫᱚ ᱜᱟᱫᱮᱞ ᱦᱚᱲ ᱠᱚ ᱢᱩᱫᱽᱨᱮ ᱢᱤᱫ ᱦᱚᱲ ᱫᱚ ᱡᱤᱥᱩᱭ ᱢᱮᱛᱟᱫᱮᱭᱟ᱾ ᱯᱨᱚᱵᱷᱩ ᱡᱤᱥᱩ ᱢᱟᱹᱥᱤ ᱛᱤᱱᱟᱹᱜ ᱱᱚᱣᱟ ᱫᱷᱟᱹᱨᱛᱤ ᱨᱮᱭ ᱛᱟᱦᱮᱸ ᱠᱟᱱᱟ, ᱜᱟᱫᱮᱞ ᱜᱟᱫᱮᱞ ᱦᱚᱲ ᱩᱱᱤ ᱥᱟᱶ ᱛᱮᱠᱚ ᱪᱟᱞᱟᱜ ᱠᱟᱱ ᱛᱟᱦᱮᱸᱜᱼᱟ᱾ ᱟᱫᱚ ᱩᱱᱠᱩ ᱜᱟᱫᱮᱞ ᱢᱩᱫᱽ ᱨᱮᱱ ᱢᱤᱫᱴᱮᱱ ᱦᱚᱲ ᱯᱨᱚᱵᱷᱩ ᱡᱤᱥᱩ ᱢᱟᱹᱥᱤ ᱪᱮᱫ ᱮ ᱢᱮᱛᱟᱫᱮᱭᱟ? ᱢᱮᱛᱟᱫᱮᱭᱟ, "ᱮ ᱜᱩᱨᱩ, ᱟᱹᱞᱤᱧ ᱨᱮᱱ ᱵᱟᱵᱟ ᱚᱠᱟᱴᱟᱜ ᱥᱚᱢᱯᱚᱛᱤᱭᱮ ᱫᱚᱦᱚ ᱦᱚᱴᱚ ᱟᱠᱟᱫ, ᱚᱱᱟ ᱫᱚ ᱵᱚᱭᱦᱟ ᱛᱤᱧ ᱤᱧ ᱥᱟᱶᱛᱮ ᱦᱟᱹᱴᱤᱧ ᱞᱟᱹᱜᱤᱫ ᱢᱮᱛᱟᱭ ᱢᱮ᱾" ᱦᱩᱭ ᱫᱟᱲᱮᱭᱟᱜᱼᱟ ᱯᱟᱥᱮᱡ ᱱᱩᱭ ᱫᱚ ᱦᱩᱰᱤᱧᱤᱡ ᱵᱚᱭᱦᱟ ᱠᱟᱱᱟ, ᱟᱨ ᱢᱟᱨᱟᱝᱤᱡ ᱵᱚᱭᱦᱟ ᱫᱚ ᱚᱠᱟ ᱟᱡ ᱵᱟᱵᱟ ᱥᱚᱢᱯᱚᱛᱤ ᱫᱚᱦᱚ ᱦᱚᱴᱚ ᱟᱠᱟᱫ ᱛᱟᱦᱮᱸ ᱠᱟᱱ ᱥᱮ ᱵᱟᱹᱜᱤ ᱦᱚᱴᱚ ᱟᱠᱟᱫ ᱛᱟᱦᱮᱸ ᱠᱟᱱ, ᱚᱱᱟ ᱵᱟᱭ ᱦᱟᱹᱴᱤᱧᱮᱫ ᱛᱟᱦᱮᱸᱜᱼᱟ ᱯᱟᱥᱮᱡ᱾ ᱟᱫᱚ ᱚᱱᱟᱛᱮ ᱩᱱᱤ ᱫᱚ ᱯᱨᱚᱵᱷᱩ ᱡᱤᱥᱩ ᱢᱟᱹᱥᱤ ᱴᱷᱮᱡ ᱮ ᱦᱮᱡ ᱮᱱᱟ, ᱟᱨ ᱯᱨᱚᱵᱷᱩ ᱡᱤᱥᱩ ᱢᱟᱹᱥᱤ ᱢᱮᱛᱟᱭ ᱠᱟᱱᱟ, "ᱢᱟ ᱤᱧ ᱨᱮᱱ ᱵᱚᱭᱦᱟ ᱢᱮᱛᱟᱭ ᱢᱮ ᱡᱮᱢᱚᱱᱮ ᱦᱟᱹᱴᱤᱧᱟᱹᱧ᱾" ᱱᱚᱰᱮ ᱡᱤᱥᱩ ᱢᱟᱹᱥᱤ ᱨᱚᱲ ᱨᱩᱣᱟᱹᱲ ᱠᱮᱫᱟ, ᱢᱮᱱᱫᱟ, ᱡᱤᱥᱩ ᱫᱚ ᱩᱱᱤᱭᱮ ᱢᱮᱛᱟ ᱫᱮᱭᱟ, "ᱦᱮᱸᱫᱟ ᱦᱳ, ᱟᱵᱮᱱᱟᱜ ᱵᱤᱪᱟᱹᱨ ᱞᱟᱹᱜᱤᱫ ᱥᱮ ᱟᱵᱮᱱ ᱛᱟᱞᱟᱨᱮ ᱥᱚᱢᱯᱚᱛᱤ ᱦᱟᱹᱴᱤᱧ ᱟᱵᱮᱱ ᱞᱟᱹᱜᱤᱫ ᱮᱠᱛᱤᱭᱟᱹᱨ ᱫᱚ ᱚᱠᱚᱭᱮ ᱮᱢ ᱟᱠᱟᱣᱫᱤᱧᱟ? ᱚᱠᱚᱭᱮ ᱮᱢ ᱟᱠᱟᱣᱫᱤᱧᱟ?" ᱟᱨ ᱤᱱᱟᱹ ᱛᱟᱭᱚᱢ ᱡᱩᱫᱤ ᱞᱟᱦᱟ ᱥᱮᱫ ᱵᱚᱱ ᱧᱮᱞ ᱞᱮᱠᱷᱟᱱ, ᱚᱸᱰᱮᱭ ᱢᱮᱱ ᱮᱫᱟ, 15 ᱠᱟᱹᱞᱤ ᱠᱷᱚᱱ ᱮ ᱢᱮᱱᱫᱟ, ᱚᱱᱟ ᱛᱟᱭᱚᱢ ᱛᱮ ᱡᱤᱥᱩ ᱫᱚ ᱜᱟᱫᱮᱞ ᱦᱚᱲ ᱠᱚᱭ ᱢᱮᱛᱟᱫ ᱠᱚᱣᱟ᱾ ᱱᱩᱭ ᱦᱚᱲ ᱛᱤᱨᱮᱭ ᱠᱩᱞᱤ ᱠᱮᱫᱮᱭᱟ, ᱯᱨᱚᱵᱷᱩ ᱡᱤᱥᱩ ᱢᱟᱹᱥᱤ ᱥᱚᱸᱜᱮ ᱱᱚᱣᱟ ᱠᱟᱛᱷᱟᱭ ᱜᱟᱞᱢᱟᱨᱟᱣ ᱠᱮᱫᱟ, ᱤᱱᱟᱹ ᱛᱟᱭᱚᱢ ᱯᱨᱚᱵᱷᱩ ᱡᱤᱥᱩ ᱢᱟᱹᱥᱤ ᱫᱚ ᱜᱟᱫᱮᱞ ᱦᱚᱲ ᱠᱚᱭ ᱢᱮᱛᱟᱫ ᱠᱚᱣᱟ, "ᱢᱮᱱ ᱪᱮᱦᱟᱣᱚᱜ ᱯᱮ, ᱢᱮᱱ ᱪᱮᱦᱟᱣᱚᱜ ᱯᱮ, ᱟᱨ ᱥᱟᱱᱟᱢ ᱞᱮᱠᱟᱱ ᱞᱚᱵᱽ ᱞᱟᱞᱚᱪ ᱠᱷᱚᱱ ᱥᱚᱱᱛᱚᱨ ᱟᱠᱟᱭ ᱛᱟᱦᱮᱱ ᱯᱮ᱾ ᱮᱱᱛᱮ ᱢᱟᱱᱣᱟ ᱠᱚᱣᱟᱜ ᱡᱤᱭᱚᱱ ᱨᱮ ᱰᱷᱮᱨ ᱥᱚᱢᱯᱚᱛᱤ ᱛᱟᱦᱮᱱ ᱫᱚ ᱥᱟᱱᱟᱢ ᱠᱷᱚᱱ ᱡᱟᱹᱨᱩᱲ ᱛᱮᱭᱟᱜ ᱫᱚ ᱵᱟᱝ ᱠᱟᱱᱟ᱾" ᱱᱩᱭ ᱢᱤᱫᱴᱮᱱ ᱦᱚᱲ ᱯᱟᱥᱮᱡ ᱱᱚᱣᱟ ᱡᱤᱥᱩ ᱢᱟᱹᱥᱤ ᱛᱚ ᱢᱚᱱᱮ ᱵᱟᱰᱟᱭ ᱦᱚᱲᱮ ᱛᱟᱦᱮᱸ ᱠᱟᱱᱟ, ᱩᱱᱤ ᱫᱚ ᱤᱥᱥᱚᱨ ᱱᱤᱡᱮ ᱛᱮᱫ ᱠᱟᱱᱟᱭ᱾ ᱛᱤᱨᱮ ᱱᱩᱭ ᱦᱚᱲᱟᱜ ᱢᱚᱱᱮᱭ ᱧᱮᱞ ᱠᱮᱫᱟ, ᱯᱟᱥᱮᱡ ᱩᱱᱤ ᱫᱚ ᱢᱤᱫᱴᱮᱡ ᱞᱟᱞᱚᱪᱤᱭᱟᱹ ᱦᱚᱲᱮ ᱛᱟᱦᱮᱸ ᱠᱟᱱᱟ᱾ ᱟᱨ ᱚᱱᱟ ᱤᱭᱟᱹ ᱛᱮᱜᱮ ᱯᱨᱚᱵᱷᱩ ᱡᱤᱥᱩ ᱢᱟᱹᱥᱤ ᱫᱚ ᱜᱟᱫᱮᱞ ᱥᱮᱡ ᱠᱚᱭᱚᱜ ᱨᱩᱣᱟᱹᱲ ᱠᱟᱛᱮ ᱜᱟᱫᱮᱞ ᱨᱮᱱ ᱦᱚᱲᱮ ᱢᱮᱛᱟᱫ ᱠᱚᱣᱟ᱾ ᱪᱮᱫ ᱮ ᱢᱮᱛᱟᱫ ᱠᱚᱣᱟ? ᱢᱮᱱ ᱪᱮᱦᱟᱣᱚᱜ ᱯᱮ ᱟᱨ ᱥᱟᱱᱟᱢ ᱞᱮᱠᱟᱱ ᱞᱚᱵᱽ ᱞᱟᱞᱚᱪ ᱠᱷᱚᱱ ᱥᱚᱱᱛᱚᱨ ᱟᱠᱟᱭ ᱛᱟᱦᱮᱱ ᱯᱮ᱾ ᱮᱱᱛᱮ ᱢᱟᱱᱣᱟ ᱠᱚᱣᱟᱜ ᱡᱤᱭᱚᱱ ᱨᱮ, ᱮᱱᱛᱮ ᱢᱟᱱᱣᱟ ᱠᱚᱣᱟᱜ ᱡᱤᱭᱚᱱ ᱨᱮ ᱰᱷᱮᱨ ᱥᱚᱢᱯᱚᱛᱤ ᱛᱟᱦᱮᱱ ᱫᱚ ᱥᱟᱱᱟᱢ ᱠᱷᱚᱱ ᱡᱟᱹᱨᱩᱲ ᱛᱮᱭᱟᱜ ᱫᱚ ᱵᱟᱝ ᱠᱟᱱᱟ᱾ ᱟᱵᱚ ᱱᱚᱣᱟ ᱫᱷᱟᱹᱨᱛᱤ ᱨᱮ ᱟᱹᱰᱤ ᱩᱛᱟᱹᱨ ᱢᱟᱱᱣᱟ ᱫᱚ ᱱᱚᱣᱟ ᱠᱚ ᱦᱩᱫᱤᱥ ᱮᱫᱟ, ᱫᱷᱚᱱ ᱥᱚᱢᱯᱚᱛᱤ ᱛᱟᱦᱮᱱ ᱠᱷᱟᱡ, ᱫᱷᱚᱱ ᱥᱚᱢᱯᱚᱛᱤ ᱛᱟᱦᱮᱱ ᱠᱷᱟᱡ ᱯᱟᱥᱮᱡ ᱡᱚᱛᱚᱣᱟᱜ ᱤᱧ ᱫᱚᱧ ᱧᱟᱢᱟ, ᱡᱚᱛᱚ ᱞᱮᱠᱟᱱ ᱥᱩᱠ ᱥᱩᱵᱤᱫᱷᱟᱧ ᱧᱟᱢᱟ᱾ ᱢᱮᱱᱠᱷᱟᱡ ᱱᱚᱣᱟ ᱫᱷᱟᱹᱨᱛᱤ ᱨᱮᱱ ᱥᱤᱥᱤᱨᱡᱟᱹᱣᱤᱡ, ᱡᱟᱦᱟᱸᱭ ᱫᱚ ᱢᱤᱢᱤᱫ ᱡᱤᱱᱤᱥᱮ ᱥᱤᱨᱡᱟᱹᱣ ᱟᱠᱟᱫ, ᱡᱟᱦᱟᱸᱭ ᱫᱚ ᱢᱟᱱᱣᱟ ᱠᱚᱭ ᱥᱤᱨᱡᱟᱹᱣ ᱟᱠᱟᱫ ᱵᱚᱱ, ᱩᱱᱤ ᱱᱚᱰᱮᱭ ᱨᱚᱲ ᱨᱩᱣᱟᱹᱲ ᱠᱮᱫᱟ᱾ ᱟᱨ ᱪᱮᱫ ᱮ ᱢᱮᱱ ᱠᱮᱫᱟ? ᱡᱮ ᱮᱱᱛᱮ ᱢᱟᱱᱣᱟ ᱠᱚᱣᱟᱜ ᱡᱤᱭᱚᱱ ᱨᱮ ᱰᱷᱮᱨ ᱥᱚᱢᱯᱚᱛᱤ ᱛᱟᱦᱮᱱ ᱫᱚ ᱥᱟᱱᱟᱢ ᱠᱷᱚᱱ ᱡᱟᱹᱨᱩᱲ ᱛᱮᱭᱟᱜ ᱫᱚ ᱵᱟᱝ ᱠᱟᱱᱟ᱾ ᱢᱮᱱ ᱨᱮᱱᱟᱜ ᱢᱟᱱᱮ ᱫᱚ ᱱᱚᱣᱟ ᱠᱟᱱᱟ, ᱱᱚᱣᱟ ᱠᱷᱚᱱ ᱟᱨᱦᱚᱸ ᱵᱟᱹᱲᱛᱤ ᱡᱟᱹᱨᱩᱲᱟᱜ ᱡᱤᱱᱤᱥ ᱢᱮᱱᱟᱜᱼᱟ, ᱟᱨᱦᱚᱸ ᱵᱟᱹᱲᱛᱤ ᱡᱟᱹᱨᱩᱲᱟᱜ ᱡᱤᱱᱤᱥ ᱢᱮᱱᱟᱜᱼᱟ᱾ ᱟᱫᱚ ᱜᱟᱫᱮᱞ ᱦᱚᱲ ᱠᱚ ᱪᱮᱫ ᱟᱠᱚ ᱞᱟᱹᱜᱤᱫ ᱢᱤᱫᱴᱮᱱ ᱯᱷᱮᱱ ᱮ ᱞᱟᱹᱭᱟᱫ ᱠᱚᱣᱟ᱾ ᱢᱤᱫᱴᱮᱡ ᱯᱷᱮᱱ ᱠᱟᱛᱷᱟ, ᱯᱨᱚᱵᱷᱩ ᱡᱤᱥᱩ ᱢᱟᱹᱥᱤ ᱯᱷᱮᱱ ᱠᱟᱛᱷᱟ ᱛᱮ ᱜᱟᱞᱢᱟᱨᱟᱜ ᱠᱟᱱ ᱛᱟᱦᱮᱸᱜᱼᱟ᱾ ᱟᱨ ᱩᱱᱠᱩ ᱯᱷᱮᱱ ᱮ ᱞᱟᱹᱭᱟᱫ ᱠᱚᱣᱟ᱾ ᱟᱨ ᱮ ᱢᱮᱱ ᱠᱮᱫᱟ, ᱢᱤᱫᱴᱮᱱ ᱠᱤᱥᱟᱹᱬ ᱦᱚᱲᱟᱜ ᱡᱩᱢᱤ ᱨᱮ ᱟᱭᱢᱟ ᱯᱷᱚᱥᱚᱞ ᱩᱯᱡᱟᱹᱣ ᱮᱱᱟ᱾ ᱢᱤᱫᱴᱮᱡ ᱠᱤᱥᱟᱹᱬ ᱦᱚᱲᱟᱜ ᱡᱩᱢᱤ ᱨᱮ ᱟᱭᱢᱟ ᱯᱷᱚᱥᱚᱞ ᱩᱯᱡᱟᱹᱣ ᱮᱱᱟ᱾ ᱟᱨ ᱞᱟᱦᱟ ᱥᱮᱫ ᱢᱮᱱᱫᱟ, ᱚᱱᱟᱛᱮ ᱩᱱᱤ ᱫᱚ ᱢᱚᱱᱮ ᱢᱚᱱᱮᱛᱮ ᱦᱩᱫᱤᱥᱟᱱᱟ, ᱱᱩᱱᱟᱹᱜ ᱯᱷᱚᱥᱚᱞ ᱫᱚᱦᱚᱭ ᱨᱮᱭᱟᱜ ᱡᱟᱭᱜᱟ ᱢᱟ ᱵᱟᱹᱱᱩᱜ ᱛᱤᱧ, ᱱᱤᱛᱚᱜ ᱫᱚ ᱪᱮᱫ ᱤᱧ ᱪᱮᱠᱟᱭᱟ? ᱟᱫᱚᱭ ᱢᱮᱱ ᱠᱮᱫᱟ, ᱤᱧᱟᱹᱜ ᱢᱩᱨᱟᱹᱭ ᱠᱚᱧ ᱨᱟᱹᱯᱩᱫᱟ ᱟᱨ ᱞᱟᱹᱴᱩ ᱞᱟᱹᱴᱩ ᱢᱩᱨᱟᱹᱭ ᱠᱚᱧ ᱵᱮᱱᱟᱣᱟ, ᱟᱨ ᱚᱱᱟ ᱤᱧᱟᱹᱜ ᱥᱟᱱᱟᱢ ᱯᱷᱚᱥᱚᱞ ᱟᱨ ᱯᱷᱚᱥᱚᱞ ᱠᱚ ᱟᱨ ᱫᱷᱚᱱ ᱠᱚᱧ ᱫᱚᱦᱚᱭ ᱛᱤᱧᱟᱹ᱾ ᱟᱨ ᱤᱧᱟᱹᱜ ᱡᱤᱣᱤᱧ ᱢᱮᱛᱟᱭᱟ, ᱟᱨ ᱤᱧᱟᱹᱜ ᱡᱤᱣᱤᱧ ᱢᱮᱛᱟᱭᱟ, ᱮ ᱡᱤᱣᱤ, ᱰᱷᱮᱨ ᱵᱚᱪᱷᱚᱨ ᱞᱟᱹᱜᱤᱫ ᱵᱟᱭ ᱠᱟᱢ, ᱟᱪᱮᱞ ᱪᱟᱯᱮᱞ, ᱟᱪᱮᱞ ᱯᱟᱪᱮᱞ ᱫᱷᱚᱱ ᱢᱮᱱᱟᱜ ᱛᱟᱢᱟ᱾ ᱚᱱᱟᱛᱮ ᱢᱟ ᱡᱤᱨᱟᱹᱣᱚᱜ ᱢᱮ, ᱡᱤᱨᱟᱹᱣᱚᱜ ᱛᱮ ᱡᱚᱢ ᱢᱮ, ᱧᱩᱭ ᱢᱮ ᱟᱨ ᱦᱮᱥᱮᱡ ᱥᱮᱠᱨᱮᱡᱚᱜ ᱛᱮ ᱫᱤᱱ ᱴᱟᱞᱟᱣ ᱛᱟᱢ᱾ ᱢᱮᱱᱠᱷᱟᱱ ᱤᱥᱥᱚᱨ ᱫᱚ ᱩᱱᱤᱭᱮ ᱢᱮᱛᱟᱫᱮᱭᱟ, "ᱮ ᱵᱮᱵᱩᱡᱽ, ᱛᱤᱦᱤᱧ ᱧᱤᱫᱟᱹ ᱜᱮ ᱟᱢ ᱫᱚᱢ ᱜᱩᱡᱩᱜᱼᱟ, ᱮᱸᱰᱮᱠᱷᱟᱱ ᱚᱱᱮᱢ ᱫᱚᱦᱚ ᱡᱟᱨᱣᱟ ᱟᱠᱟᱫ ᱫᱷᱚᱱ ᱫᱚ ᱚᱠᱚᱭᱟᱜ ᱦᱩᱭᱩᱜᱼᱟ?" ᱚᱠᱚᱭᱟᱜ ᱦᱩᱭᱩᱜᱼᱟ? ᱟᱨ ᱤᱱᱟᱹ ᱛᱟᱭᱚᱢ ᱞᱟᱦᱟ ᱥᱮᱫ 21 ᱠᱟᱹᱞᱤ ᱨᱮ ᱢᱮᱱᱫᱟ, ᱟᱨ ᱢᱩᱪᱟᱹᱫ ᱨᱮ ᱯᱨᱚᱵᱷᱩ ᱡᱤᱥᱩ ᱢᱟᱹᱥᱤ ᱢᱮᱱ ᱠᱮᱫᱟ, "ᱚᱠᱚᱭ ᱦᱚᱲ ᱟᱯᱱᱟᱨ ᱞᱟᱹᱜᱤᱫ ᱫᱷᱚᱱ ᱡᱟᱨᱣᱟᱭ ᱟᱨ ᱤᱥᱥᱚᱨ ᱥᱟᱢᱟᱝ ᱨᱮ ᱠᱤᱥᱟᱹᱬᱤᱡ ᱮ ᱵᱟᱝ ᱠᱟᱱ, ᱮᱸᱰᱮᱠᱷᱟᱱ ᱩᱱᱤᱭᱟᱜ ᱫᱚᱥᱟ ᱦᱚᱸ ᱚᱱᱠᱟ ᱜᱮ ᱦᱩᱭᱩᱜᱼᱟ᱾" ᱱᱚᱰᱮ ᱯᱨᱚᱵᱷᱩ ᱡᱤᱥᱩ ᱢᱟᱹᱥᱤ ᱢᱤᱫᱴᱮᱱ ᱦᱚᱲᱮ ᱧᱮᱞ ᱠᱮᱫᱮᱭᱟ, ᱡᱟᱦᱟᱸᱭ ᱫᱚ ᱫᱷᱚᱱ ᱨᱮᱱᱟᱝ ᱞᱟᱞᱚᱪ ᱛᱟᱦᱮᱸ ᱠᱟᱱ ᱛᱟᱭᱟ, ᱟᱨ ᱚᱱᱟᱛᱮ ᱯᱨᱚᱵᱷᱩ ᱡᱤᱥᱩ ᱢᱟᱹᱥᱤ ᱴᱷᱮᱡ ᱦᱮᱡ ᱠᱟᱛᱮ ᱢᱮᱱ ᱮᱫᱟᱭ, "ᱤᱧ ᱨᱮᱱ ᱵᱚᱭᱦᱟ ᱥᱚᱸᱜᱮ ᱜᱟᱞᱢᱟᱨᱟᱜ ᱢᱮ᱾" ᱛᱚᱵᱮ ᱱᱚᱰᱮ ᱯᱨᱚᱵᱷᱩ ᱡᱤᱥᱩ ᱢᱟᱹᱥᱤ ᱯᱷᱮᱱᱮ ᱞᱟᱹᱭᱟᱫ ᱠᱚᱣᱟ, ᱢᱤᱫᱴᱮᱡ ᱦᱚᱲ ᱟᱹᱰᱤ ᱟᱸᱴᱮ ᱟᱨᱡᱟᱣ ᱠᱮᱫᱟ, ᱟᱹᱰᱤ ᱟᱸᱴ ᱪᱟᱥ ᱦᱩᱭᱮᱱ ᱛᱟᱭᱟ, ᱟᱥᱮᱡ ᱛᱟᱥᱮᱡ ᱦᱩᱭᱮᱱᱟ᱾ ᱟᱫᱚ ᱪᱮᱫ ᱮ ᱢᱮᱱ ᱠᱮᱫᱟ? "ᱪᱮᱫ ᱤᱧ ᱪᱤᱠᱟᱭᱟ? ᱢᱩᱨᱟᱹᱭᱤᱧ ᱨᱟᱹᱯᱩᱫᱟᱹᱧ, ᱞᱟᱹᱴᱩᱭᱟᱹᱧ, ᱡᱚᱜᱟᱲᱟᱹᱧ, ᱟᱨᱤᱧ ᱦᱮᱥᱮᱡ ᱥᱮᱠᱨᱮᱡᱚᱜ ᱟᱹᱧ, ᱟᱨ ᱱᱤᱛᱚᱜ ᱫᱚ ᱤᱧ ᱫᱚ ᱫᱩᱲᱩᱵ ᱠᱟᱛᱮᱧ ᱡᱚᱢᱟ᱾" ᱢᱮᱱᱠᱷᱟᱱ ᱚᱸᱰᱮᱭ ᱢᱮᱱ ᱠᱮᱫᱟ, ᱟᱨ ᱚᱸᱰᱮ ᱤᱥᱥᱚᱨᱮ ᱢᱮᱛᱟ ᱫᱮᱭᱟ, "ᱮ ᱵᱮᱵᱩᱡᱤᱡ, ᱛᱤᱦᱤᱧ ᱧᱤᱫᱟᱹ ᱟᱢ ᱫᱚᱢ ᱜᱩᱡᱩᱜᱼᱟ, ᱮᱸᱰᱮᱠᱷᱟᱱ ᱚᱱᱮᱢ ᱫᱚᱦᱚ ᱡᱟᱨᱣᱟ ᱟᱠᱟᱫ ᱫᱷᱚᱱ ᱫᱚ ᱚᱠᱚᱭᱟᱜ ᱦᱩᱭᱩᱜ ᱛᱟᱢᱟ?" ᱢᱮᱱ ᱨᱮᱱᱟᱜ ᱢᱚᱛᱞᱚᱵ ᱫᱚ ᱱᱚᱣᱟ ᱠᱟᱱᱟ, ᱡᱟᱦᱟᱸᱭ ᱦᱚᱲ ᱡᱩᱫᱤ ᱫᱷᱚᱱ ᱠᱟᱨᱚᱱ ᱛᱮ ᱯᱨᱚᱵᱷᱩ ᱡᱤᱥᱩ ᱢᱟᱹᱥᱤ ᱴᱷᱮᱡ ᱮ ᱦᱤᱡᱩᱜ ᱠᱟᱱ, ᱛᱚᱵᱮ ᱯᱨᱚᱵᱷᱩ ᱡᱤᱥᱩ ᱢᱟᱹᱥᱤ ᱫᱚ ᱩᱱᱤ ᱫᱚ ᱵᱟᱭ ᱥᱟᱨᱦᱟᱣᱮᱭᱟ᱾ ᱮᱱᱛᱮ ᱫᱷᱚᱱ ᱨᱮᱱ ᱞᱟᱞᱚᱪᱤᱭᱟᱹ ᱦᱚᱲ ᱞᱟᱹᱜᱤᱫ ᱫᱚ ᱯᱨᱚᱵᱷᱩ ᱡᱤᱥᱩ ᱢᱟᱹᱥᱤ ᱱᱚᱰᱮ ᱪᱮᱫ ᱮ ᱢᱮᱱ ᱟᱠᱟᱫᱟ? ᱱᱚᱰᱮ ᱯᱮᱭᱟ ᱠᱟᱛᱷᱟᱭ ᱢᱮᱱ ᱟᱠᱟᱫᱟ᱾ ᱡᱚᱛᱚ ᱠᱷᱚᱱ ᱯᱟᱹᱦᱤᱞ ᱠᱟᱛᱷᱟ ᱪᱮᱫ ᱮ ᱢᱮᱱ ᱟᱠᱟᱫᱟ? ᱡᱩᱫᱤ ᱵᱚᱱ ᱧᱮᱞ ᱞᱮᱠᱷᱟᱱ, ᱡᱚᱛᱚ ᱠᱷᱚᱱ ᱯᱟᱹᱦᱤᱞ ᱠᱟᱛᱷᱟᱭ ᱢᱮᱱ ᱟᱠᱟᱫᱟ, ᱢᱟᱱᱣᱟ ᱠᱚᱣᱟᱜ ᱡᱤᱭᱚᱱ ᱨᱮ ᱰᱷᱮᱨ ᱥᱚᱢᱯᱚᱛᱤ ᱛᱟᱦᱮᱱ ᱫᱚ ᱥᱟᱱᱟᱢ ᱠᱷᱚᱱ ᱡᱟᱹᱨᱩᱲ ᱛᱮᱭᱟᱜ ᱫᱚ ᱵᱟᱝ ᱠᱟᱱᱟ᱾ ᱥᱚᱢᱯᱚᱛᱤ ᱠᱷᱚᱱ ᱟᱨᱦᱚᱸ ᱵᱟᱹᱲᱛᱤ ᱡᱟᱹᱨᱩᱲᱟᱜ ᱡᱤᱱᱤᱥ ᱢᱮᱱᱟᱜᱼᱟ᱾ ᱱᱚᱣᱟ ᱵᱷᱟᱨᱚᱛ ᱨᱮ ᱢᱚᱛᱚ ᱫᱚ ᱵᱟᱝ, ᱫᱩᱱᱤᱭᱟᱹ ᱨᱮᱱᱟᱝ ᱜᱚᱴᱟ ᱡᱟᱭᱜᱟ ᱨᱮ ᱢᱟᱱᱣᱟ ᱠᱚᱫᱚ ᱟᱠᱚᱣᱟᱜ ᱫᱷᱚᱱ ᱥᱚᱢᱯᱚᱛᱤ ᱡᱚᱜᱟᱲ ᱞᱟᱹᱜᱤᱫ ᱠᱚ ᱠᱩᱨᱩᱢᱩᱴᱩᱭᱮᱫᱟ᱾ ᱟᱨ ᱢᱚᱡᱽ ᱛᱮ ᱵᱟᱠᱚ ᱡᱚᱜᱟᱲ ᱠᱷᱟᱱ, ᱡᱟᱦᱟᱸ ᱞᱮᱠᱟ ᱛᱮᱜᱮ ᱠᱚ ᱡᱚᱜᱟᱲᱟ᱾ ᱥᱩᱨ ᱫᱤᱱ ᱢᱤᱫ ᱦᱚᱲᱮ ᱞᱟᱹᱭ ᱟᱹᱫᱤᱧᱟ, ᱛᱮᱦᱮᱧ ᱱᱚᱣᱟ ᱠᱳᱨᱳᱱᱟ ᱵᱷᱟᱭᱨᱟᱥ ᱨᱮᱱᱟᱜ ᱚᱠᱟ ᱥᱛᱷᱤᱛᱤ ᱡᱟᱱᱟᱢ ᱟᱠᱟᱱ ᱯᱩᱨᱟᱹ ᱫᱤᱥᱚᱢ ᱨᱮ, ᱟᱹᱰᱤ ᱩᱛᱟᱹᱨ ᱦᱚᱲ ᱫᱚ ᱱᱚᱣᱟ ᱨᱮᱱᱟᱜ ᱮᱰᱵᱷᱮᱱᱴᱮᱡᱽ ᱠᱚ ᱦᱟᱛᱟᱣ ᱮᱫᱟ᱾ ᱟᱹᱰᱤ ᱩᱛᱟᱹᱨ ᱦᱚᱲ ᱫᱚ ᱱᱚᱣᱟ ᱟᱭᱢᱟ ᱨᱚᱠᱚᱢ ᱛᱮ ᱟᱠᱚ ᱠᱚ ᱯᱚᱭᱥᱟ ᱡᱚᱝ ᱨᱮᱱᱟᱜ ᱠᱚ ᱠᱩᱨᱩᱢᱩᱴᱩᱭᱮᱫᱟ᱾ ᱱᱩᱱᱟᱹᱜ ᱫᱷᱟᱹᱵᱤᱡ ᱢᱤᱫ ᱵᱟᱨ ᱦᱚᱲ ᱢᱟ ᱵᱚᱨᱚᱝ ᱠᱚ ᱢᱮᱱᱮᱫ, ᱱᱚᱣᱟ ᱠᱳᱨᱳᱱᱟ ᱫᱚ ᱯᱟᱥᱮᱡ ᱩᱱᱠᱩ ᱟᱠᱚ ᱯᱚᱭᱥᱟ ᱠᱟᱢᱟᱣ ᱞᱟᱹᱜᱤᱫ ᱠᱚ ᱟᱹᱜᱩ ᱟᱠᱟᱫ ᱪᱚ ᱪᱮᱫ ᱪᱚ᱾ ᱮᱱᱛᱮ ᱠᱚᱢᱯᱤᱭᱩᱴᱟᱨ ᱠᱚᱨᱮ ᱵᱷᱟᱭᱨᱟᱥ ᱠᱚᱠᱚ ᱦᱤᱡᱩᱜᱼᱟ᱾ ᱦᱮᱸ, ᱡᱟᱦᱟᱸ ᱡᱩᱫᱤ ᱟᱯᱮ ᱣᱤᱱᱰᱳ ᱠᱚᱢᱯᱤᱭᱩᱴᱟᱨ ᱢᱮᱱᱟᱜ ᱛᱟᱯᱮ, ᱵᱷᱟᱭᱨᱟᱥ ᱠᱚ ᱦᱤᱡᱩᱜᱼᱟ᱾ ᱵᱷᱟᱭᱨᱟᱥ ᱫᱚ ᱚᱠᱚᱭ ᱵᱮᱱᱟᱣ ᱠᱚᱣᱟ? ᱵᱷᱟᱭᱨᱟᱥ ᱫᱚ ᱡᱟᱦᱟᱸᱭ ᱮᱱᱴᱤ ᱵᱷᱟᱭᱨᱟᱥ ᱥᱚᱯᱷᱴᱣᱮᱭᱟᱨ ᱠᱚ ᱵᱮᱱᱟᱣ, ᱩᱱᱠᱩ ᱜᱮᱠᱚ ᱵᱮᱱᱟᱣᱟ᱾ ᱟᱫᱚ ᱛᱟᱠ ᱛᱟᱠ ᱨᱮ ᱟᱭᱢᱟ ᱦᱚᱲ ᱱᱚᱣᱟ ᱠᱚ ᱦᱩᱫᱤᱥᱟ, ᱱᱚᱝᱠᱟ ᱛᱚ ᱵᱟᱝ, ᱡᱟᱦᱟᱸᱭ ᱱᱩᱠᱩ ᱨᱟᱱ ᱵᱮᱱᱟᱣ ᱠᱚᱜᱮ ᱨᱩᱣᱟᱹ ᱦᱚᱸᱠᱚ ᱵᱮᱱᱟᱣ ᱮᱫᱟ᱾ ᱟᱫᱚ ᱡᱩᱫᱤ ᱨᱟᱱ ᱵᱮᱱᱟᱣ ᱠᱚ ᱨᱩᱣᱟᱹ ᱠᱚᱠᱚ ᱵᱮᱱᱟᱣ ᱠᱷᱟᱡ, ᱛᱚᱵᱮ ᱢᱟ ᱟᱹᱰᱤ ᱛᱮᱫ ᱟᱹᱰᱤ ᱢᱚᱡᱽ᱾ ᱢᱤᱫ ᱥᱮᱫ ᱫᱚᱭ ᱨᱩᱣᱟᱹ ᱦᱚᱪᱚ ᱢᱮᱭᱟ ᱟᱨ ᱫᱚᱥᱟᱨ ᱥᱮᱫ ᱫᱚ ᱨᱟᱱᱮ ᱟᱹᱠᱷᱨᱤᱧᱟ᱾ ᱢᱤᱫ ᱥᱮᱫ ᱫᱚᱭ ᱨᱩᱣᱟᱹ ᱦᱚᱪᱚ ᱢᱮᱭᱟ ᱟᱨ ᱫᱚᱥᱟᱨ ᱥᱮᱫ ᱫᱚ ᱨᱟᱱᱮ ᱟᱹᱠᱷᱨᱤᱧᱟ᱾ ᱟᱨ ᱡᱩᱫᱤ ᱱᱚᱝᱠᱟᱱᱟᱜ ᱡᱤᱱᱤᱥ ᱦᱩᱭᱩᱜ ᱠᱟᱱ ᱠᱷᱟᱡ, ᱛᱚᱵᱮᱢ ᱦᱩᱫᱤᱥ ᱫᱟᱲᱮᱭᱟᱜᱼᱟ ᱪᱮᱫ ᱚᱵᱚᱥᱛᱟ ᱢᱮᱱᱟᱜᱼᱟ᱾ ᱪᱮᱫ ᱞᱟᱹᱜᱤᱫ ᱢᱟᱱᱣᱟ ᱠᱚᱠᱚ ᱱᱚᱝᱠᱟᱭᱮᱫᱟ? ᱪᱮᱫ ᱞᱟᱹᱜᱤᱫ ᱢᱟᱱᱣᱟ ᱠᱚ ᱱᱚᱝᱠᱟᱱᱟᱜ ᱵᱟᱹᱲᱤᱡ ᱵᱟᱹᱲᱤᱡ ᱡᱤᱱᱤᱥ ᱠᱚ ᱪᱤᱠᱟᱭᱮᱫᱟ? ᱟᱨ ᱱᱚᱣᱟ ᱫᱚ ᱮᱠᱮᱱ ᱮᱭᱥᱮ ᱫᱚ ᱵᱟᱵᱚᱱ ᱢᱮᱱᱫᱟ, ᱱᱚᱝᱠᱟᱱᱟᱜ ᱜᱷᱚᱴᱚᱱᱟ ᱜᱷᱟᱴᱟᱣ ᱠᱟᱱᱟ᱾ ᱥᱩᱨ ᱫᱤᱱ ᱢᱤᱫᱴᱮᱡ ᱯᱨᱳᱜᱨᱟᱢ ᱤᱧ ᱧᱮᱞᱮᱫ ᱛᱟᱦᱮᱸ ᱠᱟᱱᱟ, ᱥᱚᱛᱭᱚᱢᱮᱣ ᱡᱚᱭᱚᱛᱮ, ᱟᱢᱤᱨ ᱠᱷᱟᱱ ᱩᱱᱤ ᱚᱱᱟᱭ ᱦᱳᱥᱴᱟ᱾ ᱟᱨ ᱚᱸᱰᱮ ᱢᱮᱰᱤᱠᱮᱞ ᱰᱤᱯᱟᱨᱴᱢᱮᱱᱴ ᱨᱮᱱᱟᱜ ᱟᱭᱢᱟ ᱱᱚᱝᱠᱟᱱᱟᱜ ᱡᱤᱱᱤᱥ ᱠᱤᱥᱟᱹᱭ ᱞᱟᱹᱭ ᱠᱮᱫᱟ, ᱪᱮᱫ ᱞᱮᱠᱟᱛᱮ ᱮᱲᱮ ᱯᱷᱟᱹᱥᱤᱭᱟᱹᱨᱟ ᱟᱭᱢᱟ ᱨᱚᱠᱚᱢ ᱛᱮ᱾ ᱟᱵᱚᱣᱟᱜ ᱯᱩᱨᱟᱹ ᱥᱤᱥᱴᱮᱢ ᱜᱮ ᱱᱚᱝᱠᱟ ᱵᱮᱱᱟᱣ ᱠᱟᱱᱟ ᱡᱮ ᱢᱤᱫᱴᱮᱡ ᱡᱟᱦᱟᱸᱭ ᱰᱟᱠᱴᱚᱨᱮ ᱵᱮᱱᱟᱣ ᱟᱠᱟᱱ, ᱩᱱᱤ ᱦᱚᱸ ᱟᱭᱢᱟ ᱞᱳᱱ ᱴᱟᱠᱟ ᱦᱟᱛᱟᱣ ᱠᱟᱛᱮ ᱰᱟᱠᱴᱚᱨᱮ ᱵᱮᱱᱟᱣ ᱟᱠᱟᱫᱟ᱾ ᱚᱱᱟ ᱞᱳᱱ ᱪᱩᱠᱟᱹᱣ ᱦᱩᱭᱩᱜ ᱛᱟᱭᱟ᱾ ᱚᱱᱟ ᱞᱳᱱ ᱪᱩᱠᱟᱹᱣ ᱚᱠᱟ ᱠᱷᱚᱡ ᱪᱩᱠᱟᱹᱣᱟ? ᱯᱚᱭᱥᱟ ᱠᱟᱢᱟᱣ ᱦᱩᱭᱩᱜ ᱛᱟᱢᱟ᱾ ᱚᱠᱟ ᱠᱷᱚᱡ ᱠᱟᱢᱟᱣᱟ? ᱡᱟᱦᱟᱸ ᱠᱷᱚᱡ ᱜᱮ ᱠᱟᱢᱟᱣᱟ, ᱨᱩᱜᱤ ᱠᱷᱚᱡ ᱠᱟᱢᱟᱣᱟ᱾ ᱡᱩᱫᱤ ᱢᱚᱡᱽ ᱛᱮ ᱵᱟᱭ ᱠᱟᱢᱟᱣ ᱫᱟᱲᱮᱭᱟᱜ ᱠᱷᱟᱡ, ᱡᱟᱦᱟᱸ ᱞᱮᱠᱟ ᱛᱮᱜᱮ ᱠᱟᱢᱟᱣᱟ᱾ ᱢᱟᱱᱣᱟ ᱠᱚ ᱛᱮᱦᱮᱧ ᱯᱚᱭᱥᱟ, ᱯᱚᱭᱥᱟ, ᱯᱚᱭᱥᱟ ᱞᱟᱹᱜᱤᱫ ᱵᱚᱱ ᱧᱤᱨ ᱵᱟᱲᱟᱭ ᱠᱟᱱᱟ᱾ ᱟᱨ ᱟᱹᱰᱤ ᱩᱛᱟᱹᱨ ᱦᱚᱲ ᱫᱚ ᱚᱱᱟ ᱛᱮᱜᱮ, ᱡᱟᱦᱟᱸᱭ ᱦᱚᱲ ᱠᱚ ᱤᱥᱟᱹᱭᱚᱜ ᱠᱟᱱ, ᱩᱱᱠᱩ ᱫᱚᱠᱚ ᱢᱮᱛᱟ ᱠᱚ ᱠᱟᱱᱟ, "ᱱᱩᱭ ᱫᱚ ᱡᱟᱹᱨᱩᱲ ᱯᱚᱭᱥᱟ ᱠᱚ ᱮᱢ ᱟᱠᱟᱫᱮᱭᱟ, ᱚᱱᱟ ᱛᱮᱜᱮ ᱤᱥᱟᱹᱭ ᱠᱟᱱᱟ᱾" ᱢᱮᱱᱠᱷᱟᱱ ᱱᱚᱰᱮ ᱯᱨᱚᱵᱷᱩ ᱡᱤᱥᱩ ᱢᱟᱹᱥᱤ ᱢᱮᱱᱫᱟ, ᱯᱚᱭᱥᱟ ᱞᱟᱞᱚᱪᱤᱭᱟᱹ ᱦᱚᱲ ᱫᱚ ᱩᱱᱤ ᱴᱷᱮᱱ ᱫᱚ ᱡᱮᱢᱚᱱ ᱟᱞᱚ ᱠᱚ ᱦᱤᱡᱩᱜ᱾ ᱟᱨ ᱱᱚᱰᱮ ᱢᱮᱱ ᱮᱫᱟ, ᱮᱠᱮᱱ ᱯᱚᱭᱥᱟ, ᱫᱷᱚᱱ, ᱫᱚᱣᱞᱚᱛ ᱢᱚᱛᱚ ᱫᱚ ᱫᱷᱟᱹᱨᱛᱤ ᱨᱮᱫᱚ ᱡᱚᱛᱚ ᱡᱤᱱᱤᱥ ᱫᱚ ᱵᱟᱝ ᱠᱟᱱᱟ, ᱚᱱᱟ ᱠᱷᱚᱱ ᱟᱨᱦᱚᱸ ᱵᱟᱹᱲᱛᱤ ᱫᱟᱢᱟᱱᱟᱜ ᱡᱤᱱᱤᱥ ᱢᱮᱱᱟᱜᱼᱟ᱾ ᱢᱟᱱᱣᱟ ᱠᱚᱣᱟᱜ ᱡᱤᱭᱚᱱ ᱨᱮ ᱰᱷᱮᱨ ᱥᱚᱢᱯᱚᱛᱤ ᱛᱟᱦᱮᱱ ᱫᱚ ᱥᱟᱱᱟᱢ ᱠᱷᱚᱱ ᱡᱟᱹᱨᱩᱲ ᱛᱮᱭᱟᱜ ᱫᱚ ᱵᱟᱝ ᱠᱟᱱᱟ᱾ ᱫᱚᱥᱟᱨᱟᱜ ᱱᱚᱰᱮ ᱵᱚᱱ ᱧᱮᱞ ᱞᱮᱠᱷᱟᱡ, ᱫᱚᱥᱟᱨᱟᱜ ᱵᱚᱱ ᱢᱮᱱ ᱞᱮᱠᱷᱟᱡ, ᱯᱨᱚᱵᱷᱩ ᱡᱤᱥᱩ ᱢᱟᱹᱥᱤ ᱪᱮᱫᱟᱜ ᱱᱚᱝᱠᱟ ᱩᱱᱤ ᱢᱤᱫᱴᱮᱡ ᱯᱷᱮᱱ ᱠᱟᱛᱷᱟᱭ ᱞᱟᱹᱭ ᱠᱮᱫᱟ? ᱱᱩᱭ ᱦᱚᱲ ᱴᱷᱮᱡ ᱩᱱᱟᱹᱜ ᱟᱥᱮᱡ ᱛᱟᱥᱮᱡ ᱛᱟᱦᱮᱸ ᱠᱟᱱ, ᱱᱩᱭ ᱦᱚᱲ ᱪᱮᱫᱟᱜ ᱤᱥᱚᱨ ᱱᱚᱣᱟᱭ ᱢᱮᱛᱟᱫᱮᱭᱟ, ᱤᱥᱚᱨ ᱵᱟᱵᱟᱭ ᱢᱮᱛᱟᱫᱮᱭᱟ ᱡᱮ, "ᱛᱤᱦᱤᱧ ᱜᱮ ᱟᱢᱟᱜ ᱡᱤᱣᱤ ᱫᱚ ᱦᱟᱛᱟᱜᱼᱟ, ᱟᱢ ᱫᱚᱢ ᱜᱩᱡᱩᱜᱼᱟ᱾" ᱢᱮᱱᱫᱟ, ᱡᱩᱫᱤ ᱰᱷᱮᱨ ᱢᱮᱱᱟᱜ ᱛᱟᱢ ᱠᱷᱟᱱ, ᱚᱱᱟ ᱫᱚ ᱦᱟᱹᱴᱤᱧ ᱢᱮ᱾ ᱯᱨᱚᱵᱷᱩ ᱡᱤᱥᱩ ᱢᱟᱹᱥᱤ ᱪᱮᱫ ᱮ ᱢᱮᱱ ᱠᱮᱫᱟ? ᱟᱢ ᱴᱷᱮᱡ ᱡᱩᱫᱤ ᱵᱟᱨᱭᱟ ᱟᱝᱨᱚᱵ ᱢᱮᱱᱟᱜ ᱠᱷᱟᱡ, ᱢᱤᱫᱴᱮᱡ ᱩᱱᱤ ᱮᱢᱟᱭ ᱢᱮ, ᱡᱟᱦᱟᱸᱭ ᱫᱚ ᱵᱟᱹᱱᱩᱜ ᱛᱟᱭ᱾ ᱦᱟᱹᱴᱤᱧ ᱯᱮ, ᱮᱢᱚᱜ ᱯᱮ, ᱟᱫᱚ ᱟᱯᱮ ᱦᱚᱸᱯᱮ ᱮᱢ ᱚᱪᱚᱜᱼᱟ᱾ ᱮᱢᱚᱜ ᱯᱮ, ᱟᱫᱚ ᱟᱯᱮ ᱦᱚᱸᱯᱮ ᱮᱢ ᱚᱪᱚᱜᱼᱟ᱾ ᱱᱚᱜᱼᱚᱭ ᱱᱚᱣᱟ ᱠᱟᱱᱟ ᱤᱥᱥᱚᱨᱟᱜ ᱱᱤᱭᱚᱢ ᱫᱚ᱾ ᱟᱨ ᱩᱱᱤᱭᱟᱜ ᱱᱤᱭᱚᱢ ᱵᱚᱱ ᱯᱩᱨᱟᱹᱣ ᱞᱮᱠᱷᱟᱱ, ᱩᱱᱤᱭᱟᱜ ᱱᱤᱭᱚᱢ ᱵᱚᱱ ᱯᱩᱨᱟᱹᱣ ᱞᱮᱠᱷᱟᱱ, ᱱᱚᱰᱮ ᱥᱩᱞᱩᱠ ᱦᱤᱡᱩᱜᱼᱟ, ᱩᱱᱤᱭᱟᱜ ᱨᱟᱡᱽ ᱦᱤᱡᱩᱜᱼᱟ᱾ ᱢᱮᱱᱠᱷᱟᱡ ᱛᱮᱦᱮᱧ ᱟᱵᱚ ᱫᱚ ᱩᱱᱤᱭᱟᱜ ᱱᱤᱭᱚᱢ ᱫᱚ ᱵᱟᱵᱚᱱ ᱯᱩᱨᱟᱹᱣ ᱮᱫᱟ, ᱩᱱᱤ ᱱᱚᱣᱟ ᱫᱷᱟᱹᱨᱛᱤ ᱨᱮᱱᱟᱝ ᱱᱤᱭᱚᱢ ᱵᱚᱱ ᱯᱩᱨᱟᱹᱣ ᱮᱫᱟ᱾ ᱟᱨ ᱟᱭᱢᱟ ᱨᱚᱠᱚᱢᱟᱜ ᱞᱳᱵᱷ ᱞᱟᱞᱚᱪ ᱠᱚᱨᱮ ᱢᱮᱱᱟᱜ ᱵᱚᱱᱟ᱾ ᱱᱚᱣᱟ ᱴᱚᱯᱤᱠ ᱫᱚ ᱤᱧᱟᱹᱜ ᱫᱚ ᱛᱮᱦᱮᱧ ᱫᱚ ᱵᱟᱝ ᱠᱟᱱᱟ᱾ ᱤᱧᱟᱹᱜ ᱴᱚᱯᱤᱠ ᱫᱚ ᱠᱟᱱᱟ ᱥᱮᱨᱢᱟ ᱨᱟᱡᱽ᱾ ᱢᱮᱱᱠᱷᱟᱡ ᱢᱮᱱ ᱨᱮᱱᱟᱝ ᱢᱟᱱᱮ ᱫᱚ ᱱᱚᱣᱟ ᱠᱟᱱᱟ, ᱢᱮᱱ ᱨᱮᱱᱟᱝ ᱢᱟᱱᱮ ᱫᱚ ᱱᱚᱣᱟ ᱠᱟᱱᱟ, ᱟᱭᱢᱟ ᱦᱚᱲ ᱚᱠᱟ ᱱᱚᱣᱟ ᱫᱳᱥ ᱠᱚ ᱞᱟᱜᱟᱣ ᱡᱮ ᱱᱩᱠᱩ ᱫᱚ ᱤᱥᱟᱹᱭᱚᱜ ᱠᱟᱱᱟ, ᱱᱚᱣᱟ ᱤᱭᱟᱹ ᱛᱮᱠᱚ ᱤᱥᱟᱹᱭᱚᱜ ᱠᱟᱱᱟ, ᱩᱱᱠᱩ ᱫᱚ ᱯᱚᱭᱥᱟ ᱠᱚ ᱮᱢᱟ ᱠᱚ ᱠᱟᱱᱟ᱾ ᱵᱟᱝ, ᱯᱨᱚᱵᱷᱩ ᱡᱤᱥᱩ ᱢᱟᱹᱥᱤ ᱦᱚᱸ ᱛᱤᱥ ᱦᱚᱸ ᱯᱚᱭᱥᱟ ᱞᱟᱹᱜᱤᱫ ᱫᱚ, ᱯᱚᱭᱥᱟ ᱞᱟᱹᱜᱤᱫ ᱫᱷᱚᱱ ᱫᱚᱣᱞᱚᱛ ᱨᱮᱜᱮ ᱢᱤᱫᱴᱮᱱ ᱦᱚᱲ ᱡᱩᱫᱤ ᱟᱭᱟᱜ ᱡᱤᱵᱚᱱᱮ ᱠᱷᱟᱴᱟᱣᱮᱫ ᱠᱷᱟᱱ, ᱩᱱᱤ ᱫᱚ ᱟᱹᱰᱤ ᱫᱚ ᱵᱟᱭ ᱥᱟᱨᱦᱟᱣ ᱠᱟᱫᱮᱭᱟ᱾ ᱟᱨ ᱛᱮᱥᱟᱨᱟᱜ ᱡᱤᱱᱤᱥ ᱱᱚᱰᱮ ᱵᱚᱱ ᱧᱮᱞᱮᱫ ᱠᱟᱱᱟ, ᱛᱮᱥᱟᱨᱟᱜ ᱡᱤᱱᱤᱥ, ᱤᱥᱥᱚᱨ ᱥᱟᱢᱟᱝ ᱨᱮ ᱠᱤᱥᱟᱹᱬᱚᱜ ᱯᱮ᱾ ᱯᱨᱚᱵᱷᱩ ᱡᱤᱥᱩ ᱢᱟᱹᱥᱤ ᱢᱮᱱ ᱠᱮᱫᱟ ᱱᱚᱰᱮ, ᱤᱥᱥᱚᱨ ᱥᱟᱢᱟᱝ ᱨᱮ ᱠᱤᱥᱟᱹᱬᱚᱜ ᱯᱮ᱾ ᱯᱨᱚᱵᱷᱩ ᱡᱤᱥᱩ ᱢᱟᱹᱥᱤ ᱫᱚ ᱴᱷᱤᱠ ᱜᱮᱭᱟ, ᱨᱩᱜᱤ ᱠᱚᱭ ᱵᱩᱜᱤ ᱠᱮᱫ ᱠᱚᱣᱟ, ᱜᱟᱫᱮᱞ ᱦᱚᱲ ᱠᱚᱭ ᱡᱚᱢ ᱦᱚᱪᱚ ᱠᱮᱫ ᱠᱚᱣᱟ ᱯᱤᱴᱷᱟᱹ, ᱢᱮᱱᱠᱷᱟᱱ ᱩᱱᱤᱭᱟᱜ ᱟᱥᱚᱞ ᱡᱚᱥ ᱟᱨ ᱢᱚᱛᱞᱚᱵ ᱫᱚ ᱛᱟᱦᱮᱸ ᱠᱟᱱᱟ ᱥᱮᱨᱢᱟ ᱨᱟᱡᱽ᱾ ᱥᱮᱨᱢᱟ ᱨᱟᱡᱽ᱾ ᱡᱩᱫᱤ ᱢᱟᱛᱷᱟᱭ ᱚᱞ ᱟᱠᱟᱫ ᱵᱷᱟᱜᱮ ᱥᱚᱢᱵᱟᱫ, ᱢᱟᱛᱷᱟᱭ ᱚᱞ ᱟᱠᱟᱫ ᱵᱷᱟᱜᱮ ᱥᱚᱢᱵᱟᱫ 4 ᱦᱟᱹᱴᱤᱧ, ᱚᱱᱟᱨᱮ 17 ᱠᱟᱹᱞᱤ ᱨᱮᱵᱚᱱ ᱯᱟᱲᱦᱟᱣ ᱞᱮᱠᱷᱟᱱ ᱱᱚᱰᱮ ᱢᱮᱱᱫᱟ, ᱩᱱ ᱠᱷᱚᱱ ᱡᱤᱥᱩ ᱫᱚ ᱱᱚᱝᱠᱟᱭ ᱢᱮᱱ ᱠᱟᱛᱮ ᱯᱨᱚᱪᱟᱨ ᱮ ᱮᱦᱚᱵ ᱮᱱᱟ, "ᱠᱟᱹᱭ ᱠᱷᱚᱱ ᱢᱚᱱᱮ ᱟᱹᱪᱩᱨ ᱯᱮ, ᱮᱱᱛᱮ ᱥᱮᱨᱢᱟ ᱨᱟᱡᱽ ᱫᱚ ᱥᱩᱨ ᱟᱠᱟᱱᱟ᱾ ᱠᱟᱹᱭ ᱠᱷᱚᱱ ᱢᱚᱱ ᱟᱹᱪᱩᱨ ᱯᱮ, ᱮᱱᱛᱮ ᱥᱮᱨᱢᱟ ᱨᱟᱡᱽ ᱫᱚ ᱦᱮᱡ ᱥᱩᱨ ᱟᱠᱟᱱᱟ᱾" ᱯᱨᱚᱵᱷᱩ ᱡᱤᱥᱩ ᱢᱟᱹᱥᱤᱭᱟᱜ ᱡᱚᱛᱚ ᱠᱷᱚᱡ ᱪᱚᱴ ᱨᱮᱱᱟᱝ ᱡᱤᱱᱤᱥ, ᱡᱚᱛᱚ ᱠᱷᱚᱡ ᱢᱟᱨᱟᱝ ᱡᱤᱱᱤᱥ ᱪᱮᱫ ᱞᱟᱹᱜᱤᱫ ᱩᱱᱤ ᱱᱚᱣᱟ ᱫᱷᱟᱹᱨᱛᱤ ᱛᱮᱭ ᱦᱮᱡ ᱞᱮᱱ, ᱚᱱᱟ ᱫᱚ ᱱᱚᱣᱟ ᱤᱭᱟᱹ ᱛᱮᱜᱮ ᱦᱮᱡ ᱞᱮᱱᱟ, ᱡᱮᱢᱚᱱ ᱢᱟᱱᱣᱟ ᱠᱚ ᱛᱟᱞᱟᱨᱮ ᱤᱥᱥᱚᱨᱟᱜ ᱨᱟᱡᱽ ᱮ ᱟᱹᱜᱩ ᱫᱟᱲᱮᱭᱟᱜ, ᱥᱮ ᱢᱟᱱᱣᱟ ᱠᱚ ᱡᱮᱢᱚᱱ ᱤᱥᱥᱚᱨᱟᱜ ᱨᱟᱡᱽ ᱛᱮ ᱩᱱᱠᱩᱭ ᱤᱫᱤ ᱫᱟᱲᱮᱭᱟᱠᱚ᱾ ᱯᱨᱚᱵᱷᱩ ᱡᱤᱥᱩ ᱢᱟᱹᱥᱤ ᱫᱚ ᱡᱚᱛᱚ ᱠᱷᱚᱱ ᱢᱟᱨᱟᱝ ᱡᱤᱱᱤᱥ ᱚᱠᱟ ᱟᱵᱚᱭ ᱮᱢ ᱫᱟᱲᱮᱭᱟᱵᱚᱱ, ᱥᱮ ᱩᱱᱤ ᱱᱚᱣᱟ ᱦᱚᱸ ᱢᱮᱱᱮ ᱢᱮᱱᱫᱟ ᱡᱮ ᱡᱚᱛᱚ ᱠᱷᱚᱱ ᱢᱟᱨᱟᱝ ᱡᱤᱱᱤᱥ ᱚᱠᱟ ᱟᱵᱚ ᱵᱚᱱ ᱢᱮᱛᱟᱜ, ᱚᱱᱟ ᱫᱚ ᱡᱮᱢᱚᱱ ᱥᱮᱨᱢᱟ ᱨᱟᱡᱽ ᱦᱤᱡᱩᱜ, ᱥᱮᱨᱢᱟ ᱨᱟᱡᱽ ᱦᱩᱭᱩᱜ, ᱥᱮᱨᱢᱟ ᱨᱟᱡᱽ᱾ ᱛᱤᱨᱮ ᱜᱟᱫᱮᱞ ᱨᱮᱱ ᱦᱚᱲ ᱯᱤᱴᱷᱟᱹᱭ ᱡᱚᱢ ᱦᱚᱪᱚ ᱠᱮᱫ ᱠᱚᱣᱟ, ᱟᱫᱚ ᱫᱚᱥᱟᱨ ᱦᱤᱞᱳᱜ ᱦᱚᱲ ᱫᱚ ᱵᱩᱜᱤ ᱛᱮᱠᱚ ᱥᱮᱸᱫᱽᱨᱟ ᱵᱟᱲᱟᱭᱮᱫᱮ ᱠᱟᱱᱟ, ᱥᱮᱸᱫᱽᱨᱟ ᱵᱟᱲᱟᱭᱮᱫᱮ ᱠᱟᱱᱟ ᱠᱚ, ᱥᱮᱸᱫᱽᱨᱟ ᱵᱟᱲᱟᱭᱮᱫᱟ ᱠᱚ, ᱥᱮᱸᱫᱽᱨᱟ ᱧᱟᱢ ᱠᱮᱫᱮ, ᱢᱮᱱᱫᱟ, "ᱯᱨᱚᱵᱷᱩ, ᱛᱤᱨᱮ ᱱᱚᱰᱮ ᱫᱚᱢ ᱦᱮᱡ ᱟᱠᱟᱱᱟ? ᱟᱞᱮ ᱢᱟ ᱵᱩᱜᱤ ᱛᱮᱪᱚᱞᱮ ᱥᱮᱸᱫᱽᱨᱟ ᱵᱟᱲᱟᱭᱮᱫ ᱢᱮ᱾" ᱟᱫᱚ ᱩᱱᱨᱮ ᱩᱱᱠᱩᱭ ᱢᱮᱛᱟᱫ ᱠᱚᱣᱟ, "ᱟᱯᱮ ᱫᱚ ᱱᱚᱣᱟ ᱤᱭᱟᱹ ᱛᱮᱫᱚ ᱵᱟᱯᱮ ᱥᱮᱸᱫᱽᱨᱟᱭᱮᱫᱤᱧ ᱠᱟᱱᱟ ᱡᱮ ᱟᱯᱮ ᱫᱚ ᱤᱥᱥᱚᱨᱟᱜ ᱠᱟᱛᱷᱟ, ᱥᱟᱥᱛᱚᱨ ᱨᱮᱭᱟᱜ ᱠᱟᱛᱷᱟ ᱯᱮ ᱟᱸᱡᱚᱢ, ᱥᱮᱨᱢᱟ ᱨᱟᱡᱽ ᱨᱮᱱᱟᱜ ᱠᱟᱛᱷᱟ ᱠᱚᱯᱮ ᱟᱸᱡᱚᱢ, ᱱᱚᱣᱟ ᱤᱭᱟᱹ ᱛᱮᱯᱮ ᱥᱮᱸᱫᱽᱨᱟ ᱵᱟᱲᱟᱭᱮᱫᱤᱧ ᱠᱟᱱᱟ᱾ ᱦᱚᱞᱟ ᱯᱮ ᱡᱚᱢ ᱞᱮᱫ, ᱦᱚᱞᱟ ᱯᱤᱴᱷᱟᱹᱧ ᱡᱚᱢ ᱦᱚᱪᱚ ᱠᱮᱫ ᱯᱮ, ᱚᱱᱟ ᱛᱮᱯᱮ ᱥᱮᱸᱫᱽᱨᱟ ᱵᱟᱲᱟᱭ᱾" ᱟᱨ ᱤᱱᱟᱹ ᱛᱟᱭᱚᱢᱮ ᱢᱮᱛᱟᱫ ᱠᱚᱣᱟ, "ᱱᱟᱥᱟᱜ ᱠᱟᱱ ᱡᱚᱢᱟᱜ ᱞᱟᱹᱜᱤᱫ ᱫᱚ ᱟᱞᱚᱯᱮ ᱠᱷᱟᱴᱟᱜᱼᱟ, ᱵᱤᱪᱠᱚᱢ ᱱᱚᱝᱠᱟᱱᱟᱜ ᱞᱟᱹᱜᱤᱫ ᱠᱷᱟᱴᱟᱜ ᱯᱮ, ᱚᱠᱟ ᱛᱮᱫᱚ ᱟᱯᱮ ᱡᱟᱭᱡᱩᱜᱽ ᱡᱤᱭᱚᱱ ᱯᱮ ᱧᱟᱢ᱾" ᱛᱚᱵᱮ ᱢᱮᱱ ᱨᱮᱱᱟᱝ ᱢᱟᱱᱮ ᱫᱚ ᱱᱚᱣᱟ ᱠᱟᱱᱟ, ᱢᱮᱱ ᱨᱮᱱᱟᱝ ᱢᱟᱱᱮ ᱫᱚ ᱱᱚᱣᱟ ᱠᱟᱱᱟ, ᱯᱨᱚᱵᱷᱩ ᱡᱤᱥᱩ ᱢᱟᱹᱥᱤ ᱱᱚᱣᱟ ᱫᱷᱟᱹᱨᱛᱤ ᱨᱮ ᱮᱠᱮᱱ ᱢᱤᱫᱴᱤᱡ ᱡᱤᱱᱤᱥ ᱞᱟᱹᱜᱤᱫ ᱦᱮᱡ ᱞᱮᱱᱟ, ᱡᱮᱢᱚᱱ ᱢᱟᱱᱣᱟ ᱠᱚ ᱚᱱᱟ ᱥᱮᱨᱢᱟ ᱨᱟᱡᱽ ᱛᱮ ᱤᱫᱤ ᱫᱟᱲᱮᱭᱟᱵᱚᱱ᱾ ᱟᱨ ᱤᱧ ᱛᱮᱦᱮᱧ ᱯᱨᱚᱵᱷᱩᱧ ᱟᱸᱜᱚᱪ ᱟᱠᱟᱫᱮ, ᱥᱮ ᱟᱨ ᱮᱴᱟᱜ ᱮᱴᱟᱜ ᱦᱚᱲ ᱠᱚᱠᱚ ᱟᱸᱜᱚᱪ ᱮᱫᱮ ᱠᱟᱱ, ᱟᱨ ᱟᱹᱰᱤ ᱩᱛᱟᱹᱨ ᱦᱚᱲ ᱯᱨᱚᱵᱷᱩ ᱴᱷᱮᱡ ᱠᱚ ᱦᱤᱡᱩᱜ ᱠᱟᱱ, ᱮᱠᱮᱱ ᱢᱤᱫᱴᱮᱱ ᱠᱟᱨᱚᱱ ᱛᱮᱜᱮ ᱠᱚ ᱦᱤᱡᱩᱜ ᱠᱟᱱᱟ᱾ ᱵᱟᱹᱧ ᱢᱮᱱ ᱮᱫᱟ ᱞᱳᱵᱷ ᱞᱟᱞᱚᱪ ᱛᱮ ᱦᱚᱲ ᱵᱟᱠᱚ ᱦᱤᱡᱩᱜ ᱠᱟᱱᱟ, ᱦᱩᱭ ᱫᱟᱲᱮᱭᱟᱜᱼᱟ ᱯᱟᱥᱮᱡ ᱢᱤᱫ ᱦᱚᱲ ᱠᱚ, ᱢᱤᱫ ᱵᱟᱨ ᱠᱚ ᱦᱤᱡᱩᱜ ᱠᱟᱱᱟ, ᱢᱮᱱᱠᱷᱟᱱ ᱚᱱᱠᱟᱱ ᱦᱚᱲ ᱫᱚ ᱯᱨᱚᱵᱷᱩ ᱴᱷᱮᱡ ᱪᱮᱫ ᱦᱚᱸ ᱞᱟᱵᱷ ᱫᱚ ᱵᱟᱠᱚ ᱧᱟᱢᱟ᱾ ᱦᱩᱭ ᱫᱟᱲᱮᱭᱟᱜᱼᱟ ᱢᱤᱫ ᱵᱟᱨ ᱦᱚᱲ ᱟᱨ ᱮᱴᱟᱜ ᱮᱴᱟᱜ ᱠᱟᱨᱚᱱ ᱛᱮ ᱯᱟᱥᱮᱡ ᱠᱚ ᱤᱥᱟᱹᱭᱚᱜ ᱠᱟᱱᱟ, ᱢᱮᱱᱠᱷᱟᱱ ᱢᱤᱫᱴᱮᱱ ᱦᱚᱲ ᱪᱮᱫ ᱤᱭᱟᱹᱛᱮ ᱯᱨᱚᱵᱷᱩ ᱡᱤᱥᱩ ᱢᱟᱹᱥᱤ ᱯᱟᱸᱡᱟᱭᱮᱫᱮ, ᱚᱱᱟ ᱨᱮᱱᱟᱝ ᱟᱥᱚᱞ ᱡᱤᱱᱤᱥ ᱫᱚ ᱠᱟᱱᱟ ᱥᱮᱨᱢᱟ ᱨᱟᱡᱽ᱾ ᱟᱥᱚᱞ ᱡᱤᱱᱤᱥ ᱫᱚ ᱠᱟᱱᱟ ᱥᱮᱨᱢᱟ ᱨᱟᱡᱽ᱾ ᱯᱨᱚᱵᱷᱩ ᱡᱤᱥᱩ ᱢᱟᱹᱥᱤ ᱢᱟᱛᱷᱟᱭ ᱚᱞ ᱟᱠᱟᱫ ᱵᱷᱟᱜᱮ ᱥᱚᱢᱵᱟᱫ 13 ᱦᱟᱹᱴᱤᱧ ᱨᱮᱭᱟᱜ 44 ᱠᱟᱹᱞᱤ ᱨᱮ ᱱᱚᱝᱠᱟᱭ ᱢᱮᱱᱮᱫ ᱠᱟᱱᱟ, ᱢᱮᱱᱫᱟᱭ, "ᱥᱮᱨᱢᱟ ᱨᱟᱡᱽ ᱫᱚ ᱜᱚᱰᱟ ᱨᱮ ᱛᱚᱯᱟᱣ ᱟᱠᱟᱫ ᱫᱷᱚᱱ ᱞᱮᱠᱟᱱᱟ᱾ ᱥᱮᱨᱢᱟ ᱨᱟᱡᱽ ᱫᱚ ᱜᱚᱰᱟ ᱨᱮ ᱛᱚᱯᱟᱣ ᱟᱠᱟᱫ ᱫᱷᱚᱱ ᱞᱮᱠᱟᱱᱟ᱾ ᱢᱤᱫ ᱦᱚᱲ ᱫᱚ ᱚᱱᱟᱭ ᱧᱟᱢ ᱠᱟᱛᱮ ᱟᱨᱦᱚᱸᱭ ᱩᱠᱩ ᱫᱚᱦᱚ ᱠᱟᱫᱟ᱾ ᱤᱱᱟᱹ ᱛᱟᱭᱚᱢ ᱩᱱᱤ ᱫᱚ ᱨᱟᱹᱥᱠᱟᱹ ᱢᱚᱱ ᱛᱮᱭᱮ ᱪᱟᱞᱟᱣ ᱮᱱᱟ ᱟᱨ ᱟᱡ ᱟᱜ ᱚᱠᱟ ᱛᱟᱦᱮᱸ ᱠᱟᱱ ᱛᱟᱭ, ᱚᱱᱟ ᱡᱚᱛᱚᱭ ᱟᱹᱠᱷᱨᱤᱧ ᱠᱟᱛᱮ ᱚᱱᱟ ᱜᱚᱰᱟᱭ ᱠᱤᱨᱤᱧ ᱠᱮᱫᱟ᱾ ᱚᱱᱟ ᱜᱚᱰᱟᱭ ᱠᱤᱨᱤᱧ ᱠᱮᱫᱟ᱾ ᱱᱚᱰᱮ ᱯᱨᱚᱵᱷᱩ ᱡᱤᱥᱩ ᱢᱟᱹᱥᱤ ᱢᱤᱫᱴᱮᱱ ᱟᱹᱰᱤ ᱢᱚᱡᱽ ᱠᱟᱛᱷᱟᱭ ᱞᱟᱹᱭ ᱟᱠᱟᱫᱟ ᱡᱮ ᱢᱤᱫᱴᱮᱱ ᱦᱚᱲ ᱯᱨᱚᱵᱷᱩ ᱡᱤᱥᱩ ᱢᱟᱹᱥᱤ ᱯᱟᱸᱡᱟᱭᱮᱫᱮ ᱠᱟᱱ, ᱢᱤᱫᱴᱮᱱ ᱦᱚᱲ ᱤᱥᱟᱹᱭ ᱫᱷᱚᱨᱚᱢᱮ ᱟᱯᱱᱟᱨᱮᱫ ᱠᱟᱱ, ᱚᱱᱟ ᱨᱮᱱᱟᱝ ᱡᱚᱛᱚ ᱠᱷᱚᱱ ᱟᱥᱚᱞ ᱡᱤᱱᱤᱥ ᱫᱚ ᱠᱟᱱᱟ ᱥᱮᱨᱢᱟ ᱨᱟᱡᱽ᱾ ᱟᱥᱚᱞ ᱡᱤᱱᱤᱥ ᱫᱚ ᱥᱮᱨᱢᱟ ᱨᱟᱡᱽ ᱠᱟᱱᱟ᱾ ᱡᱟᱭᱡᱩᱜᱽ ᱡᱤᱭᱚᱱ, ᱡᱟᱭᱡᱩᱜᱽ ᱡᱤᱭᱚᱱ ᱫᱚ ᱚᱠᱟᱨᱮᱢ ᱧᱟᱢᱟ? ᱛᱮᱦᱮᱧ ᱡᱩᱫᱤᱢ ᱨᱩᱣᱟᱹᱜ ᱠᱟᱱᱟ, ᱦᱩᱭ ᱫᱟᱲᱮᱭᱟᱜᱼᱟ ᱯᱚᱭᱥᱟ ᱴᱟᱠᱟ ᱮᱢ ᱠᱟᱛᱮ ᱫᱟᱣᱟ, ᱨᱟᱱ ᱠᱚ ᱠᱤᱨᱤᱧ ᱠᱟᱛᱮᱢ ᱵᱮᱥ ᱮᱱᱟ, ᱢᱮᱱᱠᱷᱟᱱ ᱡᱟᱭᱡᱩᱜᱽ ᱡᱤᱭᱚᱱ ᱫᱚ ᱚᱠᱟᱨᱮᱢ ᱧᱟᱢᱟ? ᱯᱚᱭᱥᱟ ᱴᱟᱠᱟ ᱛᱮ ᱵᱟᱢ ᱧᱟᱢ ᱫᱟᱲᱮᱭᱟᱜᱼᱟ, ᱮᱠᱮᱱ ᱡᱤᱥᱩ ᱢᱟᱹᱥᱤ ᱜᱮ ᱮᱢ ᱫᱟᱲᱮᱭᱟᱜᱼᱟ᱾ ᱟᱨ ᱥᱮᱨᱢᱟ ᱨᱟᱡᱽ ᱫᱚ ᱱᱩᱱᱟᱹᱜ ᱫᱟᱢᱟᱱᱟᱜ ᱡᱤᱱᱤᱥ ᱠᱟᱱᱟ, ᱱᱩᱱᱟᱹᱜ ᱫᱟᱢᱟᱱᱟᱜ ᱡᱤᱱᱤᱥ ᱠᱟᱱᱟ᱾ ᱱᱚᱰᱮ ᱢᱤᱫᱴᱮᱡ ᱟᱹᱰᱤ ᱢᱚᱡᱽ ᱠᱟᱛᱷᱟ ᱯᱨᱚᱵᱷᱩ ᱡᱤᱥᱩ ᱢᱟᱹᱥᱤ ᱢᱮᱱ ᱟᱠᱟᱫᱟ᱾ ᱱᱚᱣᱟ ᱫᱚ ᱟᱹᱰᱤ ᱛᱮᱫ ᱟᱹᱰᱤ ᱫᱟᱢᱟᱱᱟᱜ ᱡᱤᱱᱤᱥ ᱠᱟᱱᱟ᱾ ᱢᱮᱱᱮᱫᱟᱭ, ᱥᱮᱨᱢᱟ ᱨᱟᱡᱽ ᱫᱚ ᱜᱚᱰᱟ ᱨᱮ ᱛᱚᱯᱟᱣ ᱟᱠᱟᱫ ᱫᱷᱚᱱ ᱞᱮᱠᱟᱱᱟ᱾ ᱱᱚᱣᱟ ᱢᱤᱫᱴᱮᱡ ᱩᱫᱟᱦᱚᱨᱚᱱ ᱮ ᱮᱢ ᱮᱫᱟ᱾ ᱟᱵᱚ ᱠᱚᱞᱯᱚᱱᱟᱭ ᱛᱟᱵᱚᱱ ᱯᱮ, ᱛᱤᱱᱟᱹᱜ ᱟᱹᱛᱩ ᱰᱤᱦᱟᱹᱛ ᱨᱮᱱ ᱦᱚᱲ ᱠᱟᱱᱟ ᱵᱚᱱ, ᱵᱟᱰᱟᱭ ᱜᱮᱭᱟ ᱵᱚᱱ ᱜᱚᱰᱟ᱾ ᱜᱚᱰᱟ ᱫᱚ ᱡᱚᱛᱚ ᱠᱷᱚᱡ ᱪᱮᱛᱟᱱ ᱨᱮᱭᱟᱜ ᱡᱩᱢᱤ ᱠᱟᱱᱟ᱾ ᱤᱱᱟᱹ ᱛᱟᱭᱚᱢ ᱫᱚ ᱟᱞᱮ ᱥᱮᱫ ᱫᱚ ᱵᱟᱹᱫᱽ ᱠᱚ ᱢᱮᱛᱟᱜᱼᱟ, ᱵᱟᱹᱫᱽ ᱠᱷᱮᱛ ᱠᱚ ᱢᱮᱛᱟᱜᱼᱟ᱾ ᱤᱱᱟᱹ ᱛᱟᱭᱚᱢ ᱵᱟᱹᱭᱦᱟᱹᱲ ᱠᱷᱮᱛ ᱢᱮᱱᱟᱜᱼᱟ᱾ ᱟᱫᱚᱭ ᱢᱮᱱ ᱮᱫᱟ, ᱥᱮᱨᱢᱟ ᱨᱟᱡᱽ ᱫᱚ ᱜᱚᱰᱟ ᱨᱮ ᱛᱚᱯᱟᱣ ᱟᱠᱟᱫ ᱫᱷᱚᱱ ᱞᱮᱠᱟᱱᱟ᱾ ᱜᱚᱰᱟ ᱫᱚ ᱟᱹᱰᱤ ᱫᱚ ᱵᱟᱢ ᱠᱩᱥᱤᱭᱟᱜᱼᱟ, ᱮᱱᱛᱮ ᱚᱸᱰᱮ ᱫᱚ ᱟᱹᱰᱤ ᱢᱚᱡᱽ ᱫᱚ ᱵᱟᱝ ᱟᱨᱡᱟᱜᱼᱟ᱾ ᱢᱮᱱᱠᱷᱟᱱ ᱚᱱᱟ ᱜᱚᱰᱟ ᱨᱮ ᱡᱩᱫᱤ ᱫᱷᱚᱱ ᱛᱚᱯᱟᱣ ᱟᱠᱟᱱ, ᱛᱚᱵᱮ ᱫᱚ ᱵᱷᱟᱹᱭ, ᱚᱱᱟ ᱫᱚ ᱟᱹᱰᱤ ᱛᱮᱫ ᱟᱹᱰᱤ ᱫᱟᱢᱟᱱᱟᱜ ᱡᱟᱭᱜᱟ ᱠᱟᱱᱟ᱾ ᱛᱚᱵᱮ ᱱᱚᱰᱮ ᱢᱤᱫᱴᱮᱱ ᱦᱚᱲ ᱢᱤᱫᱴᱮᱡ ᱜᱚᱰᱟ ᱨᱮᱭ ᱧᱮᱞ ᱠᱮᱫᱟ, ᱚᱸᱰᱮ ᱫᱷᱚᱱ ᱛᱚᱯᱟᱣ ᱟᱠᱟᱱᱟ᱾ ᱩᱱᱤ ᱫᱚ ᱪᱮᱫ ᱮ ᱪᱤᱠᱟ ᱠᱮᱫᱟ? ᱩᱱᱤ ᱫᱚ ᱛᱷᱚᱲᱟ ᱟᱨᱦᱚᱸᱭ ᱩᱠᱩ ᱫᱚᱦᱚ ᱠᱟᱫᱟ, ᱛᱷᱚᱲᱟᱭ ᱩᱠᱩ ᱠᱟᱫᱟ, ᱡᱮᱢᱚᱱ ᱮᱴᱟᱜ ᱦᱚᱲ ᱟᱞᱚ ᱠᱚ ᱧᱮᱞ ᱧᱟᱢ ᱫᱟᱲᱮᱭᱟᱜ᱾ ᱟᱨ ᱤᱱᱟᱹ ᱛᱟᱭᱚᱢ ᱩᱱᱤ ᱫᱚ ᱟᱭᱟᱜ ᱡᱚᱛᱚ ᱡᱤᱱᱤᱥᱮ ᱟᱹᱠᱷᱨᱤᱧ ᱠᱮᱫᱟ, ᱡᱚᱛᱚ ᱛᱤᱱᱟᱹᱜ ᱛᱟᱦᱮᱸ ᱠᱟᱱ ᱛᱟᱭ ᱚᱱᱟᱭ ᱟᱹᱠᱷᱨᱤᱧ ᱪᱟᱵᱟ ᱠᱮᱫᱟ᱾ ᱟᱫᱚ ᱤᱧᱟᱹᱜ ᱦᱩᱫᱤᱥ ᱨᱮᱧ ᱢᱮᱱᱫᱟ, ᱱᱩᱭ ᱦᱚᱲ ᱫᱚ ᱯᱟᱥᱮᱡ ᱦᱩᱭ ᱫᱟᱲᱮᱭᱟᱜᱼᱟ, ᱵᱟᱹᱫᱽ ᱦᱩᱲᱩ, ᱵᱟᱹᱫᱽ ᱠᱷᱮᱛ ᱛᱟᱦᱮᱸ ᱠᱟᱱ ᱛᱟᱭᱟ, ᱵᱟᱹᱭᱦᱟᱹᱲ ᱠᱷᱮᱛ ᱛᱟᱦᱮᱸ ᱠᱟᱱ ᱛᱟᱭᱟ, ᱟᱨ ᱮᱴᱟᱜ ᱮᱴᱟᱜ ᱡᱤᱱᱤᱥ ᱠᱚ ᱛᱟᱦᱮᱸ ᱠᱟᱱ ᱛᱟᱭᱟ, ᱡᱚᱛᱚᱭ ᱟᱹᱠᱷᱨᱤᱧ ᱪᱟᱵᱟ ᱠᱮᱫᱟ᱾ ᱟᱨ ᱪᱮᱫ ᱮ ᱠᱤᱨᱤᱧ ᱠᱮᱫᱟ? ᱱᱚᱜᱼᱚᱭ ᱱᱚᱣᱟ ᱜᱚᱰᱟᱭ ᱠᱤᱨᱤᱧ ᱠᱮᱫᱟ᱾ ᱡᱚᱛᱚ ᱡᱤᱱᱤᱥᱮ ᱟᱹᱠᱷᱨᱤᱧ ᱪᱟᱵᱟ ᱠᱮᱫᱟ ᱟᱨ ᱱᱚᱣᱟ ᱜᱚᱰᱟᱭ ᱠᱤᱨᱤᱧ ᱠᱮᱫᱟ᱾ ᱟᱫᱚ ᱦᱚᱲ ᱫᱚ ᱡᱟᱹᱱᱤᱡ ᱵᱟᱠᱚ ᱢᱮᱛᱟᱭ ᱠᱟᱱᱟ, "ᱱᱩᱭ ᱫᱚ ᱛᱤᱱᱟᱹᱜ ᱮ ᱞᱮᱞᱦᱟᱣᱟ? ᱢᱟᱥᱮ ᱩᱱᱟᱹᱜ ᱢᱚᱡᱽ ᱵᱟᱹᱫᱽ ᱠᱷᱮᱛ ᱮ ᱟᱹᱠᱷᱨᱤᱧ ᱠᱮᱫᱟ, ᱵᱟᱹᱭᱦᱟᱹᱲ ᱠᱷᱮᱛ ᱮ ᱟᱹᱠᱷᱨᱤᱧ ᱠᱮᱫᱟ, ᱟᱨ ᱱᱚᱜᱼᱚᱭ ᱱᱚᱣᱟ ᱜᱚᱰᱟᱭ ᱠᱤᱨᱤᱧ ᱠᱮᱫᱟ᱾ ᱪᱮᱫ ᱯᱷᱟᱭᱫᱟ ᱦᱩᱭᱩᱜ ᱛᱟᱭᱟ ᱱᱩᱭ ᱫᱚ? ᱟᱫᱚ ᱱᱩᱱᱟᱹᱜ ᱫᱚᱭ ᱪᱤᱠᱟ ᱞᱮᱞᱦᱟᱣᱟ ᱱᱩᱭ ᱫᱚ?" ᱢᱮᱱᱠᱷᱟᱱ ᱩᱱᱤ ᱦᱚᱲᱮ ᱵᱟᱰᱟᱭᱟ, ᱩᱱᱤ ᱦᱚᱲᱮ ᱵᱟᱰᱟᱭᱟ, ᱚᱱᱟ ᱜᱚᱰᱟ ᱨᱮᱫᱚ ᱩᱠᱩ ᱟᱠᱟᱱ ᱫᱷᱚᱱ ᱢᱮᱱᱟᱜᱼᱟ, ᱚᱱᱟ ᱛᱚᱯᱟᱣ ᱟᱠᱟᱱ ᱫᱷᱚᱱ ᱢᱮᱱᱟᱜᱼᱟ᱾ ᱮᱱᱛᱮ ᱩᱱᱤ ᱫᱚᱭ ᱵᱟᱰᱟᱭᱟ, ᱚᱱᱟ ᱵᱟᱹᱫᱽ ᱠᱷᱮᱛ, ᱵᱟᱹᱭᱦᱟᱹᱲ ᱠᱷᱮᱛ, ᱚᱱᱟ ᱠᱚ ᱟᱹᱠᱷᱨᱤᱧ ᱠᱟᱛᱮ ᱛᱤᱱᱟᱹᱜ ᱟᱡ ᱴᱷᱮᱡ ᱫᱷᱚᱱ ᱦᱮᱡ ᱮᱱ, ᱚᱱᱟ ᱠᱷᱚᱡ ᱵᱟᱹᱲᱛᱤ ᱫᱷᱚᱱ ᱚᱸᱰᱮ ᱢᱮᱱᱟᱜᱼᱟ᱾ ᱟᱨ ᱛᱤᱨᱮ ᱚᱱᱟᱭ ᱠᱤᱨᱤᱧ ᱠᱮᱫᱟ ᱟᱨ ᱚᱱᱟᱭ ᱧᱟᱢ ᱠᱮᱫᱟ ᱟᱨ ᱚᱱᱟ ᱫᱷᱚᱱ ᱨᱮᱱ ᱢᱟᱹᱞᱤᱠᱮ ᱦᱩᱭᱱᱟ᱾ ᱱᱚᱰᱮ ᱢᱮᱱ ᱨᱮᱱᱟᱜ ᱢᱟᱱᱮ ᱫᱚ ᱯᱨᱚᱵᱷᱩ ᱡᱤᱥᱩ ᱢᱟᱹᱥᱤ ᱱᱚᱣᱟ ᱢᱮᱱᱮ ᱢᱮᱱᱫᱟ, ᱱᱚᱣᱟ ᱫᱚ ᱢᱤᱫᱴᱮᱡ ᱩᱫᱟᱦᱚᱨᱚᱱᱮ ᱮᱢ ᱟᱠᱟᱫᱟ, ᱢᱤᱫᱴᱮᱡ ᱩᱫᱟᱦᱚᱨᱚᱱᱮ ᱮᱢ ᱟᱠᱟᱫᱟ᱾ ᱢᱮᱱᱫᱟᱭ, ᱥᱮᱨᱢᱟ ᱨᱟᱡᱽ ᱫᱚ ᱱᱩᱱᱟᱹᱜ ᱫᱟᱢᱟᱱᱟᱜ ᱡᱤᱱᱤᱥ ᱠᱟᱱᱟ, ᱥᱮᱨᱢᱟ ᱨᱟᱡᱽ ᱫᱚ ᱱᱩᱱᱟᱹᱜ ᱫᱟᱢᱟᱱᱟᱜ ᱡᱤᱱᱤᱥ ᱠᱟᱱᱟ, ᱡᱚᱛᱚ ᱠᱚ ᱟᱹᱠᱷᱨᱤᱧ ᱪᱟᱵᱟ ᱠᱟᱛᱮ, ᱡᱚᱛᱚ ᱠᱚ ᱟᱹᱠᱷᱨᱤᱧ ᱪᱟᱵᱟ ᱠᱟᱛᱮ ᱡᱩᱫᱤ ᱱᱚᱣᱟᱢ ᱠᱤᱨᱤᱧ, ᱛᱚᱵᱮ ᱮᱱ ᱨᱮᱦᱚᱸ ᱟᱢ ᱫᱚ ᱯᱷᱟᱭᱫᱟ ᱨᱮᱜᱮᱢ ᱛᱟᱦᱮᱱᱟ, ᱜᱷᱟᱴᱟ ᱨᱮᱫᱚ ᱵᱟᱢ ᱛᱟᱦᱮᱱᱟ᱾ ᱥᱮ ᱚᱱᱟ ᱡᱟᱭᱡᱩᱜᱽ ᱡᱤᱭᱚᱱ ᱧᱟᱢ ᱞᱟᱹᱜᱤᱫ, ᱚᱱᱟ ᱥᱮᱨᱢᱟ ᱨᱟᱡᱽ ᱧᱟᱢ ᱞᱟᱹᱜᱤᱫ ᱢᱤᱫᱴᱮᱱ ᱦᱚᱲ ᱡᱟᱦᱟᱱᱟᱜ ᱜᱮ ᱪᱮᱠᱟ ᱫᱟᱲᱮᱭᱟᱜ, ᱚᱱᱟ ᱫᱚ ᱠᱚᱢ ᱜᱮ ᱦᱩᱭᱩᱜᱼᱟ᱾ ᱟᱨ ᱚᱱᱟ ᱤᱭᱟᱹ ᱛᱮᱜᱮ ᱛᱮᱦᱮᱧ ᱢᱟᱹᱥᱤ ᱯᱟᱹᱛᱭᱟᱹᱣ ᱞᱟᱹᱜᱤᱫ, ᱢᱟᱹᱥᱤ ᱯᱟᱹᱛᱭᱟᱹᱣ ᱠᱟᱨᱚᱱ ᱛᱮ ᱦᱚᱲ ᱡᱤᱣᱤ ᱠᱚ ᱟᱞᱟᱭᱮᱫ ᱛᱟᱠᱚᱣᱟ᱾ ᱥᱩᱨ ᱫᱤᱱ ᱟᱭᱥᱤᱥ ᱵᱚᱱ ᱵᱟᱰᱟᱭ ᱜᱮᱭᱟ, ᱢᱤᱰᱤᱞ ᱤᱥᱴ ᱨᱮ ᱟᱭᱥᱤᱥ ᱪᱮᱫ ᱠᱚ ᱪᱤᱠᱟ ᱠᱮᱫᱟ? ᱟᱹᱰᱤ ᱩᱛᱟᱹᱨ ᱤᱥᱟᱹᱭ ᱦᱚᱲ ᱠᱚ ᱢᱮᱛᱟᱫ ᱠᱚᱣᱟ, "ᱢᱟ, ᱟᱯᱮᱭᱟᱜ ᱚᱱᱟ ᱯᱨᱚᱵᱷᱩ ᱡᱤᱥᱩ ᱢᱟᱹᱥᱤ ᱟᱯᱮ ᱵᱟᱝᱮ ᱯᱮ, ᱟᱨ ᱵᱟᱯᱮ ᱵᱟᱝᱮ ᱠᱟᱱ ᱠᱷᱟᱡ ᱫᱚ ᱟᱞᱮ ᱞᱮ ᱜᱚᱡ ᱯᱮᱭᱟ᱾" ᱟᱨ ᱞᱟᱭᱤᱱ ᱛᱮᱠᱚ ᱜᱚᱡ ᱠᱮᱫ ᱠᱚᱣᱟ, ᱩᱱᱠᱩ ᱠᱚ ᱦᱮᱞᱮᱡ ᱠᱮᱫ ᱠᱚᱣᱟ, ᱯᱩᱨᱟᱹ ᱠᱚ ᱜᱚᱡ ᱠᱮᱫ ᱠᱚᱣᱟ᱾ ᱪᱮᱫ ᱠᱟᱨᱚᱱ ᱛᱮ ᱩᱱᱠᱩ ᱡᱤᱣᱤ ᱠᱚ ᱟᱞᱟᱭ ᱠᱮᱫᱟ? ᱦᱚᱸᱜᱼᱚᱭ ᱱᱚᱣᱟ ᱥᱮᱨᱢᱟ ᱨᱟᱡᱽ ᱠᱟᱨᱚᱱ ᱛᱮ᱾ ᱥᱮᱨᱢᱟ ᱨᱟᱡᱽ ᱫᱚ ᱱᱩᱱᱟᱹᱜ ᱫᱟᱢᱟᱱᱟᱜᱼᱟ, ᱟᱢᱟᱜ ᱡᱤᱣᱤ ᱠᱷᱚᱱ ᱦᱚᱸ ᱵᱟᱹᱲᱛᱤ ᱫᱟᱢᱟᱱᱟᱜᱼᱟ᱾ ᱥᱮᱨᱢᱟ ᱨᱟᱡᱽ ᱫᱚ ᱱᱩᱱᱟᱹᱜ ᱫᱟᱢᱟᱱᱟᱜᱼᱟ, ᱟᱢᱟᱜ ᱫᱷᱚᱱ ᱥᱚᱢᱯᱚᱛᱤ ᱠᱷᱚᱱ ᱦᱚᱸ ᱵᱟᱹᱲᱛᱤ ᱫᱟᱢᱟᱱᱟᱜᱼᱟ᱾ ᱱᱚᱰᱮ ᱯᱨᱚᱵᱷᱩ ᱡᱤᱥᱩ ᱢᱟᱹᱥᱤ ᱫᱚ ᱱᱚᱣᱟᱭ ᱢᱮᱱ ᱦᱚᱪᱚᱭᱮᱫᱟ, ᱢᱮᱱᱫᱟ, ᱡᱩᱫᱤ ᱤᱧ ᱴᱷᱮᱡ ᱯᱮ ᱦᱤᱡᱩᱜ ᱠᱟᱱ ᱠᱷᱟᱡ, ᱤᱧ ᱴᱷᱮᱡ ᱢᱤᱫᱴᱮᱡ ᱡᱚᱛᱚ ᱠᱷᱚᱡ ᱵᱟᱹᱲᱛᱤ ᱫᱟᱢᱟᱱᱟᱜ ᱡᱤᱱᱤᱥ ᱢᱮᱱᱟᱜᱼᱟ, ᱟᱨ ᱚᱱᱟ ᱫᱚ ᱥᱮᱨᱢᱟ ᱨᱟᱡᱽ ᱠᱟᱱᱟ᱾ ᱟᱨ ᱚᱱᱟ ᱥᱮᱨᱢᱟ ᱨᱟᱡᱽ ᱦᱟᱢᱮᱴ ᱞᱟᱹᱜᱤᱫ, ᱧᱟᱢ ᱞᱟᱹᱜᱤᱫ ᱫᱚ ᱡᱟᱦᱟᱸ ᱛᱤᱱᱟᱹᱜ ᱜᱮ ᱯᱚᱭᱥᱟᱢ ᱠᱷᱚᱨᱪᱟ ᱫᱟᱲᱮᱭᱟᱜ, ᱠᱷᱚᱨᱪᱟᱭ ᱢᱮ, ᱮᱱ ᱨᱮᱦᱚᱸ ᱟᱢ ᱫᱚ ᱜᱷᱟᱴᱟ ᱨᱮᱫᱚ ᱵᱟᱢ ᱛᱟᱦᱮᱱᱟ᱾ ᱮᱱ ᱨᱮᱦᱚᱸ ᱟᱢ ᱫᱚ ᱜᱷᱟᱴᱟ ᱨᱮᱫᱚ ᱵᱟᱢ ᱛᱟᱦᱮᱱᱟ᱾ ᱢᱟᱱᱣᱟ ᱠᱚ ᱪᱮᱫᱟᱜ ᱯᱨᱚᱵᱷᱩ ᱡᱤᱥᱩ ᱢᱟᱹᱥᱤ ᱴᱷᱮᱡ ᱠᱚ ᱦᱤᱡᱩᱜ ᱠᱟᱱᱟ? ᱱᱚᱜᱼᱚᱭ ᱱᱚᱣᱟ ᱥᱮᱨᱢᱟ ᱨᱟᱡᱽ ᱞᱟᱹᱜᱤᱫ ᱠᱚ ᱦᱤᱡᱩᱜ ᱠᱟᱱᱟ᱾ ᱵᱟᱯᱮ ᱵᱟᱰᱟᱭ ᱫᱟᱲᱮᱭᱟᱜᱼᱟ ᱟᱯᱮ ᱦᱚᱲ, ᱡᱟᱦᱟᱸᱭ ᱟᱯᱮ ᱫᱷᱚᱱ ᱫᱚᱣᱞᱚᱛ ᱞᱟᱹᱜᱤᱫ, ᱫᱷᱚᱱ ᱥᱚᱢᱯᱚᱛᱤ ᱞᱟᱹᱜᱤᱫ ᱟᱯᱮ ᱫᱚ ᱯᱮ ᱞᱩᱴᱟᱹᱞᱩᱴᱤ ᱵᱟᱲᱟᱭ ᱠᱟᱱ, ᱥᱮ ᱟᱯᱮ ᱫᱚ ᱟᱯᱮᱭᱟᱜ ᱡᱤᱵᱚᱱ ᱨᱮᱱᱟᱝ ᱢᱩᱞ ᱢᱚᱠᱥᱚᱫ ᱫᱚ ᱫᱷᱚᱱ ᱠᱟᱱ ᱠᱷᱟᱡ, ᱛᱚᱵᱮ ᱟᱯᱮ ᱫᱚ ᱛᱤᱥ ᱦᱚᱸ ᱱᱚᱣᱟ ᱠᱟᱛᱷᱟ ᱵᱟᱯᱮ ᱵᱟᱰᱟᱭ ᱫᱟᱲᱮᱭᱟᱜᱼᱟ ᱡᱮ ᱢᱤᱫᱴᱮᱱ ᱦᱚᱲ ᱚᱱᱟ ᱥᱮᱨᱢᱟ ᱨᱟᱡᱽ ᱞᱟᱹᱜᱤᱫ ᱡᱚᱛᱚ ᱡᱤᱱᱤᱥᱮ ᱟᱲᱟᱜ ᱜᱤᱰᱤ ᱫᱟᱲᱮᱭᱟᱜᱼᱟ, ᱡᱚᱛᱚ ᱡᱤᱱᱤᱥ ᱟᱹᱠᱷᱨᱤᱧ ᱪᱟᱵᱟ ᱠᱟᱛᱮ ᱚᱱᱟ ᱜᱚᱰᱟᱭ ᱠᱤᱨᱤᱧᱟ, ᱡᱚᱛᱚ ᱡᱤᱱᱤᱥ ᱟᱲᱟᱜ ᱨᱮᱱᱟᱝ ᱡᱟᱹᱨᱩᱲ ᱢᱮᱱᱟᱜ, ᱡᱟᱹᱨᱩᱲ ᱯᱟᱲᱟᱜ ᱠᱟᱱ ᱠᱷᱟᱡ ᱚᱱᱠᱟ ᱜᱮ ᱪᱤᱠᱟᱭᱟ᱾ ᱮᱱᱛᱮ ᱱᱚᱜᱼᱚᱭ ᱱᱚᱣᱟ ᱡᱤᱱᱤᱥ, ᱱᱚᱣᱟ ᱚᱠᱟ ᱯᱨᱚᱵᱷᱩᱭ ᱮᱢ ᱟᱠᱟᱫ, ᱚᱱᱟ ᱫᱚ ᱟᱹᱰᱤ ᱛᱮᱫ ᱟᱹᱰᱤ ᱫᱟᱢᱟᱱᱟᱜ ᱡᱤᱱᱤᱥ ᱠᱟᱱᱟ᱾ ᱥᱮᱨᱢᱟ ᱨᱟᱡᱽ, ᱥᱮᱨᱢᱟ ᱨᱟᱡᱽ ᱫᱚ ᱚᱱᱟ ᱜᱚᱰᱟ ᱨᱮ ᱛᱚᱯᱟᱣ ᱟᱠᱟᱱ ᱚᱱᱟ ᱫᱷᱚᱱ ᱞᱮᱠᱟ ᱠᱟᱱᱟ᱾ ᱚᱠᱟᱨᱮ ᱢᱤᱫᱴᱮᱱ ᱦᱚᱲ ᱫᱚᱭ ᱧᱟᱢ ᱠᱮᱫ ᱛᱮ ᱪᱮᱫ ᱮ ᱪᱤᱠᱟ ᱠᱮᱫᱟ? ᱡᱚᱛᱚ ᱟᱭᱟᱜ ᱡᱤᱱᱤᱥ ᱮ ᱟᱹᱠᱷᱨᱤᱧ ᱪᱟᱵᱟ ᱠᱮᱫᱟ ᱟᱨ ᱚᱱᱟ ᱜᱚᱰᱟᱭ ᱠᱤᱨᱤᱧ ᱠᱮᱫᱟ᱾ ᱚᱱᱮ ᱚᱱᱟ ᱜᱚᱰᱟᱭ ᱠᱤᱨᱤᱧ ᱠᱮᱫᱟ᱾ ᱟᱨ ᱛᱤᱨᱮ ᱱᱚᱣᱟ ᱠᱟᱛᱷᱟᱧ ᱦᱩᱫᱤᱥᱮᱫ ᱠᱟᱱ ᱛᱟᱦᱮᱸ ᱠᱟᱱᱟ, ᱟᱨ ᱦᱩᱫᱤᱥ ᱠᱟᱛᱮ ᱢᱚᱱ ᱢᱚᱱ ᱛᱮ, ᱱᱩᱠᱩ ᱦᱚᱲ ᱫᱚ ᱪᱤᱠᱟ ᱛᱮᱠᱚ ᱵᱩᱡᱽ ᱫᱟᱲᱮᱭᱟᱜᱼᱟ? ᱪᱤᱠᱟ ᱛᱮᱠᱚ ᱵᱩᱡᱽ ᱫᱟᱲᱮᱭᱟᱜᱼᱟ? ᱩᱱᱠᱩᱣᱟᱜ ᱢᱚᱱᱮ ᱫᱚ ᱯᱚᱭᱥᱟ ᱴᱟᱠᱟ ᱠᱷᱚᱡ ᱟᱨ ᱵᱟᱹᱲᱛᱤ ᱦᱩᱫᱤᱥ ᱜᱮ ᱵᱟᱝ ᱦᱤᱡᱩᱜᱼᱟ ᱩᱱᱠᱩ ᱴᱷᱮᱡ ᱫᱚ᱾ ᱥᱮᱨᱢᱟ ᱨᱟᱡᱽ ᱨᱮᱱᱟᱝ ᱫᱚ ᱛᱤᱥ ᱦᱚᱸ ᱦᱩᱫᱤᱥ ᱵᱟᱝ ᱦᱤᱡᱩᱜᱼᱟ᱾ ᱟᱨ ᱛᱤᱨᱮᱧ ᱦᱩᱫᱤᱥ ᱠᱟᱱ ᱛᱟᱦᱮᱸᱜᱼᱟ, ᱯᱟᱥᱴᱚᱨ ᱡᱚᱱ ᱨᱮᱱ ᱟᱡ ᱵᱟᱵᱟ ᱛᱟᱹᱠᱤᱱᱟᱜ ᱠᱟᱹᱦᱱᱤᱧ ᱫᱤᱥᱟᱹ ᱠᱮᱫᱟ᱾ ᱯᱟᱥᱴᱚᱨ ᱡᱚᱱ ᱨᱮᱱ ᱟᱡ ᱜᱚ ᱵᱟᱵᱟ ᱛᱟᱹᱠᱤᱱᱟᱜ ᱠᱟᱹᱦᱱᱤᱧ ᱫᱤᱥᱟᱹ ᱠᱮᱫᱟ᱾ ᱯᱟᱥᱴᱚᱨ ᱡᱚᱱ ᱟᱡ ᱦᱟᱲᱟᱢᱵᱟ ᱫᱚ ᱟᱹᱰᱤ ᱛᱮᱫ ᱟᱹᱰᱤ ᱠᱤᱥᱟᱹᱬ ᱦᱚᱲᱮ ᱛᱟᱦᱮᱸ ᱠᱟᱱᱟ᱾ ᱱᱮᱯᱟᱞ ᱚᱠᱟ ᱪᱷᱮᱛᱨᱚ ᱨᱮ ᱱᱩᱠᱩ ᱠᱚ ᱛᱟᱦᱮᱸ ᱠᱟᱱ, ᱟᱹᱰᱤ ᱛᱮᱫ ᱟᱹᱰᱤ ᱢᱟᱨᱟᱝ ᱡᱟᱭᱜᱟ ᱛᱟᱦᱮᱸ ᱠᱟᱱ ᱛᱟᱭᱟ᱾ 60 ᱡᱳᱲᱟ, 60 ᱡᱳᱲᱟ ᱱᱟᱦᱮᱞ ᱛᱟᱦᱮᱸ ᱠᱟᱱ ᱛᱟᱠᱚᱣᱟ᱾ ᱢᱚᱛᱞᱚᱵ, ᱛᱤᱦᱤᱧᱟᱜ ᱫᱤᱱ ᱨᱮ ᱡᱩᱫᱤ ᱩᱱᱠᱩ ᱦᱚᱲ ᱫᱚᱠᱚ ᱪᱟᱥ ᱞᱮᱱ ᱠᱷᱚᱡ, 10-12ᱴᱤ ᱜᱟᱱ ᱴᱨᱟᱠᱴᱚᱨ ᱛᱮᱠᱚ ᱪᱟᱥ ᱠᱮᱭᱟ, ᱩᱱᱟᱹᱜ ᱡᱩᱢᱤ ᱡᱟᱭᱜᱟ ᱛᱟᱦᱮᱸ ᱠᱟᱱ ᱛᱟᱠᱚᱣᱟ᱾ ᱢᱮᱱᱠᱷᱟᱡ ᱛᱤᱨᱮ ᱱᱩᱠᱤᱱ ᱠᱤᱱ ᱤᱥᱟᱹᱭᱮᱱᱟ, ᱛᱤᱨᱮ ᱱᱩᱠᱤᱱ ᱠᱤᱱ ᱤᱥᱟᱹᱭᱮᱱᱟ, ᱩᱱᱤ ᱟᱡ ᱫᱟᱫᱟ, ᱢᱚᱛᱞᱚᱵ ᱡᱚᱱ ᱟᱡ ᱢᱟᱨᱟᱝᱵᱟ, ᱩᱱᱠᱤᱱᱮ ᱢᱮᱛᱟᱫ ᱠᱤᱱᱟ, "ᱪᱤᱞᱤᱭᱟ, ᱟᱵᱮᱱ ᱫᱚᱵᱮᱱ ᱡᱚᱞᱦᱟᱭᱮᱱᱟ? ᱛᱚᱵᱮ ᱟᱵᱮᱱ ᱫᱚ ᱦᱮᱡ ᱨᱩᱣᱟᱹᱲᱚᱜ ᱵᱮᱱ, ᱟᱨ ᱵᱟᱝᱠᱷᱟᱡ ᱫᱚ ᱵᱟᱵᱟᱣᱟᱜ ᱥᱚᱢᱯᱚᱛᱤ ᱠᱷᱚᱱᱤᱧ ᱵᱮᱫᱚᱠᱷᱚᱞ ᱵᱮᱱᱟ᱾" ᱟᱨ ᱩᱱ ᱥᱚᱢᱚᱭ ᱨᱮ ᱱᱮᱯᱟᱞ ᱨᱮᱫᱚ ᱱᱚᱝᱠᱟ ᱛᱟᱦᱮᱸ ᱠᱟᱱᱟ ᱡᱮ ᱤᱥᱟᱹᱭ ᱵᱮᱱᱟᱜ ᱫᱚ ᱢᱤᱫᱴᱮᱡ ᱠᱨᱟᱭᱤᱢ ᱛᱟᱦᱮᱸ ᱠᱟᱱᱟ, ᱚᱱᱟ ᱫᱚ ᱢᱤᱫᱴᱮᱡ ᱠᱟᱹᱱᱩᱱ ᱵᱤᱨᱩᱫᱽ ᱨᱮ ᱛᱟᱦᱮᱸ ᱠᱟᱱᱟ᱾ ᱛᱤᱨᱮ ᱱᱩᱠᱤᱱ ᱱᱚᱝᱠᱟᱱᱟᱜ ᱡᱤᱱᱤᱥ ᱦᱮᱡ ᱟᱫ ᱠᱤᱱᱟ, ᱪᱮᱫ ᱠᱤᱱ ᱪᱤᱠᱟᱭᱟ? ᱵᱟᱝ ᱫᱚ ᱥᱚᱢᱟᱡᱽ ᱨᱮᱠᱤᱱ ᱞᱟᱹᱭ ᱫᱟᱲᱮᱭᱟᱜ, ᱵᱟᱝ ᱫᱚ ᱥᱚᱨᱠᱟᱨ ᱴᱷᱮᱡ ᱠᱤᱱ ᱞᱟᱹᱭ ᱫᱟᱲᱮᱭᱟᱜ, ᱚᱠᱟ ᱨᱮᱦᱚᱸ ᱵᱟᱹᱠᱤᱱ ᱞᱟᱹᱭ ᱫᱟᱲᱮᱭᱟᱜ᱾ ᱢᱮᱱᱠᱷᱟᱱ ᱚᱠᱟ ᱠᱤᱱ ᱧᱟᱢ ᱟᱠᱟᱫ, ᱚᱱᱟ ᱫᱚ ᱱᱩᱱᱟᱹᱜ ᱜᱮ ᱫᱟᱢᱟᱱᱟᱜ ᱛᱟᱦᱮᱸ ᱠᱟᱱᱟ, ᱩᱱᱠᱤᱱ ᱫᱚ ᱱᱩᱱᱟᱹᱜ ᱜᱮ ᱚᱱᱟ ᱫᱟᱢᱟᱱᱟᱜ ᱠᱤᱱ ᱧᱮᱞ ᱠᱮᱫᱟ, ᱠᱤᱱ ᱢᱮᱱ ᱠᱮᱫᱟ, "ᱴᱷᱤᱠ ᱜᱮᱭᱟ ᱫᱟᱫᱟ, ᱡᱩᱫᱤ ᱟᱹᱞᱤᱧ ᱡᱩᱢᱤ ᱡᱟᱭᱜᱟ ᱠᱷᱚᱱ ᱵᱮᱫᱚᱠᱷᱚᱞ ᱞᱤᱧ, ᱵᱮᱫᱚᱠᱷᱚᱞ ᱞᱤᱧ ᱢᱮ, ᱢᱮᱱᱠᱷᱟᱱ ᱮᱱ ᱨᱮᱦᱚᱸ ᱱᱚᱣᱟ ᱫᱚ ᱵᱟᱹᱞᱤᱧ ᱟᱲᱟᱜᱟ᱾ ᱮᱱᱛᱮ ᱱᱚᱣᱟ ᱫᱚ ᱱᱩᱱᱟᱹᱜ ᱫᱟᱢᱟᱱᱟᱜᱼᱟ, ᱜᱚᱴᱟ ᱡᱚᱛᱚ ᱡᱤᱱᱤᱥ ᱡᱩᱫᱤ ᱟᱹᱠᱷᱨᱤᱧ ᱪᱟᱵᱟ ᱠᱟᱛᱮ ᱦᱚᱸ ᱱᱚᱣᱟ ᱞᱤᱧ ᱠᱤᱨᱤᱧ ᱧᱟᱢ ᱠᱮᱫ, ᱛᱚᱵᱮ ᱟᱹᱞᱤᱧ ᱫᱚ ᱯᱷᱟᱭᱫᱟ ᱨᱮᱞᱤᱧ ᱛᱟᱦᱮᱱᱟ᱾" ᱟᱨ ᱩᱱᱠᱤᱱ ᱪᱮᱫ ᱠᱤᱱ ᱪᱤᱠᱟ ᱠᱮᱫᱟ? ᱩᱱᱠᱤᱱ ᱠᱤᱱ ᱢᱮᱱ ᱠᱮᱫᱟ, "ᱵᱟᱝ, ᱚᱠᱚᱭ ᱯᱨᱚᱵᱷᱩ ᱡᱤᱥᱩ ᱢᱟᱹᱥᱤ ᱟᱹᱞᱤᱧ ᱞᱤᱧ ᱯᱟᱸᱡᱟᱣ ᱟᱠᱟᱫᱮ, ᱩᱱᱤ ᱫᱚ ᱵᱟᱹᱞᱤᱧ ᱵᱟᱝ ᱮᱭᱟ᱾" ᱟᱨ ᱵᱟᱹᱠᱤᱱ ᱵᱟᱝ ᱞᱮᱫᱮᱭᱟ᱾ ᱟᱨ ᱥᱟᱹᱨᱤᱜᱮ ᱩᱱᱠᱤᱱ ᱫᱚ ᱯᱩᱨᱟᱹ ᱫᱷᱚᱱ ᱥᱚᱢᱯᱚᱛᱤ ᱠᱷᱚᱱᱮ ᱩᱱᱠᱤᱱ ᱫᱚᱭ ᱵᱷᱮᱜᱟᱨ ᱠᱮᱫ ᱠᱤᱱᱟᱹ᱾ ᱟᱨ ᱟᱹᱠᱤᱱᱟᱜ ᱜᱷᱟᱨᱚᱸᱡᱽ ᱨᱮᱜᱮ ᱜᱩᱛᱤ ᱠᱟᱹᱲᱢᱤ ᱞᱮᱠᱟᱭ ᱠᱷᱟᱴᱟᱣ ᱠᱮᱫ ᱠᱤᱱᱟᱹ᱾ ᱟᱹᱰᱤ ᱢᱩᱥᱠᱤᱞ ᱨᱮ ᱟᱭᱢᱟ ᱫᱤᱱ ᱠᱤᱱ ᱛᱟᱦᱮᱸᱭᱮᱱᱟ᱾ ᱢᱮᱱᱠᱷᱟᱱ ᱵᱟᱹᱭ ᱵᱟᱹᱭ ᱛᱮ ᱛᱟᱭᱚᱢ ᱛᱮ ᱟᱨᱦᱚᱸ ᱡᱩᱢᱤ ᱡᱟᱭᱜᱟ ᱠᱤᱱ ᱠᱤᱨᱤᱧ ᱨᱩᱣᱟᱹᱲ ᱠᱮᱫᱟ᱾ ᱩᱱᱟᱹᱜ ᱵᱟᱹᱲᱛᱤ ᱫᱚ ᱵᱟᱝ, ᱢᱮᱱᱠᱷᱟᱱ ᱮᱱ ᱨᱮᱦᱚᱸ ᱛᱮᱦᱮᱧ ᱟᱹᱰᱤ ᱩᱛᱟᱹᱨ ᱡᱩᱢᱤ ᱡᱟᱭᱜᱟ ᱢᱮᱱᱟᱜ ᱛᱟᱠᱚ ᱜᱮᱭᱟ᱾ ᱢᱮᱱ ᱨᱮᱱᱟᱜ ᱢᱟᱱᱮ ᱫᱚ ᱱᱚᱣᱟ ᱠᱟᱱᱟ, ᱪᱮᱫ ᱠᱤᱱ ᱧᱟᱢ ᱠᱮᱫᱟ ᱩᱱᱠᱤᱱ ᱫᱚ? ᱪᱮᱫ ᱠᱤᱱ ᱧᱟᱢ ᱠᱮᱫ ᱛᱮ ᱚᱱᱟ ᱡᱩᱢᱤ ᱡᱟᱭᱜᱟ, ᱩᱱᱟᱹᱜ ᱞᱟᱹᱴᱩ ᱡᱩᱢᱤ ᱡᱟᱭᱜᱟ ᱩᱱᱠᱤᱱ ᱫᱚᱠᱤᱱ ᱪᱟᱞᱟᱣ ᱚᱪᱚᱣᱟᱫᱟ? ᱩᱱᱠᱤᱱ ᱫᱚᱠᱤᱱ ᱧᱟᱢ ᱞᱮᱫᱟ ᱥᱮᱨᱢᱟ ᱨᱟᱡᱽ᱾ ᱩᱱᱠᱤᱱ ᱫᱚᱵᱤᱱ ᱧᱟᱢ ᱞᱮᱫᱟ ᱥᱮᱨᱢᱟ ᱨᱟᱡᱽ᱾ ᱥᱮᱨᱢᱟ ᱨᱟᱡᱽ ᱫᱚ ᱱᱩᱱᱟᱹᱜ ᱫᱟᱢᱟᱱᱟᱜᱼᱟ, ᱱᱩᱱᱟᱹᱜ ᱜᱮ ᱫᱟᱢᱟᱱᱟᱜᱼᱟ᱾ ᱚᱱᱟ ᱞᱟᱹᱜᱤᱫ ᱫᱚ ᱡᱟᱦᱟᱸ ᱛᱤᱱᱟᱹᱜ ᱜᱮ ᱯᱚᱭᱥᱟ ᱫᱚ ᱠᱚᱢ ᱜᱮ ᱦᱩᱭᱩᱜᱼᱟ᱾ ᱟᱫᱚ ᱚᱱᱟ ᱤᱭᱟᱹᱛᱮ ᱛᱤᱦᱤᱧ ᱱᱚᱣᱟ ᱠᱟᱛᱷᱟ ᱜᱟᱞᱢᱟᱨᱟᱣ ᱤᱧ ᱢᱮᱱᱫᱟ, ᱛᱤᱦᱤᱧ ᱛᱤᱱᱟᱹᱜ ᱦᱚᱲ ᱯᱨᱚᱵᱷᱩ ᱡᱤᱥᱩ ᱢᱟᱹᱥᱤ ᱴᱷᱮᱡ ᱠᱚ ᱦᱤᱡᱩᱜ ᱠᱟᱱ, ᱟᱹᱰᱤ ᱩᱛᱟᱹᱨ ᱦᱩᱭ ᱫᱟᱲᱮᱭᱟᱜᱼᱟ ᱦᱤᱡᱩᱜ ᱠᱟᱱ ᱫᱤᱱ ᱨᱮ ᱟᱹᱰᱤ ᱩᱛᱟᱹᱨ ᱱᱚᱝᱠᱟᱱ ᱦᱚᱲ ᱦᱚᱸ ᱱᱚᱣᱟ ᱵᱷᱤᱰᱤᱭᱳ ᱠᱚ ᱧᱮᱞᱟ, ᱡᱟᱦᱟᱸᱭ ᱫᱚᱠᱚ ᱢᱮᱱᱟ, "ᱪᱮᱫᱟᱜ ᱦᱚᱲ ᱠᱚ ᱤᱥᱟᱹᱭᱚᱜ ᱠᱟᱱᱟ? ᱪᱮᱫᱟᱜ ᱦᱚᱲ ᱠᱚ ᱤᱥᱟᱹᱭᱚᱜ ᱠᱟᱱᱟ?" ᱱᱚᱣᱟ ᱢᱮᱢᱮᱱ ᱥᱟᱱᱟᱭᱮᱫ ᱯᱮ ᱠᱟᱹᱱᱟᱹᱧ᱾ ᱦᱚᱲ ᱫᱚ ᱯᱚᱭᱥᱟ ᱴᱟᱠᱟ ᱞᱟᱹᱜᱤᱫ ᱫᱚ ᱵᱟᱠᱚ ᱤᱥᱟᱹᱭᱚᱜ ᱠᱟᱱᱟ᱾ ᱯᱚᱭᱥᱟ ᱴᱟᱠᱟ ᱞᱟᱹᱜᱤᱫ ᱫᱚ ᱵᱟᱠᱚ ᱤᱥᱟᱹᱭᱚᱜ ᱠᱟᱱᱟ᱾ ᱩᱱᱠᱩ ᱫᱚ ᱚᱱᱟ ᱡᱟᱭᱡᱩᱜᱽ ᱡᱤᱭᱚᱱ ᱞᱟᱹᱜᱤᱫ ᱠᱚ ᱤᱥᱟᱹᱭᱚᱜ ᱠᱟᱱᱟ᱾ ᱦᱮᱸ, ᱯᱟᱥᱮᱡ ᱢᱤᱫ ᱵᱟᱨ ᱦᱚᱲ ᱢᱮᱱᱟᱜ ᱠᱚᱜᱮᱭᱟ ᱯᱚᱭᱥᱟ ᱴᱟᱠᱟ ᱞᱟᱹᱜᱤᱫ ᱠᱚ ᱤᱥᱟᱹᱭᱚᱜ ᱠᱟᱱᱟ, ᱢᱮᱱᱠᱷᱟᱱ ᱟᱥᱚᱞ ᱡᱚᱥ ᱟᱨ ᱢᱚᱛᱞᱚᱵ ᱯᱨᱚᱵᱷᱩ ᱡᱤᱥᱩ ᱢᱟᱹᱥᱤ ᱪᱮᱫ ᱮ ᱮᱢ ᱫᱟᱲᱮᱭᱟᱵᱚᱱ, ᱚᱱᱟ ᱫᱚ ᱠᱟᱱᱟ ᱥᱮᱨᱢᱟ ᱨᱟᱡᱽ᱾ ᱟᱨ ᱚᱱᱟ ᱫᱚ ᱱᱩᱱᱟᱹᱜ ᱜᱮ ᱫᱟᱢᱟᱱᱟᱜᱼᱟ, ᱟᱹᱰᱤ ᱛᱮᱫ ᱜᱮ ᱫᱟᱢᱟᱱᱟᱜᱼᱟ᱾ ᱟᱨ ᱚᱱᱟ ᱞᱟᱹᱜᱤᱫ ᱫᱚ, ᱚᱱᱟ ᱧᱟᱢ ᱞᱟᱹᱜᱤᱫ ᱡᱮᱢᱚᱱ ᱟᱵᱚ ᱵᱚᱱ ᱞᱟᱦᱟ ᱥᱮᱫ ᱵᱚᱱ ᱦᱤᱡᱩᱜ᱾ ᱟᱫᱚ ᱱᱚᱣᱟ ᱜᱮ ᱢᱮᱱᱤᱧ ᱢᱮᱱᱮᱫ ᱛᱟᱦᱮᱸ ᱠᱟᱱᱟ, ᱛᱮᱦᱮᱧ ᱥᱮᱨᱢᱟ ᱨᱟᱡᱽ ᱟᱨ ᱥᱮᱨᱢᱟ ᱨᱟᱡᱽ ᱫᱚ ᱪᱮᱫ ᱠᱟᱱᱟ? ᱥᱮᱨᱢᱟ ᱨᱟᱡᱽ ᱫᱚ ᱢᱤᱫ ᱫᱤᱱ ᱦᱤᱞᱳᱜ ᱯᱨᱚᱵᱷᱩ ᱡᱤᱥᱩ ᱢᱟᱹᱥᱤ ᱟᱵᱚ ᱜᱚᱡ ᱠᱚ ᱠᱷᱚᱱᱮ ᱡᱤᱣᱮᱫ ᱵᱮᱨᱮᱫ᱾ ᱟᱭᱢᱟ ᱫᱚᱢ ᱱᱚᱝᱠᱟᱱ ᱦᱚᱸ ᱦᱚᱲ ᱠᱚ ᱢᱮᱱ ᱠᱟᱣᱫᱤᱧᱟ, "ᱦᱮᱸ, ᱡᱚᱛᱚ ᱦᱚᱲ ᱜᱮᱢᱟ ᱵᱚᱱ ᱜᱩᱡᱩᱜ ᱠᱟᱱ, ᱤᱥᱟᱹᱭ ᱦᱚᱲ ᱦᱚᱸᱯᱮ ᱜᱩᱡᱩᱜ ᱠᱟᱱᱟ, ᱟᱨ ᱵᱤᱫᱤᱱ ᱦᱚᱲ ᱦᱚᱸᱞᱮ ᱜᱩᱡᱩᱜ ᱠᱟᱱᱟ, ᱟᱫᱚ ᱪᱮᱫ? ᱟᱯᱮ ᱦᱚᱸᱯᱮ ᱜᱩᱡᱩᱜ ᱠᱟᱱᱟ, ᱟᱞᱮ ᱦᱚᱸᱞᱮ ᱜᱩᱡᱩᱜ ᱠᱟᱱᱟ, ᱟᱯᱮ ᱦᱚᱸᱯᱮ ᱥᱮᱭᱟᱜ ᱠᱟᱱᱟ, ᱟᱞᱮ ᱦᱚᱸᱞᱮ ᱥᱮᱭᱟᱜ ᱠᱟᱱᱟ, ᱟᱫᱚ ᱪᱮᱫ ᱦᱩᱭᱩᱜ ᱠᱟᱱᱟ? ᱟᱯᱮ ᱦᱚᱸᱯᱮ ᱨᱮᱸᱜᱮᱡ ᱜᱮᱭᱟ, ᱟᱞᱮ ᱦᱚᱸᱞᱮ ᱨᱮᱸᱜᱮᱡ ᱜᱮᱭᱟ, ᱟᱫᱚ ᱪᱮᱫ ᱛᱚᱵᱮ ᱯᱮ ᱯᱷᱟᱭᱫᱟ ᱠᱮᱫᱟ?" ᱟᱫᱚᱧ ᱢᱮᱛᱟ ᱠᱚᱣᱟ, ᱟᱯᱮ ᱫᱚ ᱵᱟᱯᱮ ᱧᱮᱞ ᱫᱟᱲᱮᱭᱟᱜᱼᱟ ᱚᱱᱟ ᱯᱷᱟᱭᱫᱟ ᱫᱚ ᱯᱟᱥᱮᱡ᱾ ᱮᱱᱛᱮ ᱢᱤᱫ ᱫᱤᱱ ᱦᱤᱞᱳᱜ ᱯᱨᱚᱵᱷᱩ ᱡᱤᱥᱩ ᱢᱟᱹᱥᱤ ᱫᱚ ᱜᱚᱡ ᱠᱚ ᱠᱷᱚᱱᱮ ᱡᱤᱣᱮᱫ ᱵᱮᱨᱮᱫ ᱵᱚᱱᱟ᱾ ᱪᱮᱫ ᱞᱮᱠᱟᱛᱮ ᱡᱤᱣᱮᱫ ᱵᱮᱨᱮᱫ ᱵᱚᱱᱟ? ᱪᱮᱫ ᱞᱮᱠᱟ ᱟᱡ ᱜᱚᱡ ᱠᱚ ᱠᱷᱚᱱᱮ ᱡᱤᱣᱮᱫ ᱵᱮᱨᱮᱫ ᱮᱱ? ᱯᱨᱚᱵᱷᱩ ᱡᱤᱥᱩ ᱢᱟᱹᱥᱤ ᱜᱚᱡ ᱠᱚ ᱠᱷᱚᱱᱮ ᱡᱤᱣᱮᱫ ᱵᱮᱨᱮᱫ ᱮᱱᱟ, ᱥᱮᱨᱢᱟ ᱛᱮ ᱨᱟᱠᱟᱵ ᱮᱱᱟ, ᱟᱨᱮ ᱢᱮᱱ ᱠᱮᱫᱟ, "ᱤᱧ ᱫᱚ ᱟᱯᱮ ᱞᱟᱹᱜᱤᱫ ᱡᱟᱭᱜᱟ ᱛᱮᱭᱟᱨᱤᱧ ᱪᱟᱞᱟᱜ ᱠᱟᱱᱟ, ᱡᱮᱢᱚᱱ ᱢᱤᱫ ᱫᱤᱱ ᱦᱮᱡ ᱠᱟᱛᱮ ᱟᱯᱮ ᱚᱸᱰᱮᱧ ᱤᱫᱤ ᱯᱮ, ᱡᱟᱦᱟᱸ ᱨᱮ ᱤᱧ ᱢᱤᱱᱟᱹᱧ᱾" ᱟᱨ ᱢᱤᱫ ᱫᱤᱱ ᱮᱠᱮᱱ ᱤᱥᱟᱹᱭ ᱦᱚᱲ ᱫᱚ ᱵᱟᱝ, ᱡᱚᱛᱚ ᱦᱚᱲ ᱜᱚᱡ ᱠᱚ ᱠᱷᱚᱱ ᱵᱚᱱ ᱡᱤᱣᱮᱫ ᱵᱮᱨᱮᱫᱚᱜᱼᱟ᱾ ᱟᱨ ᱡᱟᱦᱟᱸᱭ ᱯᱨᱚᱵᱷᱩ ᱡᱤᱥᱩ ᱢᱟᱹᱥᱤ ᱨᱮᱠᱚ ᱯᱟᱹᱛᱭᱟᱹᱣ ᱟᱠᱟᱱ, ᱩᱱᱠᱩ ᱫᱚ ᱡᱤᱭᱚᱱ ᱞᱟᱹᱜᱤᱫ ᱠᱚ ᱡᱤᱣᱮᱫ ᱵᱮᱨᱮᱫᱚᱜᱼᱟ᱾ ᱩᱱᱠᱩ ᱫᱚ ᱡᱟᱭᱡᱩᱜᱽ ᱡᱤᱭᱚᱱ ᱞᱟᱹᱜᱤᱫ ᱠᱚ ᱡᱤᱣᱮᱫ ᱵᱮᱨᱮᱫᱚᱜᱼᱟ᱾ ᱩᱱᱠᱩ ᱫᱚ ᱥᱮᱨᱢᱟ ᱨᱟᱡᱽ ᱞᱟᱹᱜᱤᱫ ᱠᱚ ᱡᱤᱣᱮᱫ ᱵᱮᱨᱮᱫᱚᱜᱼᱟ᱾ ᱟᱨ ᱡᱟᱦᱟᱸᱭ ᱯᱨᱚᱵᱷᱩ ᱡᱤᱥᱩ ᱢᱟᱹᱥᱤ ᱵᱟᱠᱚ ᱟᱸᱜᱚᱪ ᱟᱠᱟᱫᱮ, ᱩᱱᱠᱩ ᱫᱚ ᱵᱤᱪᱟᱹᱨ ᱚᱪᱚᱜ ᱞᱟᱹᱜᱤᱫ ᱠᱚ ᱡᱤᱣᱮᱫ ᱵᱮᱨᱮᱫᱚᱜᱼᱟ᱾ ᱩᱱᱠᱩ ᱫᱚᱠᱚ ᱡᱤᱣᱮᱫ ᱵᱮᱨᱮᱫ ᱚᱪᱚᱜᱼᱟ ᱵᱤᱪᱟᱹᱨ ᱚᱪᱚᱜ ᱞᱟᱹᱜᱤᱫ᱾ ᱟᱫᱚ ᱚᱱᱟᱛᱮ ᱛᱤᱦᱤᱧ ᱡᱩᱫᱤ ᱟᱢ ᱯᱨᱚᱵᱷᱩ ᱡᱤᱥᱩ ᱢᱟᱹᱥᱤ ᱵᱟᱢ ᱟᱸᱜᱚᱪ ᱟᱠᱟᱫᱮ, ᱛᱤᱦᱤᱧ ᱡᱩᱫᱤ ᱯᱨᱚᱵᱷᱩ ᱡᱤᱥᱩ ᱢᱟᱹᱥᱤ ᱚᱠᱟ ᱥᱮᱨᱢᱟ ᱨᱟᱡᱽ ᱟᱢᱮ ᱮᱢ ᱫᱟᱲᱮᱭᱟᱢ, ᱚᱠᱟ ᱡᱟᱭᱡᱩᱜᱽ ᱡᱤᱭᱚᱱ ᱟᱢᱮ ᱮᱢ ᱫᱟᱲᱮᱭᱟᱢ, ᱚᱱᱟ ᱡᱩᱫᱤ ᱛᱤᱦᱤᱧ ᱟᱢ ᱵᱟᱢ ᱧᱟᱢ ᱟᱠᱟᱫ, ᱛᱚᱵᱮ ᱛᱤᱦᱤᱧ ᱜᱮ ᱯᱨᱚᱵᱷᱩ ᱡᱤᱥᱩ ᱢᱟᱹᱥᱤ ᱟᱢᱟᱜ ᱚᱱᱛᱚᱨ ᱨᱮ ᱫᱮᱞᱟᱣᱟᱭ ᱢᱮ᱾ ᱟᱨ ᱯᱨᱚᱵᱷᱩ ᱡᱤᱥᱩ ᱢᱟᱹᱥᱤ ᱢᱮᱛᱟᱭ ᱢᱮ, "ᱮ ᱯᱨᱚᱵᱷᱩ, ᱤᱧᱟᱹᱜ ᱚᱱᱛᱚᱨ ᱨᱮ ᱦᱤᱡᱩᱜ ᱢᱮ, ᱤᱧᱟᱹᱜ ᱠᱟᱹᱭ ᱠᱚ ᱠᱟᱹ ᱠᱟᱹᱛᱤᱧ ᱢᱮ, ᱟᱨ ᱚᱱᱟ ᱡᱟᱭᱡᱩᱜᱽ ᱡᱤᱭᱚᱱ ᱤᱢᱟᱹᱧ ᱢᱮ᱾" ᱮᱱᱛᱮ ᱡᱟᱭᱡᱩᱜᱽ ᱡᱤᱭᱚᱱ ᱫᱚ ᱟᱹᱰᱤ ᱛᱮᱫ ᱟᱹᱰᱤ ᱫᱟᱢᱟᱱᱟ, ᱟᱹᱰᱤ ᱛᱮᱫ ᱟᱹᱰᱤ ᱢᱟᱨᱟᱝ ᱡᱤᱱᱤᱥ ᱠᱟᱱᱟ᱾ ᱟᱨ ᱚᱱᱟ ᱫᱚ ᱚᱠᱟ ᱨᱮᱦᱚᱸ ᱠᱤᱨᱤᱧ ᱛᱮᱦᱚᱸ ᱵᱟᱝ ᱧᱟᱢᱚᱜᱼᱟ, ᱚᱱᱟ ᱫᱚ ᱯᱚᱭᱥᱟ ᱛᱮᱦᱚᱸ ᱵᱟᱝ ᱧᱟᱢᱚᱜᱼᱟ᱾ ᱠᱤᱨᱤᱧ ᱟᱨ ᱯᱚᱭᱥᱟ ᱛᱮ ᱧᱟᱢ ᱞᱮᱱᱠᱷᱟᱱ ᱯᱟᱥᱮᱡ ᱩᱱᱠᱩ ᱫᱷᱚᱱ ᱫᱚᱣᱞᱚᱛ ᱡᱟᱦᱟᱸᱭ ᱠᱚ ᱠᱟᱢᱟᱣ ᱟᱠᱟᱫ ᱩᱱᱠᱩ ᱦᱚᱲ ᱠᱚ ᱠᱤᱨᱤᱧ ᱠᱮᱭᱟ, ᱢᱮᱱᱠᱷᱟᱱ ᱵᱟᱝ, ᱯᱚᱭᱥᱟ ᱴᱟᱠᱟ ᱛᱮᱫᱚ ᱵᱟᱢ ᱠᱤᱨᱤᱧ ᱫᱟᱲᱮᱭᱟᱜᱼᱟ᱾ ᱱᱚᱣᱟ ᱫᱚ ᱮᱠᱮᱱ ᱯᱨᱚᱵᱷᱩ ᱡᱤᱥᱩ ᱢᱟᱹᱥᱤ ᱨᱮ ᱯᱟᱹᱛᱭᱟᱹᱜ ᱛᱮ ᱧᱟᱢᱚᱜᱼᱟ᱾ ᱡᱤᱥᱩ ᱢᱟᱹᱥᱤ ᱨᱮ ᱯᱟᱹᱛᱭᱟᱹᱜ ᱛᱮ ᱧᱟᱢᱚᱜᱼᱟ᱾ ᱟᱫᱚ ᱛᱮᱦᱮᱧ ᱛᱤᱱᱟᱹᱜ ᱱᱚᱰᱮ ᱵᱚᱱ ᱡᱚᱲᱟᱣ ᱟᱠᱟᱱ, ᱟᱹᱰᱤ ᱩᱛᱟᱹᱨ ᱦᱚᱲᱤᱧ ᱧᱮᱞᱮᱫ ᱵᱚᱱᱟ ᱱᱚᱰᱮ ᱵᱚᱱ ᱡᱚᱲᱟᱣ ᱟᱠᱟᱱᱟ᱾ ᱯᱨᱚᱵᱷᱩ ᱡᱤᱥᱩ ᱢᱟᱹᱥᱤ ᱟᱵᱚ ᱫᱚ ᱡᱟᱭᱡᱩᱜᱽ ᱡᱤᱭᱚᱱᱮ ᱮᱢ ᱟᱠᱟᱫ ᱵᱚᱱᱟ᱾ ᱛᱮᱦᱮᱧ ᱡᱩᱫᱤ ᱟᱢ ᱴᱷᱮᱱ ᱯᱚᱭᱥᱟ ᱴᱟᱠᱟ ᱵᱟᱹᱱᱩᱜ, ᱡᱟᱦᱟᱱ ᱵᱷᱟᱵᱽᱱᱟ ᱨᱮᱱᱟᱜ ᱠᱟᱛᱷᱟ ᱫᱚ ᱵᱟᱝ ᱠᱟᱱᱟ᱾ ᱯᱚᱭᱥᱟ ᱴᱟᱠᱟ ᱛᱟᱦᱮᱱ ᱴᱷᱤᱠ ᱜᱮᱭᱟ᱾ ᱟᱹᱰᱤ ᱟᱭᱢᱟ ᱫᱚᱢ ᱫᱚ ᱱᱚᱣᱟ ᱵᱚᱱ ᱢᱮᱱᱟ, ᱯᱚᱭᱥᱟ ᱴᱟᱠᱟ ᱫᱚ ᱢᱤᱫᱴᱮᱡ ᱵᱷᱚᱨ ᱠᱟᱱᱟ, ᱯᱚᱭᱥᱟ ᱴᱟᱠᱟ ᱫᱚ ᱢᱤᱫᱴᱮᱡ ᱵᱷᱚᱨ ᱠᱟᱱᱟ᱾ ᱵᱟᱝ, ᱯᱚᱭᱥᱟ ᱴᱟᱠᱟ ᱛᱟᱦᱮᱱ ᱢᱚᱛᱚ ᱛᱮ ᱫᱚ ᱵᱷᱚᱨ ᱫᱚ ᱵᱟᱝ ᱠᱟᱱᱟ᱾ ᱟᱭᱢᱟ ᱡᱟᱭᱜᱟ ᱨᱮ ᱱᱚᱝᱠᱟ, ᱟᱭᱢᱟ ᱱᱚᱝᱠᱟ ᱦᱚᱸ ᱡᱤᱱᱤᱥ ᱧᱮᱞ ᱟᱠᱟᱱᱟ, ᱯᱚᱭᱥᱟ ᱴᱟᱠᱟ ᱫᱚ ᱢᱤᱫᱴᱮᱡ ᱚᱵᱷᱤᱥᱟᱯ ᱞᱮᱠᱟ ᱦᱩᱭ ᱟᱠᱟᱱᱟ᱾ ᱯᱚᱭᱥᱟ ᱴᱟᱠᱟ ᱠᱟᱨᱚᱱ ᱛᱮ ᱦᱚᱲ ᱟᱭᱢᱟ ᱨᱚᱠᱚᱢᱟᱜ ᱵᱟᱹᱲᱤᱡ ᱡᱤᱱᱤᱥ ᱛᱮᱠᱚ ᱪᱟᱞᱟᱣ ᱮᱱᱟ᱾ ᱟᱨ ᱟᱢ ᱫᱚ ᱡᱩᱫᱤ ᱯᱚᱭᱥᱟ ᱴᱟᱠᱟ ᱜᱮ ᱡᱟᱹᱨᱩᱲᱟᱢ ᱠᱷᱟᱱ, ᱛᱚᱵᱮ ᱯᱨᱚᱵᱷᱩ ᱡᱤᱥᱩ ᱢᱟᱹᱥᱤ ᱫᱚ ᱟᱞᱚᱢ ᱯᱟᱸᱡᱟᱭᱮᱭᱟ᱾ ᱯᱚᱭᱥᱟ ᱴᱟᱠᱟ ᱡᱩᱫᱤ ᱡᱟᱹᱨᱩᱲᱟᱢ ᱠᱷᱟᱱ, ᱟᱢ ᱫᱚ ᱥᱚᱭᱛᱟᱱ ᱯᱟᱸᱡᱟᱭᱮᱢ, ᱩᱱᱤ ᱟᱹᱰᱤ ᱩᱛᱟᱹᱨ ᱯᱚᱭᱥᱟᱭ ᱮᱢᱟᱢᱟ᱾ ᱱᱚᱣᱟ ᱫᱚ ᱵᱟᱹᱧ ᱢᱮᱱ ᱮᱫᱟ ᱡᱮ ᱯᱨᱚᱵᱷᱩ ᱡᱤᱥᱩ ᱢᱟᱹᱥᱤ ᱫᱚ ᱫᱷᱟᱹᱨᱛᱤ ᱨᱮᱭᱟᱜ ᱡᱟᱹᱨᱩᱲᱟᱜ ᱵᱟᱭ ᱮᱢᱟ ᱵᱚᱱ, ᱮᱢᱟ ᱵᱚᱱ ᱜᱮᱭᱟᱭ, ᱮᱢᱟ ᱵᱚᱱ ᱜᱮᱭᱟ᱾ ᱛᱤᱱᱟᱹᱜ ᱡᱟᱹᱨᱩᱲ ᱟᱵᱚᱱ, ᱩᱱᱟᱹᱜ ᱫᱚᱭ ᱮᱢᱟ ᱵᱚᱱ ᱜᱮᱭᱟ᱾ ᱢᱮᱱᱠᱷᱟᱱ ᱯᱨᱚᱵᱷᱩ ᱡᱤᱥᱩ ᱢᱟᱹᱥᱤ ᱫᱚ ᱡᱚᱛᱚ ᱠᱷᱚᱡ ᱵᱟᱹᱲᱛᱤ ᱪᱮᱫ ᱮ ᱮᱢ ᱫᱟᱲᱮᱭᱟᱵᱚᱱ, ᱚᱱᱟ ᱫᱚ ᱡᱟᱭᱡᱩᱜᱽ ᱡᱤᱭᱚᱱ᱾ ᱟᱨ ᱟᱵᱚ ᱡᱟᱦᱟᱸᱭ ᱯᱨᱚᱵᱷᱩ ᱡᱤᱥᱩ ᱢᱟᱹᱥᱤ ᱨᱮ ᱛᱮᱦᱮᱧ ᱵᱚᱱ ᱯᱟᱹᱛᱭᱟᱹᱣ ᱟᱠᱟᱱ, ᱟᱵᱚ ᱴᱷᱮᱡ ᱡᱟᱭᱡᱩᱜᱽ ᱡᱤᱭᱚᱱ ᱢᱮᱱᱟᱜᱼᱟ᱾ ᱦᱟᱞᱮᱞᱩᱭᱟ! ᱟᱵᱚ ᱴᱷᱮᱡ ᱡᱟᱭᱡᱩᱜᱽ ᱡᱤᱭᱚᱱ ᱢᱮᱱᱟᱜᱼᱟ᱾ ᱟᱨ ᱚᱱᱟᱛᱮ ᱦᱩᱞᱟᱹᱥ ᱟᱨ ᱨᱟᱹᱥᱠᱟᱹᱜ ᱯᱮ, ᱠᱩᱥᱤᱜ ᱯᱮ, ᱮᱱᱛᱮ ᱟᱯᱮᱭᱟᱜ ᱧᱩᱛᱩᱢ ᱫᱚ ᱥᱮᱨᱢᱟ ᱨᱟᱡᱽ ᱨᱮ ᱚᱞ ᱟᱠᱟᱱᱟ᱾ ᱯᱨᱚᱵᱷᱩ ᱡᱤᱥᱩ ᱢᱟᱹᱥᱤ ᱛᱤᱨᱮ 70ᱴᱤ ᱪᱮᱞᱟ ᱠᱚ ᱠᱩᱞ ᱞᱮᱫ ᱠᱚᱣᱟ ᱥᱩᱥᱚᱢᱟᱪᱟᱨ ᱯᱨᱚᱪᱟᱨ ᱞᱟᱹᱜᱤᱫ, ᱵᱟᱹᱲᱤᱡ ᱡᱤᱣ ᱠᱚ ᱩᱰᱩᱠ ᱠᱚᱯᱮ, ᱵᱟᱜᱮᱨᱟ ᱵᱟᱜᱮᱨᱟ ᱩᱱᱠᱩᱭ ᱠᱩᱞ ᱠᱮᱫ ᱠᱚᱣᱟ᱾ ᱠᱩᱞ ᱠᱟᱛᱮ ᱛᱤᱨᱮ ᱠᱚ ᱨᱩᱣᱟᱹᱲ ᱦᱮᱡ ᱮᱱᱟ, ᱨᱩᱣᱟᱹᱲ ᱦᱮᱡ ᱠᱟᱛᱮ ᱩᱱᱠᱩ ᱠᱚ ᱟᱹᱰᱤ ᱠᱩᱥᱤ ᱨᱟᱹᱥᱠᱟᱹ ᱠᱚ ᱞᱟᱹᱭ ᱟᱫᱮᱭᱟ, "ᱯᱨᱚᱵᱷᱩ, ᱟᱢᱟᱜ ᱧᱩᱛᱩᱢ ᱛᱮ, ᱟᱢᱟᱜ ᱧᱩᱛᱩᱢ ᱛᱮ ᱱᱩᱠᱩ ᱵᱟᱹᱲᱤᱡ ᱡᱤᱣ ᱫᱚᱠᱚ ᱫᱟᱹᱲᱮᱫ ᱠᱟᱱᱟ᱾" ᱟᱫᱚᱭ ᱢᱮᱱᱫᱟ, "ᱱᱚᱣᱟ ᱛᱮᱫᱚ ᱟᱞᱚᱯᱮ ᱠᱩᱥᱤᱜ ᱟᱨ ᱯᱮ ᱨᱟᱹᱥᱠᱟᱹᱜᱼᱟ ᱡᱮ ᱵᱟᱹᱲᱤᱡ ᱡᱤᱣ ᱠᱚ ᱫᱟᱹᱲᱮᱫ ᱠᱟᱱ, ᱱᱚᱣᱟ ᱛᱮ ᱠᱩᱥᱤ ᱟᱨ ᱨᱟᱹᱥᱠᱟᱹᱜ ᱯᱮ, ᱟᱯᱮᱭᱟᱜ ᱧᱩᱛᱩᱢ ᱫᱚ ᱡᱤᱭᱚᱱ ᱨᱮᱭᱟᱜ ᱯᱩᱛᱷᱤ ᱨᱮ ᱚᱞ ᱟᱠᱟᱱᱟ, ᱟᱯᱮᱭᱟᱜ ᱧᱩᱛᱩᱢ ᱫᱚ ᱥᱮᱨᱢᱟ ᱨᱮ ᱚᱞ ᱟᱠᱟᱱᱟ᱾" ᱛᱮᱦᱮᱧ ᱥᱩᱨ ᱫᱤᱱ NRC ᱟᱨ ᱪᱮᱫ CAA, ᱟᱭᱢᱟ ᱡᱤᱱᱤᱥ, ᱟᱹᱰᱤ ᱨᱚᱠᱚᱢᱟᱜ ᱦᱟᱢ ᱜᱟᱢ ᱛᱟᱦᱮᱸ ᱠᱟᱱᱟ ᱟᱵᱚᱣᱟᱜ ᱫᱤᱥᱚᱢ ᱨᱮ᱾ ᱦᱮᱸ, ᱤᱧᱟᱹᱜ ᱧᱩᱛᱩᱢ ᱫᱚ ᱵᱷᱟᱨᱚᱛ ᱨᱮᱱᱟᱝ ᱱᱟᱜᱚᱨᱤᱠᱛᱟ ᱨᱮᱱᱟᱝ ᱞᱤᱥᱴ ᱨᱮ ᱢᱮᱱᱟᱜᱼᱟ ᱥᱮ ᱵᱟᱹᱱᱩᱜᱼᱟ? ᱦᱮᱸ, ᱵᱷᱟᱨᱚᱛ ᱨᱮᱱᱟᱝ ᱱᱟᱜᱚᱨᱤᱠᱛᱟ ᱨᱮᱱᱟᱝ ᱞᱤᱥᱴ ᱨᱮ ᱟᱢᱟᱜ ᱧᱩᱛᱩᱢ ᱢᱮᱱᱟᱜ ᱟᱨ ᱵᱟᱹᱱᱩᱜ, ᱛᱟᱦᱮᱱ ᱡᱟᱹᱨᱩᱲ ᱠᱟᱱ ᱜᱮᱭᱟ, ᱛᱟᱦᱮᱱ ᱡᱟᱹᱨᱩᱲ ᱠᱟᱱ ᱜᱮᱭᱟ, ᱢᱮᱱᱟᱜ ᱟᱨ ᱵᱟᱹᱱᱩᱜ᱾ ᱟᱢᱟᱜ ᱧᱩᱛᱩᱢ ᱡᱩᱫᱤ ᱚᱱᱟ ᱥᱮᱨᱢᱟ ᱨᱮᱱᱟᱝ ᱡᱤᱭᱚᱱ ᱨᱮᱱᱟᱝ ᱯᱩᱛᱷᱤ ᱨᱮ ᱢᱮᱱᱟᱜ, ᱛᱚᱵᱮ ᱫᱚ ᱡᱚᱛᱚ ᱠᱷᱚᱡ ᱫᱟᱢᱟᱱᱟᱜ ᱡᱤᱱᱤᱥ ᱟᱢ ᱫᱚᱢ ᱧᱟᱢ ᱠᱟᱣᱱᱟ᱾ ᱟᱫᱚ ᱚᱱᱟᱛᱮ ᱯᱨᱚᱵᱷᱩ ᱟᱹᱰᱤ ᱛᱮᱦᱮᱧ ᱮ ᱵᱷᱚᱨ ᱟᱵᱚᱱ ᱢᱟ ᱱᱚᱣᱟ ᱟᱭᱟᱜ ᱠᱟᱛᱷᱟ ᱥᱮᱡ ᱠᱷᱚᱱ ᱟᱵᱚᱭ ᱩᱥᱠᱩᱨ ᱟᱠᱟᱫ ᱵᱚᱱᱟᱭ᱾ ᱤᱧ ᱫᱚ ᱮᱱᱟᱱ ᱥᱮᱛᱟᱜ ᱟᱹᱰᱤ ᱨᱮ ᱛᱤᱨᱮ ᱱᱚᱣᱟᱧ ᱯᱟᱲᱦᱟᱣᱮᱫ ᱠᱟᱱ ᱛᱟᱦᱮᱸ ᱠᱟᱱᱟ, ᱟᱹᱰᱤ ᱛᱮ ᱟᱹᱰᱤ ᱩᱥᱠᱩᱨᱤᱧ ᱟᱹᱭᱠᱟᱹᱣ ᱠᱮᱫᱟ, ᱟᱹᱰᱤ ᱛᱮ ᱟᱹᱰᱤ ᱠᱩᱥᱤ ᱟᱨ ᱨᱟᱹᱥᱠᱟᱹᱧ ᱟᱹᱭᱠᱟᱹᱣ ᱠᱮᱫᱟ᱾ ᱟᱨ ᱮᱠᱫᱚᱢ ᱱᱚᱝᱠᱟᱧ ᱟᱴᱠᱟᱨ ᱠᱮᱫᱟ, ᱤᱧ ᱫᱚ ᱡᱚᱛᱚ ᱠᱷᱚᱡ ᱠᱤᱥᱟᱹᱬ ᱦᱚᱲ ᱠᱟᱱ ᱞᱮᱠᱟ᱾ ᱮᱱᱛᱮ ᱛᱮᱦᱮᱧ ᱱᱚᱣᱟ ᱫᱷᱟᱹᱨᱛᱤ ᱨᱮᱱ ᱡᱚᱛᱚ ᱠᱷᱚᱡ ᱠᱤᱥᱟᱹᱬ ᱦᱚᱲ, ᱩᱱᱤ ᱡᱩᱫᱤ ᱩᱱᱤ ᱡᱟᱭᱡᱩᱜᱽ ᱡᱤᱭᱚᱱ ᱵᱟᱹᱱᱩᱜ ᱛᱟᱭ, ᱛᱚᱵᱮ ᱫᱚ ᱤᱧ ᱠᱷᱚᱡ ᱫᱚᱭ ᱨᱮᱸᱜᱮᱡ ᱜᱮᱭᱟ᱾ ᱦᱟᱞᱮᱞᱩᱭᱟ! ᱤᱧ ᱠᱷᱚᱡ ᱫᱚᱭ ᱨᱮᱸᱜᱮᱡ ᱜᱮᱭᱟ᱾ ᱟᱫᱚ ᱫᱮᱞᱟ ᱢᱤᱫ ᱜᱷᱟᱹᱲᱤ ᱵᱚᱱ ᱠᱚᱭ ᱡᱚᱝᱟ, ᱟᱨ ᱠᱚᱭ ᱡᱚᱝ ᱠᱟᱛᱮ ᱢᱤᱫᱴᱮᱡ ᱢᱩᱪᱟᱹᱫ ᱥᱮᱨᱮᱧ ᱛᱮ ᱛᱮᱦᱮᱧ ᱱᱚᱣᱟ ᱯᱨᱳᱜᱨᱟᱢ ᱵᱚᱱ ᱢᱩᱪᱟᱹᱫᱟ᱾ ᱯᱨᱚᱵᱷᱩ ᱞᱮ ᱥᱟᱨᱦᱟᱣᱮᱫ ᱢᱮ ᱠᱟᱱᱟ, ᱯᱨᱚᱵᱷᱩ ᱞᱮ ᱥᱟᱨᱦᱟᱣᱮᱫ ᱢᱮ ᱠᱟᱱᱟ, ᱮᱱᱛᱮ ᱟᱢ ᱫᱚ ᱟᱞᱮ ᱡᱟᱭᱡᱩᱜᱽ ᱡᱤᱭᱚᱱᱮᱢ ᱮᱢ ᱟᱠᱟᱫ ᱞᱮᱭᱟ᱾ ᱯᱨᱚᱵᱷᱩ ᱞᱮ ᱥᱟᱨᱦᱟᱣᱮᱫ ᱢᱮ ᱠᱟᱱᱟ, ᱮᱱᱛᱮ ᱟᱢ ᱫᱚ ᱚᱱᱟ ᱥᱮᱨᱢᱟ ᱨᱟᱡᱽ ᱨᱮᱱᱟᱝ ᱮᱠᱛᱤᱭᱟᱹᱨᱮᱢ ᱮᱢ ᱟᱠᱟᱫ ᱞᱮᱭᱟ᱾ ᱥᱟᱨᱦᱟᱣᱮᱫ ᱢᱮ ᱠᱟᱱᱟᱞᱮ ᱯᱨᱚᱵᱷᱩ, ᱮᱱᱛᱮ ᱟᱞᱮᱭᱟᱜ ᱧᱩᱛᱩᱢ ᱫᱚ ᱟᱢᱟᱜ ᱚᱱᱟ ᱡᱤᱭᱚᱱ ᱨᱮᱭᱟᱜ ᱯᱩᱛᱷᱤ ᱨᱮᱢ ᱚᱞ ᱟᱠᱟᱫᱟ ᱯᱨᱚᱵᱷᱩ, ᱚᱱᱟ ᱛᱮᱞᱮ ᱥᱟᱨᱦᱟᱣᱮᱫ ᱢᱮ ᱠᱟᱱᱟ᱾ ᱟᱨ ᱯᱨᱚᱵᱷᱩ, ᱱᱤᱛᱚᱜ ᱛᱤᱱᱟᱹᱜ ᱟᱞᱮᱨᱮᱱ ᱵᱚᱭᱦᱟ ᱟᱨ ᱢᱤᱥᱨᱟ ᱠᱚ, ᱜᱚ ᱵᱟᱵᱟ ᱠᱚ ᱱᱚᱰᱮ ᱛᱮᱦᱮᱧ ᱞᱮ ᱡᱚᱲᱟᱣ ᱟᱠᱟᱱ, ᱮᱴᱟᱜ ᱮᱴᱟᱜ ᱡᱟᱭᱜᱟ ᱨᱮ, ᱥᱟᱺᱜᱤᱧ ᱠᱚᱨᱮ, ᱜᱚᱴᱟ ᱡᱟᱭᱜᱟ ᱨᱮ, ᱡᱟᱦᱟᱸ ᱠᱷᱚᱱ ᱜᱮᱞᱮ ᱛᱮᱦᱮᱧ ᱞᱮ ᱱᱚᱰᱮ ᱞᱮ ᱡᱚᱯᱲᱟᱣ ᱟᱠᱟᱱ ᱯᱨᱚᱵᱷᱩ, ᱟᱞᱮ ᱢᱤᱫ ᱢᱚᱱ ᱠᱟᱛᱮ ᱯᱨᱚᱵᱷᱩ ᱱᱤᱛᱚᱜ ᱞᱮ ᱠᱚᱭᱮᱫ ᱢᱮ ᱠᱟᱱᱟ ᱟᱞᱮᱨᱮᱱ ᱦᱚᱲ ᱦᱚᱯᱚᱱ ᱠᱚ ᱞᱟᱹᱜᱤᱫ᱾ ᱯᱨᱚᱵᱷᱩ, ᱱᱚᱜᱼᱚᱭ ᱱᱚᱣᱟ ᱚᱠᱟ ᱫᱟᱢᱟᱱᱟᱜ ᱡᱤᱱᱤᱥ, ᱚᱠᱟ ᱡᱟᱭᱡᱩᱜᱽ ᱡᱤᱭᱚᱱ, ᱯᱨᱚᱵᱷᱩ, ᱟᱞᱮᱨᱮᱱ ᱦᱚᱲ ᱦᱚᱯᱚᱱ ᱠᱚᱢ ᱫᱟᱱ ᱟᱞᱮᱭᱟ᱾ ᱯᱨᱚᱵᱷᱩ, ᱟᱞᱮᱨᱮᱱ ᱦᱚᱲ ᱦᱚᱯᱚᱱ ᱠᱚ ᱡᱮᱢᱚᱱ ᱵᱟᱹᱲᱛᱤ ᱟᱨ ᱵᱟᱹᱲᱛᱤ ᱚᱱᱟ ᱡᱟᱭᱡᱩᱜᱽ ᱡᱤᱭᱚᱱ ᱨᱮᱠᱚ ᱵᱚᱞᱚ ᱫᱟᱲᱮᱭᱟᱜ, ᱯᱨᱚᱵᱷᱩ᱾ ᱟᱨ ᱮᱠᱮᱱ ᱟᱞᱮ ᱦᱚᱲ ᱢᱚᱛᱚ ᱫᱚ ᱵᱟᱝ, ᱮᱠᱮᱱ ᱟᱞᱮ ᱦᱚᱲ ᱦᱚᱯᱚᱱ ᱢᱚᱛᱚ ᱫᱚ ᱵᱟᱝ, ᱡᱮᱢᱚᱱ ᱡᱚᱛᱚ ᱡᱟᱹᱛ ᱨᱮᱱ ᱦᱚᱲ ᱡᱮᱢᱚᱱ, ᱯᱨᱚᱵᱷᱩ, ᱚᱱᱟ ᱨᱟᱡᱽ ᱨᱮᱠᱚ ᱵᱚᱞᱚ ᱫᱟᱲᱮᱭᱟᱜ᱾ ᱟᱨ ᱮᱠᱮᱱ ᱯᱨᱚᱵᱷᱩ, ᱩᱱᱠᱩ ᱦᱚᱸ ᱡᱟᱦᱟᱸᱭ ᱡᱩᱫᱤ ᱛᱮᱦᱮᱧ ᱵᱟᱹᱲᱤᱡ ᱠᱚ ᱠᱟᱹᱢᱤᱭᱟ, ᱩᱱᱠᱩ ᱦᱚᱸ ᱡᱮᱢᱚᱱ ᱢᱚᱱᱮ ᱠᱚ ᱟᱹᱪᱩᱨ ᱟᱨ ᱚᱱᱟ ᱡᱟᱭᱡᱩᱜᱽ ᱡᱤᱭᱚᱱ ᱨᱮ ᱯᱨᱚᱵᱷᱩ ᱠᱚ ᱵᱚᱞᱚ ᱫᱟᱲᱮᱭᱟᱜ᱾ ᱟᱫᱚ ᱵᱷᱚᱨ ᱟᱞᱮ ᱢᱮ, ᱜᱚᱲᱚ ᱟᱞᱮ ᱢᱮ᱾ ᱟᱨ ᱯᱨᱚᱵᱷᱩ, ᱦᱤᱡᱩᱜ ᱠᱟᱱ ᱫᱤᱱ ᱠᱚᱨᱮ ᱟᱢ ᱟᱞᱮ ᱢᱤᱢᱤᱫ ᱠᱚᱢ ᱞᱟᱲ ᱪᱟᱲ ᱞᱮᱭᱟ᱾ ᱫᱷᱟᱹᱨᱛᱤ ᱨᱮᱱᱟᱜ ᱢᱤᱢᱤᱫ ᱡᱟᱹᱨᱩᱲᱟᱜ ᱡᱤᱱᱤᱥ ᱠᱚ ᱯᱨᱚᱵᱷᱩ ᱟᱞᱮᱢ ᱮᱢᱟ ᱞᱮᱭᱟ᱾ ᱟᱨ ᱟᱞᱮ ᱛᱟᱞᱟᱨᱮ ᱡᱟᱦᱟᱸᱭ ᱡᱩᱫᱤ ᱚᱱᱠᱟ ᱨᱳᱜᱽ ᱵᱤᱯᱚᱫ ᱟᱭᱢᱟ ᱨᱚᱠᱚᱢᱟᱜ ᱢᱮᱱᱟᱜ, ᱯᱨᱚᱵᱷᱩ ᱟᱢ ᱫᱚ ᱟᱞᱮᱨᱮᱱ ᱪᱟᱸᱜᱟᱭ ᱮᱢᱟᱞᱮ ᱞᱮᱱ ᱤᱥᱥᱚᱨ ᱠᱟᱱᱟᱢ ᱯᱨᱚᱵᱷᱩ᱾ ᱠᱚᱭᱮᱫ ᱢᱮ ᱠᱟᱱᱟᱞᱮ ᱯᱨᱚᱵᱷᱩ, ᱟᱞᱮ ᱫᱚ ᱢᱤᱢᱤᱫ ᱠᱚ ᱵᱩᱜᱤ ᱞᱮᱭᱟᱢ, ᱱᱟᱯᱟᱭ ᱞᱮᱭᱟᱢ, ᱢᱚᱡᱽ ᱦᱚᱲᱢᱚ ᱛᱤ ᱡᱟᱸᱜᱟᱢ ᱫᱟᱱ ᱟᱞᱮᱭᱟ᱾ ᱟᱨ ᱯᱨᱚᱵᱷᱩ, ᱦᱤᱡᱩᱜ ᱠᱟᱱ ᱫᱤᱱ ᱨᱮ ᱟᱨᱦᱚᱸ ᱱᱚᱣᱟ ᱦᱳᱯ ᱯᱷᱚᱨ ᱥᱟᱱᱛᱟᱞ ᱪᱮᱱᱮᱞ ᱦᱚᱛᱮ ᱛᱮ ᱡᱟᱦᱟᱱᱟᱜ ᱜᱮ ᱥᱤᱠᱷᱟᱹᱣᱱᱟ ᱠᱚ ᱯᱨᱚᱵᱷᱩ ᱦᱩᱭᱩᱜ, ᱚᱱᱟᱛᱮ ᱡᱮᱢᱚᱱ ᱟᱞᱮ ᱟᱨᱜᱮ ᱵᱟᱹᱲᱛᱤ ᱵᱷᱚᱨ ᱞᱮ ᱧᱟᱢ᱾ ᱟᱨ ᱯᱨᱚᱵᱷᱩ, ᱱᱚᱣᱟ ᱯᱞᱮᱴᱯᱷᱚᱨᱢ ᱟᱢ ᱤᱭᱩᱡᱽ ᱢᱮ, ᱡᱮᱢᱚᱱ ᱱᱚᱝᱠᱟ ᱞᱮᱠᱟᱛᱮ ᱟᱹᱰᱤ ᱩᱛᱟᱹᱨ ᱦᱚᱲ ᱫᱷᱟᱹᱵᱤᱡ ᱱᱚᱣᱟ ᱵᱷᱟᱹᱜᱤ ᱥᱚᱢᱵᱟᱫ ᱫᱚ ᱡᱮᱢᱚᱱ ᱞᱟᱹᱭ ᱯᱟᱥᱱᱟᱜ᱾ ᱥᱟᱨᱦᱟᱣᱮᱫ ᱢᱮ ᱠᱟᱱᱟᱞᱮ, ᱠᱚᱭ ᱟᱠᱟᱫᱟᱞᱮ ᱯᱨᱚᱵᱷᱩ ᱡᱤᱥᱩ ᱢᱟᱹᱥᱤ ᱧᱩᱛᱩᱢ ᱛᱮ᱾ ᱟᱢᱮᱱ, ᱟᱢᱮᱱ, ᱟᱢᱮᱱ᱾ ᱟᱫᱚ ᱟᱹᱰᱤ ᱟᱭᱢᱟ ᱥᱟᱨᱦᱟᱣ, ᱡᱚᱛᱚ ᱛᱮᱦᱮᱧ ᱱᱚᱰᱮ ᱯᱮ ᱡᱚᱲᱟᱣᱮᱱ ᱛᱟᱵᱚᱱ ᱚᱱᱟ ᱧᱩᱛᱩᱢ ᱛᱮ᱾ ᱟᱫᱚ ᱪᱟᱞᱟᱜ ᱪᱟᱞᱟᱜ ᱛᱮ ᱢᱤᱫᱴᱮᱱ ᱥᱮᱨᱮᱧ ᱵᱚᱱ ᱟᱸᱡᱚᱢᱟ, ᱟᱨ ᱱᱚᱣᱟ ᱥᱮᱨᱮᱧ ᱟᱸᱡᱚᱢ ᱠᱟᱛᱮ ᱱᱚᱰᱮ ᱠᱷᱚᱡ ᱵᱚᱱ ᱵᱤᱫᱟᱹᱜᱼᱟ᱾ ᱢᱟᱹᱥᱤ ᱠᱟᱱᱟᱭ ᱵᱷᱟᱜᱮ ᱯᱮᱲᱟ, ᱫᱟᱹᱭ ᱟᱨ ᱫᱩᱠ ᱤᱫᱤᱭᱮᱫᱟ᱾ ᱟᱫᱚ ᱫᱮᱞᱟ ᱵᱚᱱ ᱠᱚᱭ ᱡᱚᱝ ᱛᱮ, ᱥᱟᱱᱟᱢᱟᱜ ᱵᱚᱱ ᱥᱚᱫᱚᱨᱟ᱾ ᱢᱚᱱᱟ ᱥᱩᱞᱩᱠ ᱜᱮ ᱟᱫᱚᱜᱼᱟ, ᱟᱹᱰᱤ ᱫᱩᱠ ᱵᱚᱱ ᱡᱚᱢᱮᱜᱼᱟ᱾ ᱮᱠᱮᱱ ᱱᱚᱣᱟ ᱠᱟᱨᱚᱱ ᱛᱮᱜᱮ ᱵᱟᱝ ᱵᱚᱱ ᱠᱚᱭᱮᱫᱮ ᱠᱟᱱᱟ᱾ ᱥᱟᱥᱮᱛ ᱟᱨ ᱵᱚᱱ ᱵᱤᱰᱟᱹᱣ ᱠᱟᱱᱟ, ᱡᱟᱦᱟᱸ ᱨᱮ ᱵᱚᱱ ᱫᱩᱠᱚᱜᱼᱟ᱾ ᱟᱞᱚ ᱜᱮᱵᱚᱱ ᱟᱥ ᱪᱷᱩᱴᱟᱹᱣ ᱢᱟ, ᱤᱥᱚᱨ ᱴᱷᱮᱱ ᱵᱚᱱ ᱠᱚᱭ ᱱᱚᱝᱠᱟᱱ ᱯᱮᱲᱟ ᱵᱟᱹᱱᱩᱜ ᱠᱚᱣᱟ, ᱫᱩᱠ ᱨᱮ ᱥᱮᱞᱮᱫᱚᱜ ᱞᱟᱹᱜᱤᱫ᱾ ᱜᱮ ᱛᱤᱸᱜᱩ ᱟᱠᱟᱱᱟ, ᱫᱩᱠ ᱛᱟᱵᱚᱱ ᱢᱟᱨᱟᱣ ᱞᱟᱹᱜᱤᱫ᱾ ᱞᱟᱸᱜᱟ ᱟᱨ ᱞᱮ ᱛᱮᱱ ᱟᱠᱟᱱᱟ, ᱦᱟᱢᱟᱞ ᱟᱹᱭᱠᱟᱹᱜ ᱠᱟᱱᱟ᱾ ᱡᱤᱥᱩ ᱟᱢ ᱜᱮ ᱵᱟᱵᱟᱧᱪᱟᱣᱤᱡ, ᱟᱢ ᱴᱷᱮᱱ ᱞᱮ ᱪᱟᱞᱟᱜ ᱠᱟᱱᱟ᱾ ᱜᱟᱛᱮ ᱠᱚᱠᱚ ᱵᱟᱹᱜᱤ